ᱥᱟᱣᱩᱱᱰ ᱵᱤᱱ ᱠᱚᱢᱟᱣᱟ᱾ ᱦᱟᱭ, ᱡᱷᱚᱛᱚ ᱥᱟᱱᱟᱢ ᱠᱚᱜᱮ ᱤᱧᱟᱹᱜ LB ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ᱾ ᱡᱚᱦᱟᱨ ᱜᱮ᱾ ᱡᱚᱦᱟᱨ ᱜᱮ, ᱡᱟᱦᱟᱸᱭ ᱚᱞᱪᱤᱠᱤ ᱵᱷᱟᱥᱟ ᱛᱮᱵᱤᱱ ᱚᱞᱮᱜᱼᱟ᱾ ᱟᱨ ᱪᱮᱫ ᱞᱮᱠᱟ ᱢᱮᱱᱟᱜ ᱵᱤᱱᱟ? MS ᱵᱤᱨ ᱫᱤᱥᱚᱢ, MS ᱵᱤᱨ ᱫᱤᱥᱚᱢ, ᱥᱟᱹᱜᱩᱱ ᱫᱟᱨᱟᱢ ᱤᱧᱟᱹᱜ LB ᱨᱮ᱾ ᱪᱮᱫ ᱞᱮᱠᱟ ᱢᱮᱱᱟᱜ ᱢᱮᱭᱟ? ᱦᱳᱭ, ᱯᱷᱟᱥᱴ ᱫᱚ ᱟᱹᱵᱤᱱ ᱜᱮ᱾ ᱱᱟᱯᱟᱭ ᱨᱮᱜᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱞᱟᱭᱤᱵᱷ ᱨᱮ ᱩᱱᱟᱹᱜ ᱫᱤᱱ ᱫᱷᱚᱨᱮ ᱵᱟᱢ ᱦᱤᱡᱩᱜ ᱠᱟᱱ ᱛᱟᱦᱮᱸᱫ, ᱟᱫᱚ ᱵᱤᱡᱤ ᱛᱟᱦᱮᱸ ᱞᱮᱱᱟᱢ ᱥᱮ ᱪᱮᱫ? ᱟᱪᱪᱷᱟ, ᱟᱨ ᱱᱤᱛᱚᱜ ᱫᱚ ᱪᱮᱫ ᱯᱮ ᱪᱤᱠᱟᱹᱭᱮᱫᱼᱟ, MS ᱵᱤᱨ ᱫᱤᱥᱚᱢ? ᱵᱤᱨᱟᱡᱽ, ᱤᱧᱟᱹᱜ LB ᱨᱮ ᱥᱟᱹᱜᱩᱱ ᱫᱟᱨᱟᱢ᱾ ᱟᱨ ᱤᱧ ᱫᱚ ᱦᱩᱭᱩᱜ ᱠᱟᱹᱱᱟᱹᱧ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱵᱤᱨᱟᱡᱽ᱾ ᱡᱟᱦᱟᱸᱭ ᱚᱞᱪᱤᱠᱤ ᱛᱮᱵᱤᱱ ᱚᱞᱮᱫᱼᱟ᱾ ᱦᱳᱭ, ᱚᱲᱟᱜ ᱦᱚᱲ ᱠᱚᱠᱚ ᱢᱮᱱᱟᱜ ᱠᱚᱣᱟ, ᱩᱱᱠᱩ ᱢᱩᱵᱷᱤ ᱠᱚ ᱧᱮᱞᱮᱫᱼᱟ ᱠᱚ ᱱᱟᱜ᱾ ᱠᱤᱥᱠᱩ ᱵᱟᱹᱵᱩ, ᱥᱟᱹᱜᱩᱱ ᱫᱟᱨᱟᱢ LB ᱨᱮ, ᱪᱮᱫ ᱞᱮᱠᱟ ᱢᱮᱱᱟᱜ ᱢᱮᱭᱟ? ᱟᱨ ᱵᱤᱨᱟᱡᱽ, ᱦᱤᱱᱫᱤ ᱛᱮᱫᱚ ᱤᱧᱟᱹᱜ ᱯᱨᱚᱵᱞᱮᱢ ᱦᱩᱭᱩᱜ ᱜᱮ ᱛᱤᱧᱟ ᱞᱟᱹᱭ᱾ ᱠᱤᱥᱠᱩ ᱵᱟᱹᱵᱩ, ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱱᱴᱤ ᱠᱩᱢᱟᱨ᱾ ᱵᱟᱱᱴᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱢ ᱚᱠᱟ ᱠᱷᱚᱱᱮᱢ ᱞᱟᱹᱭᱮᱫᱼᱟ? ᱵᱟᱱᱴᱤ ᱠᱩᱢᱟᱨ, ᱦᱤᱱᱫᱤ ᱞᱟᱹᱭ ᱤᱧᱟᱹᱜ ᱯᱨᱚᱵᱞᱮᱢ ᱦᱩᱭᱩᱜ ᱜᱮ ᱛᱤᱧᱟ᱾ ᱟᱨ ᱤᱧ ᱡᱟᱦᱟᱸ ᱵᱷᱟᱥᱟ ᱛᱤᱧ ᱞᱟᱹᱭ ᱫᱚ, ᱞᱮᱝᱜᱩᱭᱮᱡᱽ ᱛᱮ, ᱚᱱᱟ ᱫᱚ ᱤᱧᱟᱹᱜ ᱢᱟᱛᱨᱤ ᱵᱷᱟᱥᱟ, ᱡᱟᱦᱟᱸ ᱦᱩᱭᱩᱜ ᱠᱟᱱᱟ ᱥᱟᱱᱛᱟᱞᱤ᱾ ᱦᱳᱭ, ᱥᱩᱨᱮᱥ, ᱥᱟᱱᱛᱟᱞᱤ ᱜᱮ᱾ ᱟᱹᱰᱤ ᱱᱟᱯᱟᱭ ᱠᱟᱛᱷᱟ ᱥᱩᱨᱮᱥ᱾ ᱥᱩᱨᱮᱥ, ᱟᱢ ᱫᱚ ᱚᱠᱟ ᱠᱷᱚᱱᱮᱢ ᱞᱟᱹᱭᱮᱜᱼᱟ? ᱜᱳᱞᱵᱟᱞ, ᱥᱟᱹᱜᱩᱱ ᱫᱟᱨᱟᱢ LB ᱨᱮ᱾ ᱚᱠᱟ ᱠᱷᱚᱱ ᱵᱤᱱ ᱞᱟᱹᱭᱮᱜᱼᱟ? ᱵᱟᱝᱜᱮ, ᱤᱧ ᱫᱚ ᱢᱩᱵᱷᱤ ᱠᱚᱫᱚ ᱵᱟᱹᱧ ᱧᱮᱞ ᱜᱮᱭᱟ ᱠᱷᱩᱵ ᱮᱠᱴᱟ᱾ ᱟᱹᱵᱤᱱ ᱫᱚ ᱢᱩᱵᱷᱤ ᱧᱮᱞ ᱠᱚᱦᱚᱸ ᱵᱤᱱ ᱠᱩᱥᱤᱭᱟᱜ ᱜᱮᱭᱟ ᱵᱟᱝ? ᱥᱚᱨᱮᱱ ᱚᱯᱷᱤᱥᱤᱭᱟᱞ, ᱡᱚᱦᱟᱨ ᱜᱮ, ᱡᱚᱦᱟᱨ ᱜᱮ᱾ ᱡᱟᱢᱟᱭ ᱛᱟᱠᱚ ᱥᱟᱹᱜᱩᱱ ᱫᱟᱨᱟᱢ᱾ ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱜᱮ ᱱᱚᱜᱼᱚᱭ ᱞᱟᱭᱤᱵᱷ ᱨᱤᱧ ᱦᱮᱡ ᱟᱠᱟᱱᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ, ᱡᱟᱢᱟᱭ ᱛᱟᱠᱚ? ᱥᱩᱨᱮᱥ, ᱟᱪᱪᱷᱟ, ᱰᱩᱢᱠᱟ ᱠᱷᱚᱡ ᱵᱟᱝ? ᱡᱚᱨᱚ ᱵᱟᱨᱤ, ᱥᱟᱹᱜᱩᱱ ᱫᱟᱨᱟᱢ ᱟᱹᱞᱤᱧᱟᱜ LB ᱨᱮ᱾ ᱟᱪᱪᱷᱟ, ᱥᱤᱨᱤᱭᱟᱞ ᱵᱤᱱ ᱠᱩᱥᱤᱭᱟᱜ ᱜᱮᱭᱟ, ᱚᱱᱟ ᱠᱟᱛᱷᱟ ᱵᱤᱱ ᱞᱟᱹᱭᱮᱜᱼᱟ? ᱦᱮᱸ, ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱨᱟᱡᱤᱵ, ᱥᱟᱹᱜᱩᱱ ᱫᱟᱨᱟᱢ LB ᱨᱮ᱾ ᱟᱪᱪᱷᱟ, ᱢᱩᱵᱷᱤ ᱦᱚᱸ ᱫᱚᱢᱮ ᱵᱟᱝ? ᱤᱧ ᱫᱚ ᱵᱟᱝ ᱜᱮ, ᱚᱱᱠᱟ ᱫᱚ ᱵᱟᱹᱧ ᱠᱩᱥᱤᱭᱟᱜ ᱜᱮᱭᱟ ᱢᱩᱵᱷᱤ ᱧᱮᱞ ᱠᱚᱦᱚᱸ᱾ ᱟᱨ ᱡᱚᱠᱷᱚᱱ ᱡᱮᱴᱟ ᱚᱠᱟ ᱢᱩᱵᱷᱤ ᱠᱟᱹᱴᱤᱡ ᱵᱷᱟᱹᱜᱤᱧ ᱵᱩᱡᱷᱟᱹᱣᱟ, ᱚᱱᱟ ᱜᱮ, ᱡᱮ ᱢᱩᱵᱷᱤ ᱜᱮ ᱧᱮᱞ ᱦᱩᱭᱩᱜᱼᱟ, ᱮᱢᱚᱱ ᱠᱳᱱᱳ ᱠᱟᱛᱷᱟ ᱵᱟᱝ ᱠᱟᱱ ᱛᱤᱧᱟ᱾ ᱟᱨ ᱱᱟᱯᱟᱭ ᱨᱮᱜᱮ ᱢᱤᱱᱟᱹᱧᱟ ᱤᱧ ᱫᱚ᱾ ᱡᱚᱨᱚ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱱᱟᱯᱟᱭ ᱨᱮᱜᱮ ᱢᱤᱱᱟᱹᱧᱟ᱾ ᱡᱚᱠᱷᱚᱱ ᱫᱟᱠᱟ ᱯᱮ ᱞᱩᱭᱟ, ᱟᱹᱞᱩ ᱵᱷᱟᱡᱟ ᱫᱚᱦᱚ ᱡᱚᱝ ᱯᱮ ᱟᱨ ᱵᱟᱝ ᱜᱮ, ᱥᱤᱨᱤᱭᱟᱞ ᱠᱚᱫᱚ ᱵᱟᱹᱧ ᱧᱮᱞ ᱜᱮᱭᱟ, ᱥᱤᱨᱤᱭᱟᱞ ᱦᱚᱸ ᱵᱟᱝ ᱜᱮ᱾ ᱥᱤᱨᱤᱭᱟᱞ ᱫᱚ ᱢᱤᱫᱴᱟᱝ ᱵᱷᱟᱭᱨᱟᱥ ᱠᱟᱱᱟ᱾ JH, ᱵᱟᱵᱞᱩ ᱵᱚᱥ, ᱥᱟᱹᱜᱩᱱ ᱫᱟᱨᱟᱢ LB ᱨᱮ᱾ ᱪᱮᱫ ᱞᱮᱠᱟ ᱢᱮᱱᱟᱜ ᱢᱮᱭᱟ? MR Rahul, ᱥᱟᱹᱜᱩᱱ ᱫᱟᱨᱟᱢ LB ᱨᱮ᱾ MR Rahul, ᱚᱠᱟ ᱠᱷᱚᱱᱮᱢ ᱞᱟᱹᱭᱮᱜᱼᱟ? ᱢᱩᱨᱢᱩ᱾ ᱟᱪᱪᱷᱟ, ᱡᱚᱛᱚ ᱢᱚᱡᱽ ᱜᱮ ᱢᱮᱱᱟᱜ ᱯᱮᱭᱟ ᱵᱟᱝ? ᱦᱮᱸ, ᱢᱚᱡᱽ ᱨᱮᱜᱮ ᱛᱟᱦᱮᱱ ᱛᱟᱵᱚ ᱯᱮ᱾ ᱥᱩᱨᱮᱥ, ᱪᱮᱫ ᱮᱢ ᱪᱤᱠᱟᱹᱭ ᱜᱮᱭᱟ? ᱫᱟᱠᱟ ᱠᱚᱫᱚ ᱵᱟᱞᱮ ᱡᱚᱢ ᱟᱠᱟᱫᱼᱟ ᱩᱱᱟᱹᱜ ᱞᱚᱜᱚᱱ ᱫᱚ᱾ ᱱᱤᱛᱚᱜ ᱫᱚ ᱞᱟᱧᱪ ᱫᱚ ᱵᱟᱝᱟ, ᱱᱤᱛᱚᱜ ᱫᱚ ᱰᱤᱱᱟᱨ ᱦᱩᱭᱩᱜᱼᱟ ᱱᱟᱜ, ᱡᱟᱢᱟᱭ ᱛᱮᱠᱚ, ᱦᱮᱸ ᱥᱮ᱾ ᱡᱷᱟᱲᱠᱷᱚᱸᱰ ᱠᱷᱚᱱ ᱵᱟ? ᱟᱪᱪᱷᱟ, ᱟᱪᱪᱷᱟ, ᱡᱚᱨᱚᱵᱟᱨᱤ, ᱪᱮᱫ ᱮᱢ ᱪᱤᱠᱟᱹᱭ ᱜᱮᱭᱟ? ᱵᱟᱵᱞᱩ, ᱤᱧ ᱦᱚᱸ ᱱᱟᱯᱟᱭ ᱨᱮᱜᱮ ᱢᱤᱱᱟᱹᱧᱟ᱾ ᱡᱟᱦᱟᱸᱭ, ᱚᱞᱪᱤᱠᱤ ID ᱛᱟᱵᱤᱱ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱤᱱ ᱚᱞ ᱟᱠᱟᱫᱼᱟ ᱢᱮᱱᱛᱮ᱾ ID ᱫᱚ ᱪᱮᱫ ᱢᱮᱱᱟᱜᱼᱟ ᱟᱹᱱᱤᱡ? ᱟᱹᱵᱤᱱᱟᱜ ᱧᱩᱛᱩᱢ ᱪᱮᱫ ᱠᱟᱱᱟ, ᱡᱟᱦᱟᱸᱭ ᱚᱞᱪᱤᱠᱤ ID ᱛᱟᱵᱤᱱ? ᱦᱳᱭ᱾ ᱥᱚᱨᱮᱱ ᱚᱯᱷᱤᱥᱤᱭᱟᱞ, ᱟᱯᱮ ᱫᱚ ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ? ᱥᱟᱢᱤᱨ ᱴᱩᱰᱩ, ᱪᱮᱫ ᱞᱮᱠᱟ ᱢᱮᱱᱟᱜ ᱢᱮᱭᱟ? ᱵᱷᱟᱭᱨᱟᱥ ᱜᱮ, ᱚᱱᱟ ᱫᱚ ᱢᱤᱫᱴᱟᱝ ᱞᱟᱹᱭ ᱜᱟᱱᱚᱜᱼᱟ ᱡᱮ ᱵᱷᱟᱭᱨᱟᱥ ᱜᱮ᱾ ᱢᱤᱫ ᱫᱤᱱ ᱡᱩᱫᱤ ᱵᱟᱠᱚ ᱧᱮᱞᱟ ᱠᱚ, ᱚᱱᱟ ᱱᱤᱭᱮ ᱵᱚᱦᱩᱛ ᱤᱧᱟᱹᱜ ᱴᱟᱭᱤᱢ ᱨᱮ ᱪᱮᱫᱟᱜ ᱵᱟᱝ ᱧᱮᱞ ᱦᱩᱭ ᱞᱮᱱᱟ, ᱱᱤᱝᱠᱟ ᱟᱨᱠᱤ᱾ ᱛᱚ ᱟᱞᱮ ᱚᱲᱟᱜ ᱨᱮᱫᱚ ᱵᱟᱝᱟ, ᱚᱱᱠᱟ ᱫᱚ ᱵᱟᱝ ᱧᱮᱞ ᱦᱩᱭᱩᱜ ᱜᱮᱭᱟ, ᱥᱤᱨᱤᱭᱟᱞ ᱠᱚᱫᱚ ᱵᱟᱝ ᱜᱮ᱾ ᱡᱟᱦᱟᱸᱭ ᱚᱞᱪᱤᱠᱤ ID ᱛᱟᱵᱤᱱ, ᱟᱪᱪᱷᱟ, ᱟᱹᱵᱤᱱ ᱫᱚ ᱥᱟᱜᱮᱱ ᱠᱟᱱᱟ ᱵᱤᱱ? ᱟᱪᱪᱷᱟ, ᱥᱟᱜᱮᱱ᱾ ᱦᱮᱞᱳ ᱥᱟᱜᱮᱱ, ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱟᱞᱮ ᱫᱚ ᱡᱷᱚᱛᱚ ᱱᱟᱯᱟᱭ ᱨᱮᱜᱮ ᱢᱮᱱᱟᱜ ᱞᱮᱭᱟ, ᱟᱞᱮ ᱦᱚᱸ ᱡᱷᱚᱛᱚ ᱠᱚᱜᱮ, ᱥᱚᱨᱮᱱ᱾ ᱤᱧ ᱫᱚ ᱳᱭᱮᱥᱴ ᱵᱮᱝᱜᱚᱞ ᱠᱷᱚᱱ ᱥᱟᱜᱮᱱ᱾ ᱵᱟᱝᱜᱮ, ᱦᱤᱲᱤᱧ ᱠᱚᱫᱚ ᱵᱟᱹᱧ ᱦᱤᱲᱤᱧ ᱠᱟᱜᱼᱟ᱾ ᱢᱟᱱᱮ, ᱦᱤᱲᱤᱧ ᱫᱚ ᱪᱮᱫ ᱤᱧ ᱦᱤᱲᱤᱧᱟ? ᱵᱟᱹᱧ ᱵᱩᱡᱷᱟᱹᱣ ᱞᱮᱜᱼᱟ᱾ ᱡᱟᱦᱟᱸᱭ ᱚᱞᱪᱤᱠᱤ ᱵᱷᱟᱥᱟ ᱛᱮᱵᱤᱱ ᱚᱞᱮᱜᱼᱟ᱾ ᱟᱪᱪᱷᱟ, ᱵᱟᱯᱮ ᱡᱚᱢ ᱟᱠᱟᱜᱼᱟ? ᱟᱨ ᱪᱮᱫ ᱯᱮ ᱩᱛᱩᱭᱮᱫᱼᱟ ᱛᱮᱦᱮᱧ ᱫᱚ? ᱟᱪᱪᱷᱟ, ᱱᱟᱨᱥᱤᱝ ᱥᱴᱟᱯ ᱠᱟᱱᱟ ᱵᱤᱱ, ᱱᱟᱯᱟᱭ ᱠᱟᱛᱷᱟ ᱠᱟᱱᱟ ᱚᱱᱟ ᱦᱚᱸ᱾ ᱛᱤᱱᱟᱹᱜ ᱫᱤᱱ ᱫᱷᱚᱨᱮ ᱱᱚᱣᱟ ᱠᱟᱹᱢᱤ ᱫᱚᱵᱤᱱ ᱠᱟᱹᱢᱤᱭᱮᱫᱼᱟ? ᱵᱟᱥᱠᱮ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ, ᱵᱟᱥᱠᱮ ᱥᱟᱢᱤᱨ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱢᱮ᱾ ᱟᱨ ᱥᱟᱢᱤᱨ, ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ? ᱟᱪᱪᱷᱟ, ᱵᱳᱠᱟᱨᱳ ᱠᱷᱚᱱ ᱵᱤᱱ ᱞᱟᱹᱭᱮᱫᱼᱟ, ᱥᱟᱜᱮᱱ᱾ ᱪᱮᱫ ᱠᱚᱵᱤᱱ ᱪᱤᱠᱟᱹᱭ ᱜᱮᱭᱟ, ᱥᱟᱜᱮᱱ? ᱜᱚᱵᱷᱚᱨᱢᱮᱱᱴ ᱡᱚᱵ ᱟᱨ ᱯᱨᱟᱭᱵᱷᱮᱴ ᱡᱚᱵ ᱨᱮᱱᱟᱜ ᱰᱤᱥᱠᱟᱥ ᱨᱮᱱᱟᱜ ᱠᱟᱛᱷᱟ ᱫᱚ, ᱚᱱᱟ ᱫᱤᱱ ᱫᱚ ᱤᱧ ᱦᱤᱞᱳᱜ ᱢᱟ ᱵᱟᱢ ᱦᱮᱡ ᱞᱮᱱᱟ, ᱛᱚ ᱤᱧ ᱦᱤᱞᱳᱜ ᱢᱟ ᱡᱟᱹᱥᱛᱤ ᱟᱢ ᱵᱟᱢ ᱛᱟᱦᱮᱸ ᱞᱮᱱᱟ, ᱚᱱᱟ ᱠᱷᱟᱹᱛᱤᱨ ᱚᱱᱟ ᱴᱚᱯᱤᱠ ᱢᱟ ᱟᱞᱳᱪᱚᱱᱟ ᱦᱩᱭᱮᱱᱟ᱾ ᱚᱱᱟ ᱢᱟ ᱟᱞᱳᱪᱚᱱᱟ ᱦᱩᱭᱮᱱᱟ, ᱟᱢ ᱢᱟ ᱵᱟᱢ ᱦᱮᱡ ᱞᱮᱱᱟ ᱤᱧ ᱦᱤᱞᱳᱜ᱾ ᱟᱢ ᱜᱮᱢ ᱞᱟᱹᱭ ᱠᱮᱜᱼᱟ, ᱠᱟᱹᱡ ᱪᱩᱞᱩᱝ ᱜᱮᱭᱟ᱾ ᱡᱮ ᱮᱥ ᱵᱟᱵᱞᱩ᱾ ᱟᱞᱮ ᱫᱚ ᱪᱮᱫ ᱦᱚᱸ ᱵᱟᱞᱮ ᱪᱤᱠᱟᱹᱭᱮᱫᱼᱟ᱾ ᱨᱮᱱᱩᱠᱟ ᱫᱤ, ᱥᱟᱹᱜᱩᱱ ᱫᱟᱨᱟᱢᱤᱭᱟ ᱮᱞᱵᱤ ᱨᱮ᱾ ᱟᱨ ᱱᱟᱯᱟᱭ ᱨᱮᱜᱮ ᱢᱤᱱᱟᱹᱧᱟ ᱤᱧ ᱫᱚ᱾ ᱫᱤᱫᱤ, ᱟᱢ ᱪᱮᱫ ᱞᱮᱠᱟ ᱢᱮᱱᱟᱢᱟ? ᱵᱟᱵᱩᱞᱟᱞ ᱢᱟᱱᱰᱤ᱾ ᱵᱟᱵᱩᱞᱟᱞ ᱢᱟᱱᱰᱤ, ᱱᱤᱛᱚᱜ ᱫᱚ ᱡᱟᱹᱯᱩᱫ, ᱢᱟᱱᱮ ᱡᱟᱹᱯᱤᱫ ᱴᱟᱭᱤᱢ ᱫᱚ ᱵᱟᱝ ᱠᱟᱱᱟ ᱥᱮ? ᱡᱚᱜᱚᱱᱱᱟᱛᱷ ᱴᱩᱰᱩ, ᱥᱟᱹᱜᱩᱱ ᱫᱟᱨᱟᱢ ᱮᱞᱵᱤ ᱨᱮ᱾ ᱥᱩᱨᱮᱥ, ᱳᱭᱮᱥᱴ ᱵᱮᱝᱜᱚᱞ ᱫᱚ ᱦᱩᱭᱩᱜ ᱠᱟᱱᱟ᱾ ᱥᱩᱨᱮᱥ, ᱟᱢ ᱫᱚ ᱚᱠᱟ ᱠᱷᱚᱱᱮᱢ ᱞᱟᱹᱭᱮᱜᱼᱟ? ᱥᱩᱨᱟᱡᱽ, ᱥᱩᱨᱮᱥ ᱤᱧ ᱞᱟᱹᱭᱮᱜᱼᱟ, ᱥᱚᱨᱤ᱾ ᱥᱩᱨᱟᱡᱽ, ᱦᱳᱭ, ᱥᱩᱨᱟᱡᱽ, ᱟᱢ ᱫᱚ ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱮᱢ ᱟᱨ ᱨᱟᱦᱩᱞ, ᱨᱟᱦᱩᱞ, ᱤᱧ ᱫᱚ ᱧᱩᱛᱩᱢ ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱱᱟᱜ, ᱟᱨ ᱚᱱᱟ ᱠᱚ ᱥᱚᱢᱵᱚᱱᱫᱷᱮ ᱱᱟᱜ ᱟᱯᱮ ᱠᱚ ᱥᱟᱞᱟᱜ ᱯᱚᱨᱮᱛᱮ ᱚᱵᱚᱥᱥᱳᱭ ᱰᱤᱥᱠᱟᱥ ᱟᱹᱧ, ᱛᱮᱦᱮᱧ ᱫᱚ ᱵᱟᱝ ᱜᱮ, ᱚᱱᱟ ᱥᱚᱢᱚᱭ ᱟᱨ ᱚᱠᱛᱚ ᱥᱮᱴᱮᱨ ᱞᱮᱱ ᱜᱮ, ᱦᱮᱸ ᱥᱮ? ᱥᱟᱢᱤᱨ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱥᱟᱜᱮᱱ, ᱪᱮᱫ ᱮᱢ ᱪᱤᱠᱟᱹᱭ ᱜᱮᱭᱟ? ᱟᱪᱪᱷᱟ, ᱥᱴᱩᱰᱮᱱᱴ, ᱚᱠᱟ ᱠᱞᱟᱥ ᱨᱮᱢ ᱥᱴᱟᱰᱤᱭᱮᱜᱼᱟ? ᱯᱩᱨᱩᱞᱤᱭᱟ ᱠᱷᱚᱱ ᱵᱤᱱ ᱞᱟᱹᱭᱮᱜᱼᱟ᱾ ᱟᱪᱪᱷᱟ, ᱢᱟᱱᱮ ᱥᱩᱨᱮᱥ, ᱛᱟᱦᱚᱞᱮ ᱩᱱᱟᱹᱜ ᱫᱤᱱ ᱠᱷᱚᱱ ᱵᱤᱱ ᱠᱟᱹᱢᱤ ᱠᱟᱱᱟ᱾ ᱟᱨ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱤᱧᱟᱹᱜ ᱧᱩᱛᱩᱢ ᱫᱚ ᱵᱟᱹᱧ ᱞᱟᱹᱭ ᱠᱟᱜᱼᱟ ᱥᱟᱜᱮᱱ᱾ ᱟᱪᱪᱷᱟ, ᱚᱵᱚᱥᱥᱳᱭ᱾ ᱟᱪᱪᱷᱟ, ᱡᱟᱦᱟᱸᱭ ᱚᱞᱪᱤᱠᱤ ᱛᱮᱵᱤᱱ ᱞᱟᱭᱤᱠ ᱥᱤᱢᱵᱚᱞ ᱵᱤᱱ ᱫᱮᱠᱷᱟᱣᱤᱧ ᱠᱟᱱᱟ, ᱡᱮᱴᱟ ᱜᱚᱵᱷᱚᱨᱱᱢᱮᱱᱴ ᱟᱨ ᱯᱨᱟᱭᱵᱷᱮᱴ ᱢᱚᱫᱽᱫᱷᱮ ᱨᱮ ᱡᱚᱵ ᱨᱮᱱᱟᱜ ᱢᱤᱫᱴᱟᱝ ᱰᱤᱥᱠᱟᱥ ᱦᱩᱭᱩᱜ ᱠᱟᱱ ᱛᱟᱦᱮᱸᱫ᱾ ᱛᱮᱦᱮᱧ ᱢᱤᱫᱴᱟᱝ ᱠᱟᱛᱷᱟ ᱡᱮᱴᱟ ᱦᱩᱭᱩᱜ ᱠᱟᱱᱟ, ᱛᱮᱦᱮᱧ ᱟᱨ ᱢᱤᱫᱴᱟᱝ ᱴᱚᱯᱤᱠ ᱟᱯᱮ ᱠᱚ ᱴᱷᱮᱱ ᱟᱹᱜᱩ ᱟᱠᱟᱫ ᱟᱹᱧ᱾ ᱛᱚ ᱚᱱᱟ ᱫᱚ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚ ᱚᱵᱚᱥᱥᱳᱭ ᱤᱧ ᱦᱚᱧ ᱞᱟᱹᱭᱟ ᱡᱮ ᱚᱱᱟ ᱴᱚᱯᱤᱠ ᱱᱤᱭᱮ ᱠᱟᱹᱴᱤᱡ ᱨᱚᱯᱚᱲ ᱵᱟᱲᱟ᱾ ᱟᱨ ᱢᱮᱠᱥᱤᱢᱟᱢ ᱟᱵᱚ ᱠᱩᱲᱤ ᱦᱚᱯᱚᱱ, ᱢᱟᱱᱮ ᱟᱹᱰᱤ ᱜᱟᱱ ᱜᱮ ᱢᱮᱱᱟᱜ ᱠᱚᱣᱟ᱾ ᱛᱚ ᱢᱮᱱ ᱠᱟᱨᱚᱱ ᱫᱚ ᱦᱩᱭᱩᱜ ᱠᱟᱱᱟ ᱡᱮ ᱠᱩᱲᱤ ᱦᱚᱯᱚᱱᱟᱜ ᱡᱟᱦᱟᱸ ᱢᱟᱱᱮ ᱡᱟᱱᱟᱢ ᱱᱤᱭᱟᱹ ᱫᱷᱟᱹᱨᱛᱤ ᱨᱮ, ᱩᱱᱠᱩᱣᱟᱜ ᱩᱫᱽᱫᱮᱥᱥᱚ ᱫᱚ ᱪᱮᱫ ᱠᱟᱱ ᱛᱟᱠᱚᱣᱟ? ᱩᱫᱽᱫᱮᱥᱥᱚ ᱫᱚ ᱪᱮᱫ ᱠᱟᱱᱟ? ᱢᱟᱱᱮ ᱠᱩᱲᱤ ᱦᱚᱯᱚᱱ ᱡᱟᱱᱟᱢ ᱟᱨᱠᱤ, ᱡᱟᱦᱟᱸᱭ ᱚᱲᱟᱜ ᱨᱮᱜᱮ, ᱚᱱᱟ ᱨᱮᱱᱟᱜ ᱩᱫᱽᱫᱮᱥᱥᱚ ᱫᱚ ᱪᱮᱫ ᱠᱟᱱᱟ? ᱥᱟᱢᱤᱨ, ᱤᱧ ᱫᱚ ᱥᱤᱝᱜᱮᱞ ᱜᱤᱭᱟᱹᱧ, ᱦᱮᱸᱥᱮ᱾ ᱡᱟᱦᱟᱸᱭ ᱠᱚ ᱱᱚᱣᱟ ᱞᱟᱭᱤᱵᱷ ᱨᱮ ᱢᱮᱱᱟᱜ ᱯᱮᱭᱟ, ᱚᱵᱚᱥᱥᱳᱭ ᱟᱯᱮ ᱠᱚ ᱥᱟᱞᱟᱜ ᱰᱤᱥᱠᱟᱥ ᱨᱮᱱᱟᱜ ᱤᱧ ᱪᱮᱥᱴᱟᱭᱟ᱾ ᱤᱧᱟᱹᱜ ᱧᱩᱛᱩᱢ ᱫᱚ ᱜᱳᱯᱤᱱᱟᱛᱷ, ᱱᱤᱛ ᱦᱚᱸ ᱤᱧᱟᱹᱜ ᱧᱩᱛᱩᱢ ᱫᱚ ᱵᱟᱹᱧ ᱞᱟᱹᱭ ᱠᱟᱜ ᱛᱤᱧᱟᱹ ᱱᱟᱜ᱾ ᱜᱚᱱᱚᱯᱚᱛᱤ, ᱥᱚᱨᱤ, ᱜᱚᱱᱚᱯᱚᱛᱤ, ᱤᱧᱟᱹᱜ ᱧᱩᱛᱩᱢ ᱫᱚ ᱱᱤᱛ ᱦᱚᱸ ᱧᱩᱛᱩᱢ ᱵᱟᱹᱧ ᱞᱟᱹᱭ ᱠᱟᱜᱼᱟ᱾ ᱫᱤᱯᱚᱠ, ᱥᱟᱹᱜᱩᱱ ᱫᱟᱨᱟᱢ ᱤᱧᱟᱹᱜ LB ᱨᱮ᱾ ᱨᱟᱢᱪᱚᱸᱫᱽᱨᱚ, ᱥᱟᱹᱜᱩᱱ ᱫᱟᱨᱟᱢ LB ᱨᱮ᱾ ᱥᱟᱜᱮᱱ, ᱤᱧ ᱫᱚ ᱪᱮᱫ ᱦᱚᱸ ᱜᱮ ᱵᱟᱝ ᱜᱮ, ᱯᱟᱲᱦᱟᱣ ᱠᱚᱫᱚᱧ ᱠᱚᱢᱯᱞᱤᱴ ᱟᱠᱟᱜᱼᱟ᱾ ᱟᱨ ᱟᱪᱪᱷᱟ, 10 ᱮᱢ ᱮᱢᱟ ᱵᱟᱝ? ᱛᱟᱦᱞᱮ ᱱᱤᱭᱟᱹ ᱥᱮᱨᱢᱟ ᱢᱟ ᱟᱹᱰᱤ ᱢᱟᱱᱮ ᱠᱟᱹᱴᱤᱡ ᱵᱷᱟᱹᱜᱤ ᱴᱷᱤᱠ ᱯᱟᱲᱦᱟᱣ ᱦᱩᱭᱩᱜᱼᱟ, ᱡᱮᱦᱮᱛᱩ ᱥᱟᱢᱱᱮ 2025 ᱨᱮ ᱯᱷᱟᱭᱱᱟᱞ ᱮᱠᱡᱟᱢ ᱮᱢ ᱮᱢᱟ ᱱᱟᱜ ᱢᱟᱫᱽᱫᱷᱚᱢᱤᱠ᱾ ᱨᱟᱢᱪᱚᱸᱫᱽᱨᱚ, ᱱᱟᱯᱟᱭ ᱨᱮᱜᱮ ᱢᱮᱱᱟᱹᱧᱟ᱾ ᱟᱹᱵᱤᱱ ᱠᱚ ᱪᱮᱫ ᱞᱮᱠᱟ ᱢᱮᱱᱟᱜ ᱵᱤᱱᱟ? ᱥᱟᱢᱤᱨ ᱴᱩᱰᱩ, ᱟᱢ ᱪᱮᱫ ᱮᱢ ᱪᱤᱠᱟᱹᱭ ᱜᱮᱭᱟ? ᱥᱟᱢᱤᱨ ᱴᱩᱰᱩ᱾ ᱟᱪᱪᱷᱟ, ᱜᱩᱨᱩᱜᱟᱸᱣ᱾ ᱜᱩᱨᱩᱜᱟᱸᱣ ᱵᱚᱞᱛᱮ ᱜᱩᱨᱩ ᱜᱚᱢᱠᱮᱭᱟᱜ ᱡᱟᱦᱟᱸ ᱡᱟᱱᱟᱢ ᱫᱤᱥᱚᱢ, ᱚᱱᱟ ᱠᱚ ᱞᱟᱹᱭ, ᱚᱱᱟ? ᱥᱩᱨᱮᱥ? ᱪᱮᱫ ᱮᱢ ᱪᱤᱠᱟᱹᱭ ᱜᱮᱭᱟ ᱥᱟᱢᱤᱨ? ᱵᱟᱢ ᱞᱟᱹᱭ ᱞᱮᱜᱼᱟ, ᱥᱟᱢᱤᱨ ᱴᱩᱰᱩ᱾ ᱥᱟᱜᱮᱱ, ᱤᱧᱟᱹᱜ ᱚᱲᱟᱜ ᱨᱮᱫᱚ ᱟᱹᱰᱤ ᱠᱚᱜᱮ, ᱢᱟᱱᱮ ᱡᱚᱭᱮᱱᱴ ᱯᱷᱮᱢᱮᱞᱤ ᱠᱟᱱᱟᱞᱮ, ᱛᱚ ᱚᱲᱟᱜ ᱨᱮ ᱟᱹᱰᱤ ᱜᱟᱱ ᱦᱚᱲ ᱢᱮᱢᱵᱟᱨ ᱠᱚ ᱢᱮᱱᱟᱜ ᱠᱚᱣᱟ᱾ ᱡᱚᱦᱟᱨ ᱜᱮ, ᱥᱮᱢᱚᱞ ᱢᱩᱨᱢᱩ᱾ ᱢᱤᱥ ᱢᱚᱱᱳᱡᱽ, ᱥᱟᱹᱜᱩᱱ ᱫᱟᱨᱟᱢ ᱮᱞᱵᱤ ᱨᱮ᱾ ᱪᱮᱫ ᱞᱮᱠᱟ ᱢᱮᱱᱟᱜ ᱢᱮᱭᱟ? ᱠᱩᱲᱤ ᱦᱚᱯᱚᱱ ᱪᱮᱫᱟᱜ ᱠᱚᱲᱟ ᱦᱚᱯᱚᱱ ᱫᱚ? ᱡᱮᱦᱮᱛᱩ ᱠᱩᱲᱤ ᱦᱚᱯᱚᱱ ᱫᱚ ᱪᱮᱫᱟᱜ? ᱠᱩᱲᱤ ᱦᱚᱯᱚᱱ ᱦᱚᱸ ᱞᱟᱹᱭ ᱦᱩᱭᱩᱜ ᱠᱟᱱᱟ, ᱠᱚᱲᱟ ᱦᱚᱯᱚᱱ ᱦᱚᱸ ᱞᱟᱹᱭ ᱦᱩᱭᱩᱜ ᱠᱟᱱᱟ᱾ ᱱᱚᱰᱮ ᱫᱚ ᱥᱩᱫᱷᱩ ᱛᱮᱦᱮᱧᱟᱜ ᱡᱟᱦᱟᱸ ᱞᱟᱹᱭ ᱟᱹᱧ ᱡᱮ ᱠᱩᱲᱤ, ᱢᱟᱱᱮ, ᱛᱟᱦᱞᱮ ᱦᱮᱸ, ᱞᱟᱹᱭ ᱢᱮ, ᱚᱱᱟ ᱦᱚᱸ ᱵᱷᱟᱹᱜᱤ ᱠᱟᱛᱷᱟ ᱜᱮ ᱠᱟᱱᱟ ᱡᱮ ᱠᱩᱲᱤ ᱦᱚᱯᱚᱱ ᱫᱚ ᱟᱨᱠᱤ ᱱᱚᱣᱟ ᱫᱷᱟᱹᱨᱛᱤ ᱨᱮ ᱪᱮᱫ ᱠᱷᱟᱹᱛᱤᱨ, ᱪᱮᱫ ᱩᱫᱽᱫᱮᱥᱥᱚ ᱛᱮ? ᱢᱮᱠᱥᱤᱢᱟᱢ ᱢᱟᱱᱮ ᱠᱩᱲᱤ ᱦᱚᱯᱚᱱᱟᱜ ᱡᱟᱹᱥᱛᱤ ᱤᱪᱪᱷᱮ, ᱛᱟᱨᱯᱚᱨ ᱪᱮᱫ ᱠᱚ ᱟᱠᱚᱣᱟᱜ ᱟᱥᱟ ᱠᱚ ᱵᱟ ᱩᱫᱽᱫᱮᱥᱥᱚ ᱠᱚ ᱛᱟᱦᱮᱱ ᱜᱮᱛᱟ ᱠᱚᱣᱟ᱾ ᱥᱟᱢᱤᱨ ᱴᱩᱰᱩ, ᱞᱟᱹᱭ ᱢᱮ, ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ ᱢᱟᱥᱤ ᱦᱟᱸᱥᱫᱟ, ᱥᱟᱹᱜᱩᱱ ᱫᱟᱨᱟᱢ ᱮᱞᱵᱤ ᱨᱮ᱾ ᱟᱪᱪᱷᱟ᱾ ᱛᱤᱱᱟᱹᱜ ᱨᱮᱢ ᱥᱴᱟᱰᱤᱭᱮᱜᱼᱟ? ᱤᱧ ᱫᱚ ᱵᱟᱹᱧ ᱵᱟᱰᱟᱭᱟ ᱚᱠᱟᱨᱮ ᱩᱱᱟᱹᱜ ᱡᱟᱭᱜᱟ ᱠᱚᱫᱚ, ᱛᱚ ᱚᱱᱟ ᱠᱷᱟᱹᱛᱤᱨ ᱱᱟᱜ ᱤᱧ ᱠᱩᱞᱤᱭᱮᱫ ᱵᱚᱱᱟ ᱡᱮ ᱜᱩᱨᱩᱜᱟᱸᱣ ᱫᱚ ᱚᱠᱟᱨᱮ, ᱤᱧ ᱦᱚᱸ ᱵᱟᱹᱧ ᱵᱟᱰᱟᱭᱟ᱾ ᱥᱚᱨᱤ᱾ ᱥᱟᱜᱮᱱ, ᱟᱭᱳ ᱛᱟᱠᱚ ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ, ᱟᱨ ᱟᱯᱮ ᱠᱚᱦᱚᱸ ᱪᱮᱫ ᱞᱮᱠᱟ ᱚᱲᱟᱜ ᱦᱚᱲ ᱠᱚ ᱢᱮᱱᱟᱜ ᱠᱚᱣᱟ, ᱚᱱᱟ ᱠᱚᱦᱚᱸ ᱞᱟᱹᱭ ᱛᱟᱵᱚ ᱯᱮ᱾ ᱟᱪᱪᱷᱟ, ᱦᱟᱨᱤᱭᱟᱱᱟ ᱨᱮ ᱵᱟᱝ? ᱟᱪᱪᱷᱟ, ᱦᱮᱸ᱾ ᱛᱚ, ᱱᱟᱯᱟᱭ ᱠᱟᱛᱷᱟ ᱠᱟᱱᱟ᱾ ᱛᱟᱦᱞᱮ ᱚᱱᱛᱮ ᱨᱮᱜᱮ ᱡᱟᱹᱥᱛᱤ ᱫᱚ ᱛᱟᱦᱮᱸ ᱦᱩᱭᱩᱜ ᱜᱮᱭᱟ ᱵᱟᱝ? ᱢᱟᱱᱮ, 4 ᱥᱟᱞ, ᱢᱟᱱᱮ 4 ᱵᱚᱪᱷᱚᱨ ᱢᱟᱱᱛᱮ ᱚᱱᱛᱮ ᱨᱮᱜᱮ ᱵᱤᱱ ᱛᱟᱦᱮᱱ ᱛᱟᱦᱮᱸᱫ? ᱵᱟ ᱛᱟᱦᱮᱱ ᱠᱟᱱᱟ ᱵᱤᱱ? ᱥᱚᱱᱟᱛᱚᱱ ᱠᱤᱥᱠᱩ, ᱡᱚᱦᱟᱨ ᱜᱮ᱾ ᱨᱟᱭᱥᱮᱱ ᱥᱚᱨᱮᱱ, ᱡᱚᱦᱟᱨ ᱜᱮ᱾ ᱜᱚᱱᱚᱯᱚᱛᱤ ᱥᱚᱢᱟᱭ, ᱥᱟᱹᱜᱩᱱ ᱫᱟᱨᱟᱢ ᱮᱞᱵᱤ ᱨᱮ᱾ ᱪᱮᱫ ᱞᱮᱠᱟ ᱢᱮᱱᱟᱜ ᱵᱤᱱᱟ ᱥᱚᱢᱟᱭ? ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱠᱩᱥᱟᱞ᱾ ᱪᱮᱫ ᱠᱚᱵᱤᱱ ᱪᱤᱠᱟᱹᱭ ᱜᱮᱭᱟ ᱠᱩᱥᱟᱞ? ᱟᱹᱰᱤ ᱱᱟᱯᱟᱭ ᱠᱟᱛᱷᱟ ᱠᱟᱱᱟ ᱛᱚ ᱚᱱᱟ ᱢᱟ, ᱡᱮ ᱡᱚᱵ ᱛᱤᱱᱟᱹᱜ ᱤᱭᱟᱨ ᱫᱷᱚᱨᱮ ᱡᱚᱵ ᱫᱚ ᱦᱩᱭᱩᱜ ᱠᱟᱱᱟ? ᱥᱩᱠᱞᱟᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱟᱜᱚᱨ ᱦᱟᱸᱥᱫᱟ, ᱡᱚᱦᱟᱨ ᱜᱮ᱾ ᱥᱟᱜᱚᱨ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱥᱚᱨᱵᱮᱥᱣᱚᱨ ᱴᱩᱰᱩ, ᱥᱟᱹᱜᱩᱱ ᱫᱟᱨᱟᱢ ᱮᱞᱵᱤ ᱨᱮ᱾ ᱪᱮᱫ ᱞᱮᱠᱟ ᱢᱮᱱᱟᱜ ᱵᱤᱱᱟ ᱥᱩᱨᱮᱥ? ᱢᱟᱥᱤ ᱦᱟᱸᱥᱫᱟ, ᱤᱧ ᱫᱚ ᱥᱤᱝᱜᱮᱞ ᱜᱤᱭᱟᱹᱧ᱾ ᱥᱚᱱᱟᱛᱚᱱ ᱠᱤᱥᱠᱩ, ᱟᱞᱮ ᱟᱹᱛᱩ ᱫᱤᱥᱚᱢ ᱫᱚ ᱦᱩᱭᱩᱜ ᱠᱟᱱᱟ ᱩᱲᱤᱥᱥᱟ ᱠᱟᱱ ᱛᱟᱞᱮᱭᱟ, ᱩᱲᱤᱥᱥᱟ ᱠᱟᱱ ᱛᱟᱞᱮᱭᱟ᱾ ᱞᱟᱹᱭ ᱛᱟᱵᱤᱱ, ᱡᱟᱦᱟᱸ ᱩᱫᱽᱫᱮᱥᱥᱚ ᱫᱚ ᱪᱮᱫ, ᱠᱟᱹᱴᱤᱡ ᱚᱱᱟ ᱮᱠᱥᱯᱞᱮᱱ ᱵᱤᱱ, ᱡᱟᱦᱟᱸᱭ ᱚᱞᱪᱤᱠᱤ ᱛᱮᱵᱤᱱ ᱚᱞᱮᱜᱼᱟ᱾ ᱟᱪᱪᱷᱟ, ᱥᱟᱜᱚᱨ, ᱡᱷᱟᱲᱠᱷᱚᱸᱰ ᱠᱷᱚᱱ᱾ ᱪᱮᱫ ᱮᱢ ᱪᱤᱠᱟᱹᱭ ᱜᱮᱭᱟ? ᱥᱚᱨᱚᱵ, ᱥᱟᱹᱜᱩᱱ ᱫᱟᱨᱟᱢ ᱮᱞᱵᱤ ᱨᱮ᱾ ᱪᱮᱫ ᱞᱮᱠᱟ ᱢᱮᱱᱟᱜ ᱢᱮᱭᱟ ᱟᱨ ᱚᱠᱟ ᱠᱷᱚᱱᱮᱢ ᱞᱟᱹᱭᱮᱜᱼᱟ? ᱵᱟᱝᱜᱮ, ᱜᱚᱱᱚᱯᱚᱛᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱᱟ᱾ ᱟᱢ ᱡᱟᱦᱟᱸ ᱞᱟᱹᱭᱮᱫ ᱟᱢ ᱡᱮ ᱦᱚᱨᱤᱨᱟᱢᱯᱩᱨ, ᱤᱧ ᱫᱚ ᱦᱚᱨᱤᱨᱟᱢᱯᱩᱨ ᱚᱠᱟᱨᱮ ᱚᱱᱟ ᱦᱚᱸ ᱵᱟᱹᱧ ᱵᱟᱰᱟᱭᱟ᱾ ᱟᱨ ᱱᱟᱣᱟ ᱜᱮ ᱱᱟᱜ ᱤᱧ ᱟᱸᱡᱚᱢᱮᱜᱼᱟ᱾ ᱥᱩᱠᱞᱟᱞ, ᱦᱤᱱᱫᱤ ᱞᱟᱹᱭ ᱫᱚ ᱯᱨᱚᱵᱞᱮᱢ ᱦᱩᱭᱩᱜ ᱜᱮ ᱛᱤᱧᱟ, ᱛᱚ ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱠᱩᱥᱚᱞ, ᱚᱵᱚᱥᱥᱳᱭ ᱦᱮᱡ ᱦᱩᱭᱩᱜᱼᱟ ᱱᱟᱜ᱾ ᱦᱮᱡ ᱦᱩᱭ ᱠᱟᱱᱟ᱾ ᱦᱮᱡ ᱦᱩᱭ ᱠᱟᱱ ᱜᱮᱭᱟ, ᱵᱚᱸᱜᱟᱜ ᱡᱚᱠᱷᱚᱡ ᱥᱮᱱ ᱦᱩᱭ ᱠᱟᱱᱟ᱾ ᱟᱪᱪᱷᱟ, ᱥᱚᱨᱵᱮᱥᱣᱚᱨ ᱴᱩᱰᱩ, ᱢᱚᱱᱮ ᱦᱩᱭᱩᱜ ᱠᱟᱱᱟ ᱟᱹᱵᱤᱱ ᱟᱹᱞᱤᱧᱟᱜ ᱞᱟᱭᱤᱵᱷ ᱨᱮᱵᱤᱱ ᱦᱮᱡ ᱟᱠᱟᱱ ᱜᱮᱭᱟ ᱱᱤᱭᱟᱹ ᱞᱟᱦᱟ ᱨᱮᱦᱚᱸ᱾ ᱟᱨ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱩᱲᱤᱥᱥᱟ ᱫᱚ ᱦᱩᱭᱩᱜ ᱠᱟᱱᱟ ᱢᱚᱭᱩᱨᱵᱷᱚᱸᱡᱽ ᱰᱤᱥᱴᱨᱤᱠᱴ᱾ ᱴᱤᱢ 11 ᱥᱴᱟᱰᱤ᱾ ᱦᱳᱭ, ᱥᱤᱝᱜᱮᱞ ᱜᱤᱭᱟᱹᱧ, ᱴᱤᱢ 11, ᱦᱮᱸ ᱥᱮ? ᱟᱨ ᱚᱠᱟ ᱠᱷᱚᱱᱮᱢ ᱞᱟᱹᱭᱮᱜᱼᱟ, ᱴᱤᱢ 11? ᱟᱪᱪᱷᱟ, ᱥᱟᱜᱮᱱ, ᱛᱟᱦᱞᱮᱢ ᱡᱚᱵ ᱜᱮᱭᱟ᱾ ᱛᱟᱦᱞᱮ ᱪᱮᱫᱟᱜ ᱮᱢ ᱞᱟᱹᱭ ᱠᱮᱜᱼᱟ ᱡᱮ, ᱢᱟᱱᱮ, ᱢᱟᱫᱽᱫᱷᱚᱢᱤᱠ ᱮᱠᱡᱟᱢ ᱮᱢ ᱮᱢᱟ? ᱟᱪᱪᱷᱟ, ᱟᱨ ᱢᱟᱱᱮ ᱪᱮᱫ ᱡᱚᱵ ᱮᱢ ᱡᱚᱵ ᱜᱮᱭᱟ, ᱥᱟᱜᱮᱱ? ᱢᱚᱭᱩᱨᱵᱷᱚᱸᱡᱽ, ᱥᱩᱨᱮᱥ, ᱢᱚᱭᱩᱨᱵᱷᱚᱸᱡᱽ᱾ ᱯᱨᱚᱛᱟᱯ ᱱᱟᱭᱚᱠ, ᱨᱚᱡᱚ, ᱦᱮᱸ, ᱪᱤᱠᱟᱹ ᱠᱟᱱᱟ ᱨᱚᱡᱚ? ᱟᱪᱪᱷᱟ, ᱥᱩᱠᱞᱟᱞ, ᱡᱷᱟᱲᱠᱷᱚᱸᱰ ᱠᱷᱚᱱᱮᱢ ᱞᱟᱹᱭᱮᱜᱼᱟ, ᱟᱹᱰᱤ ᱥᱟᱨᱦᱟᱣ᱾ ᱟᱨ ᱪᱮᱫ ᱮᱢ ᱪᱤᱠᱟᱹᱭ ᱜᱮᱭᱟ, ᱥᱩᱠᱞᱟᱞ? ᱳᱭᱮᱥᱴ ᱵᱮᱝᱜᱚᱞ ᱚᱠᱟ ᱰᱤᱥᱴᱨᱤᱠᱴ? ᱴᱤᱢ 11 ᱚᱠᱟ ᱰᱤᱥᱴᱨᱤᱠᱴ? ᱥᱟᱜᱚᱨ ᱦᱟᱸᱥᱫᱟ, ᱱᱟᱯᱟᱭ ᱠᱟᱛᱷᱟ ᱠᱟᱱᱟ ᱚᱱᱟ ᱢᱟ᱾ ᱱᱚᱜᱼᱚᱭ ᱛᱚ ᱥᱟᱢᱱᱮ ᱜᱮ ᱱᱟᱜ ᱥᱟᱜᱚᱨ ᱦᱟᱸᱥᱫᱟ, ᱮᱠᱡᱟᱢ ᱠᱚᱦᱚᱸ ᱢᱮᱱᱟᱜ ᱜᱮᱭᱟ, ᱵᱟᱝ? ᱟᱪᱪᱷᱟ, ᱳᱭᱮᱥᱴ ᱵᱮᱝᱜᱚᱞ ᱯᱩᱨᱩᱞᱤᱭᱟᱹ ᱠᱷᱚᱱ᱾ ᱪᱮᱫ ᱠᱚᱵᱤᱱ ᱪᱤᱠᱟᱹᱭ ᱜᱮᱭᱟ, ᱥᱚᱨᱵᱮᱥᱣᱚᱨ ᱴᱩᱰᱩ? ᱥᱚᱱᱟᱛᱚᱱ ᱠᱤᱥᱠᱩ, ᱢᱟᱱᱮ ᱩᱲᱤᱥᱥᱟ ᱨᱮᱫᱚ ᱡᱷᱚᱛᱚ ᱠᱚᱜᱮ ᱢᱮᱱᱟᱜ ᱠᱚᱣᱟ? ᱟᱹᱵᱤᱱ ᱨᱤᱱ? ᱟᱹᱞᱤᱧ ᱨᱤᱱ ᱦᱚᱸ ᱢᱮᱱᱟᱜ ᱠᱚᱣᱟ ᱩᱲᱤᱥᱥᱟ ᱨᱮᱫᱚ᱾ ᱦᱟᱲᱟᱢ ᱵᱟᱵᱟ ᱠᱷᱚᱡ ᱦᱩᱰᱤᱧᱤᱡ ᱵᱚᱭᱦᱟ ᱢᱮᱱᱟᱭᱟ ᱚᱸᱰᱮ᱾ ᱛᱟᱨᱯᱚᱨ ᱠᱟᱠᱟ ᱛᱟᱠᱚ ᱦᱚᱸ ᱢᱮᱱᱟᱜ ᱠᱚᱜᱮᱭᱟ᱾ ᱟᱪᱪᱷᱟ, ᱥᱚᱣᱨᱚᱵᱷ ᱦᱟᱸᱥᱫᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱱᱟᱜᱽᱯᱩᱨᱤ ᱵᱞᱚᱜ, ᱥᱟᱹᱜᱩᱱ ᱫᱟᱨᱟᱢ ᱮᱞᱵᱤ ᱨᱮ᱾ ᱱᱤᱭᱩ ᱟᱯᱰᱮᱴ, ᱟᱪᱪᱷᱟ, ᱰᱨᱤᱢ 11, ᱫᱩᱢᱠᱟ ᱡᱮᱞᱟ ᱠᱷᱚᱡ ᱥᱚᱣᱨᱚᱵᱷ ᱦᱟᱸᱥᱫᱟ᱾ ᱥᱩᱵᱷᱟᱥ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱨ ᱥᱟᱜᱮᱱ, ᱢᱟᱱᱮ ᱛᱤᱱᱟᱹᱜ ᱫᱤᱱ ᱫᱷᱚᱨᱮ ᱱᱚᱣᱟ ᱡᱚᱵ ᱫᱚᱢ ᱡᱚᱵᱮᱜᱼᱟ? ᱡᱟᱦᱟᱸᱭ ᱚᱞᱪᱤᱠᱤ ᱛᱮᱵᱤᱱ ᱚᱞᱮᱜᱼᱟ, ᱵᱟᱹᱵᱤᱱ ᱮᱠᱥᱯᱞᱮᱱ ᱞᱮᱜᱼᱟ, ᱠᱟᱹᱴᱤᱡ ᱮᱠᱥᱯᱞᱮᱱ ᱵᱤᱱ, ᱪᱮᱫ ᱠᱷᱟᱹᱛᱤᱨ ᱡᱤᱱᱤᱥᱴᱟ? ᱞᱚᱠᱠᱷᱚᱱ᱾ ᱟᱪᱪᱷᱟ, ᱢᱟᱱᱮ ᱯᱷᱟᱥᱴ, ᱥᱟᱜᱚᱨ, ᱢᱟᱱᱮ ᱱᱤᱛᱚᱜ ᱟᱢᱮᱢ ᱯᱷᱟᱥᱴ ᱤᱭᱟᱨ ᱮᱢ ᱯᱟᱲᱦᱟᱜ ᱠᱟᱱᱟ ᱥᱮ? ᱴᱩᱰᱩ, ᱥᱟᱹᱜᱩᱱ ᱫᱟᱨᱟᱢ᱾ ᱠᱩᱥᱟᱞ ᱦᱮᱢᱵᱨᱚᱢ, ᱢᱚᱭᱩᱨᱵᱷᱚᱸᱡᱽ ᱦᱩᱭᱩᱜ ᱠᱟᱱᱟ, ᱵᱞᱚᱠ ᱢᱟ ᱩᱱᱟᱹᱜ ᱴᱟ ᱵᱟᱹᱧ ᱫᱤᱥᱟᱹᱭᱮᱫᱼᱟ, ᱛᱚᱵᱮ ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱩᱲᱤᱥᱥᱟ, ᱢᱟᱱᱮ ᱨᱟᱢᱨᱟᱰᱷᱤᱭᱟᱹ ᱠᱚ ᱞᱟᱹᱭ ᱜᱮᱭᱟ᱾ ᱟᱵᱚ ᱥᱟᱱᱛᱟᱲ ᱛᱮᱠᱷᱟᱱ ᱫᱚ ᱨᱟᱢᱨᱟᱰᱷᱤᱭᱟᱹ ᱟᱨ ᱩᱲᱤᱭᱟ ᱛᱮᱫᱚ ᱠᱚ ᱞᱟᱹᱭᱟ ᱨᱟᱸᱜᱟᱢᱟᱴᱤᱭᱟ᱾ ᱟᱹᱞᱤᱧ ᱟᱱᱤᱞ, ᱟᱱᱤᱞ, ᱥᱟᱹᱜᱩᱱ ᱫᱟᱨᱟᱢ ᱮᱞᱵᱤ ᱨᱮ᱾ ᱪᱮᱫ ᱦᱚᱸ ᱵᱟᱝᱟ, ᱟᱯᱮ ᱠᱚ ᱥᱟᱞᱟᱜ ᱱᱚᱜᱼᱚᱭ ᱛᱟᱨᱟ ᱨᱚᱯᱚᱲ ᱦᱩᱭᱩᱜ ᱠᱟᱱᱟ᱾ ᱟᱢ ᱪᱮᱫ ᱞᱮᱠᱟ ᱢᱮᱱᱟᱜ ᱢᱮᱭᱟ, ᱟᱱᱤᱞ? ᱟᱪᱪᱷᱟ, ᱜᱚᱱᱚᱯᱚᱛᱤ, ᱟᱪᱪᱷᱟ, ᱫᱚᱠᱠᱷᱤᱱ ᱫᱤᱱᱟᱡᱽᱯᱩᱨ ᱠᱷᱚᱱᱮᱢ ᱞᱟᱹᱭᱮᱜᱼᱟ, ᱫᱚᱠᱠᱷᱤᱱ᱾ ᱱᱟᱯᱟᱭ ᱠᱟᱛᱷᱟ ᱠᱟᱱᱟ᱾ ᱟᱪᱪᱷᱟ, ᱢᱟᱱᱮ ᱮᱠᱡᱟᱢ ᱨᱮᱱᱟᱜ ᱯᱨᱤᱯᱟᱨᱮᱥᱚᱱ ᱦᱩᱭᱩᱜ ᱠᱟᱱᱟ ᱵᱟᱝ? ᱛᱤᱱᱟᱹᱜ ᱫᱤᱱ ᱫᱷᱚᱨᱮᱢ ᱠᱟᱹᱢᱤ ᱠᱟᱱᱟ ᱱᱚᱣᱟ ᱞᱟᱭᱤᱱ ᱨᱮ, ᱡᱟᱦᱟᱸᱭ ᱥᱟᱜᱮᱱ? ᱢᱟᱥᱤ ᱦᱟᱸᱥᱫᱟ, ᱟᱞᱮᱭᱟᱜ ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ ᱠᱟᱱᱟ᱾ ᱟᱪᱪᱷᱟ, ᱯᱷᱚᱨ ᱨᱮᱞᱣᱮ, ᱦᱮᱸ, ᱚᱱᱟ ᱦᱚᱸ ᱴᱷᱤᱠ ᱜᱮᱭᱟ, ᱨᱮᱞᱣᱮ ᱨᱮᱱᱟᱜ ᱦᱚᱸ᱾ ᱦᱚᱨᱤᱨᱟᱢᱯᱩᱨ, ᱟᱪᱪᱷᱟ, ᱵᱟᱹᱧ ᱪᱟᱞᱟᱣ ᱠᱟᱱᱟ ᱤᱧ ᱫᱚ ᱚᱱᱟ ᱡᱟᱭᱜᱟ ᱠᱚᱫᱚ᱾ ᱨᱟᱡᱮᱥ, ᱥᱟᱹᱜᱩᱱ ᱫᱟᱨᱟᱢ᱾ ᱛᱟᱯᱚᱥ ᱵᱷᱟᱭ, ᱥᱟᱹᱜᱩᱱ ᱫᱟᱨᱟᱢ᱾ ᱟᱪᱪᱷᱟ, ᱩᱲᱤᱥᱥᱟ᱾ ᱵᱟᱵᱞᱩ ᱵᱳᱥ, ᱩᱥᱟᱹᱨᱟ ᱜᱮ ᱱᱟᱜ ᱤᱧ ᱪᱟᱞᱟᱜᱼᱟ, ᱥᱚᱢᱚᱭ ᱟᱨ ᱚᱠᱛᱚ ᱨᱮᱱᱟᱜ ᱜᱮ ᱠᱟᱹᱴᱤᱡ ᱚᱵᱷᱟᱵ ᱛᱤᱧ, ᱵᱟᱠᱷᱟᱱ ᱫᱚ ᱚᱵᱚᱥᱥᱳᱭ ᱤᱧ ᱪᱟᱞᱟᱜᱼᱟ᱾ ᱥᱟᱜᱚᱨ ᱦᱟᱸᱥᱫᱟ, ᱤᱧ ᱫᱚ ᱡᱚᱵ ᱫᱚ ᱵᱟᱹᱧ ᱠᱚᱨᱟᱣᱮᱫᱼᱟ, ᱵᱮᱠᱟᱨ ᱜᱤᱭᱟᱹᱧ᱾ ᱛᱚ ᱚᱱᱟ ᱠᱚ ᱡᱤᱱᱤᱥ ᱦᱚᱸ ᱟᱯᱮ ᱠᱚᱴᱷᱮᱱ ᱢᱟᱱᱮ ᱰᱤᱥᱠᱟᱥ ᱜᱤᱭᱟᱹᱧ᱾ ᱚᱱᱟ ᱢᱟ ᱱᱟᱯᱟᱭ ᱠᱟᱛᱷᱟ ᱠᱟᱱᱟ, ᱵᱟᱴ ᱢᱚᱱᱮ ᱠᱟᱜ ᱵᱤᱱ ᱡᱮ ᱡᱟᱦᱟᱸᱭ ᱠᱟᱹᱢᱤ ᱠᱟᱱᱟ ᱠᱚ, ᱠᱟᱹᱢᱤ ᱠᱟᱛᱮ ᱚᱲᱟᱜ ᱨᱮᱱᱟᱜ ᱡᱤᱢᱢᱮᱫᱟᱨᱤ ᱠᱚᱠᱚ ᱨᱟᱠᱟᱵᱮᱜᱼᱟ ᱠᱚ ᱵᱟ ᱢᱟᱱᱟᱣᱮᱜᱼᱟ ᱠᱚ, ᱡᱟᱦᱟᱸᱭ ᱥᱤᱝᱜᱮᱞ ᱠᱷᱮᱛᱨᱮ ᱠᱟᱛᱷᱟᱧ ᱞᱟᱹᱭᱮᱜᱼᱟ ᱱᱟᱜ ᱱᱚᱣᱟ ᱫᱚ᱾ ᱟᱨ ᱩᱱᱠᱩ ᱠᱷᱮᱛᱨᱮ ᱫᱚ ᱡᱩᱫᱤ ᱱᱤᱛᱚᱜ ᱟᱠᱚ ᱡᱤᱢᱢᱮᱫᱟᱨᱤ ᱠᱚᱠᱚ ᱩᱴᱷᱟᱹᱣᱮᱜᱼᱟ ᱠᱚ, ᱤᱱᱟᱹ ᱡᱤᱢᱢᱮᱫᱟᱨᱤ ᱩᱴᱷᱟᱹᱣ ᱩᱴᱷᱟᱹᱣ ᱛᱮᱜᱮ ᱚᱲᱟᱜ ᱨᱮᱱᱟᱜ ᱥᱚᱝᱥᱟᱨ ᱱᱤᱭᱟᱹ ᱠᱚ ᱧᱮᱞ ᱵᱟᱲᱟ ᱛᱮᱜᱮ ᱩᱱᱤ ᱢᱟ ᱟᱡᱟᱜ ᱮᱡᱽ ᱦᱚᱸ ᱪᱟᱵᱟᱜ ᱠᱟᱱ ᱛᱟᱭᱟ᱾ ᱛᱟᱦᱞᱮ ᱚᱱᱟ ᱠᱚ ᱮᱡᱽ ᱡᱚᱠᱷᱚᱱ ᱪᱟᱵᱟᱜᱼᱟ, ᱛᱚ ᱢᱮᱨᱤᱰ ᱨᱮᱱᱟᱜ ᱴᱟᱭᱤᱢ ᱠᱤ ᱛᱚᱠᱷᱚᱱ ᱛᱟᱦᱮᱱᱟ? ᱟᱨ ᱵᱟ ᱡᱟᱢᱟᱭ ᱨᱮᱱᱟᱜ ᱵᱟ ᱵᱟᱯᱞᱟ ᱨᱮᱱᱟᱜ ᱛᱚᱠᱷᱚᱱ ᱠᱤ ᱚᱠᱛᱚ ᱛᱟᱦᱮᱱᱟ ᱟᱨ? ᱡᱟᱦᱟᱸᱭ ᱚᱞᱪᱤᱠᱤ ᱛᱮᱵᱤᱱ ᱚᱞ ᱠᱮᱜᱼᱟ᱾ ᱥᱚᱱᱟᱛᱚᱱ ᱠᱤᱥᱠᱩ, ᱟᱹᱞᱤᱧᱟᱜ ᱧᱩᱛᱩᱢ ᱫᱚ ᱱᱤᱛ ᱦᱚᱸ ᱵᱟᱹᱞᱤᱧ ᱢᱮᱱᱥᱚᱱ ᱟᱠᱟᱫᱼᱟ, ᱞᱟᱹᱭ ᱦᱚᱸ ᱵᱟᱝᱜᱮ᱾ ᱛᱚ ᱚᱵᱚᱥᱥᱳᱭ ᱚᱱᱟ ᱠᱷᱟᱹᱛᱤᱨ ᱫᱚ ᱥᱩᱫᱷᱩ ᱟᱹᱵᱤᱱ ᱫᱚ ᱵᱟᱝᱟ, ᱡᱚᱛᱚ ᱠᱚᱜᱮ ᱠᱟᱹᱴᱤᱡ ᱣᱮᱴ ᱨᱮ ᱛᱟᱦᱮᱸ ᱦᱩᱭᱩᱜ ᱛᱟᱵᱤᱱᱟ, ᱦᱮᱸᱥᱮ? ᱨᱟᱡᱮᱥ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱩᱨᱮᱥ ᱥᱚᱣᱨᱚᱵᱷ, ᱟᱪᱪᱷᱟ, ᱥᱤᱡᱤᱮᱞ᱾ ᱥᱤᱡᱤᱮᱞ ᱢᱟᱱᱮ ᱟᱹᱰᱤ ᱴᱟᱯ ᱛᱚ ᱛᱟᱦᱚᱞᱮ᱾ ᱛᱤᱱᱟᱹᱜ ᱥᱟᱞ ᱠᱷᱚᱱ ᱱᱤᱭᱟᱹ ᱫᱚ ᱢᱟᱱᱮ ᱯᱨᱮᱠᱴᱤᱥᱚᱜ ᱠᱟᱱᱟ ᱵᱤᱱ? ᱥᱚᱣᱨᱚᱵᱷ ᱦᱟᱸᱥᱫᱟ᱾ ᱡᱚᱦᱟᱨ ᱜᱮ ᱢᱟᱠᱩ, ᱪᱮᱫ ᱞᱮᱠᱟ ᱢᱮᱱᱟᱜ ᱢᱮᱭᱟ? ᱟᱨ ᱪᱮᱫ ᱞᱮᱠᱟ ᱢᱮᱱᱟᱜ ᱢᱮᱭᱟ? ᱢᱚᱱᱥᱴᱟᱨ, ᱥᱟᱹᱜᱩᱱ ᱫᱟᱨᱟᱢ᱾ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱡ᱾ ᱥᱟᱜᱮᱱ, ᱛᱤᱱᱟᱹᱜ ᱵᱚᱪᱷᱚᱨ ᱫᱷᱚᱨᱮ ᱱᱚᱣᱟ ᱢᱟᱱᱮ ᱵᱤᱮᱥᱮᱯᱷ ᱨᱮᱢ ᱡᱚᱵᱮᱜᱼᱟ? ᱵᱟᱢ ᱞᱟᱹᱭ ᱞᱮᱜᱼᱟ᱾ ᱥᱚᱱᱛᱳᱥ ᱠᱩᱢᱟᱨ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱟᱪᱪᱷᱟ, ᱱᱟᱯᱟᱭ ᱨᱮᱜᱮ ᱢᱮᱱᱟᱜ ᱢᱮᱭᱟ? ᱦᱮᱸ, ᱱᱟᱯᱟᱭ ᱨᱮᱜᱮ ᱛᱟᱦᱮᱱ ᱛᱟᱵᱚ ᱯᱮ᱾ ᱚᱵᱚᱥᱥᱳᱭ ᱪᱤᱱᱛᱟᱹᱭ ᱜᱮᱭᱟ ᱠᱚ ᱠᱤᱪᱷᱩ, ᱚᱱᱟ ᱢᱟ ᱚᱵᱚᱥᱥᱳᱭ ᱡᱮ ᱵᱷᱟᱜᱮ ᱮᱰᱩᱠᱮᱥᱚᱱ ᱦᱟᱛᱟᱣᱮᱜᱼᱟᱭ, ᱛᱚ ᱩᱱᱤᱭᱟᱜ ᱦᱚᱸ ᱪᱤᱱᱛᱟᱹ ᱵᱷᱟᱵᱽᱱᱟ ᱛᱟᱦᱮᱱ ᱛᱟᱭᱟ ᱡᱮ ᱵᱷᱟᱜᱮ ᱚᱲᱟᱜ ᱨᱮ ᱪᱟᱞᱟᱣ ᱨᱮᱱᱟᱜ ᱵᱟ ᱵᱷᱟᱜᱮ ᱢᱤᱫᱴᱟᱝ ᱯᱚᱨᱤᱵᱮᱥ ᱨᱮ ᱵᱷᱟᱜᱮ ᱚᱲᱟᱜ ᱨᱮᱱᱟᱜ ᱪᱟᱞᱟᱣ ᱨᱮᱱᱟᱜ ᱫᱚ ᱩᱫᱽᱫᱮᱥᱥᱚ ᱛᱟᱦᱮᱱ ᱛᱟᱭᱟ ᱥᱮ ᱛᱤᱱᱟᱹᱜ ᱴᱟ ᱵᱟᱝᱟ ᱵᱟᱹᱧ ᱵᱟᱰᱟᱭᱟ, ᱵᱟᱴ ᱪᱤᱱᱛᱟᱹᱭ ᱜᱮᱭᱟᱭ ᱡᱮ ᱢᱤᱫᱴᱟᱝ ᱵᱷᱟᱜᱮ ᱯᱷᱮᱢᱮᱞᱤ ᱡᱟᱛᱮ ᱛᱟᱦᱮᱱ ᱢᱟ᱾ ᱢᱚᱱᱥᱴᱟᱨ ᱵᱚᱭ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱢ ᱫᱚ ᱚᱠᱟ ᱠᱷᱚᱱᱮᱢ ᱞᱟᱹᱭᱮᱜᱼᱟ? ᱦᱮᱸ, thanks YouTube. ᱟᱪᱪᱷᱟ, ᱚᱢᱤᱛ ᱦᱮᱢᱵᱨᱚᱢ, ᱵᱳᱠᱟᱨᱳ ᱠᱷᱚᱡ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱡ ᱤᱧ ᱞᱟᱹᱭᱮᱜᱼᱟ᱾ ᱜᱚᱱᱮᱥ ᱢᱩᱨᱢᱩ, ᱡᱚᱦᱟᱨ ᱜᱮ᱾ ᱡᱚᱦᱟᱨ ᱜᱮ ᱜᱚᱱᱮᱥ ᱢᱩᱨᱢᱩ, ᱟᱨ ᱟᱥᱟᱢ ᱠᱷᱚᱡ ᱵᱟᱝ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱚᱥᱳᱠ, ᱪᱮᱫ ᱞᱟᱹᱜᱤᱫ ᱱᱚᱣᱟ ᱫᱷᱚᱱᱱᱚᱵᱟᱫ ᱫᱚ ᱟᱨ ᱠᱚᱝᱜᱨᱮᱪᱩᱞᱮᱥᱚᱱ ᱫᱚ ᱪᱮᱫ ᱠᱷᱟᱹᱛᱤᱨ? ᱵᱟᱝᱜᱮ, ᱥᱟᱜᱚᱨ ᱦᱟᱸᱥᱫᱟ, ᱠᱳᱱᱳ ᱫᱤᱱ ᱦᱚᱸ ᱵᱟᱹᱧ ᱥᱮᱱ ᱟᱠᱟᱱᱟ᱾ ᱟᱪᱪᱷᱟ, ᱟᱫᱚ ᱟᱢᱟᱜ ᱯᱳᱥᱴᱤᱝ ᱫᱚ ᱚᱠᱟᱨᱮ, ᱢᱤᱫᱴᱟᱝ ᱡᱟᱭᱜᱟ ᱨᱮᱜᱮ ᱥᱮ ᱟᱞᱟᱫᱟ ᱟᱞᱟᱫᱟ ᱨᱮ, ᱥᱟᱜᱮᱱ? ᱥᱚᱱᱫᱤᱯ ᱦᱟᱸᱥᱫᱟ, ᱥᱟᱹᱜᱩᱱ ᱫᱟᱨᱟᱢ ᱮᱞᱵᱤ ᱨᱮ, ᱥᱟᱱᱛᱟᱞᱤ ᱴᱤᱵᱷᱤ, ᱥᱟᱹᱜᱩᱱ ᱫᱟᱨᱟᱢ᱾ ᱢᱚᱱᱥᱴᱟᱨ ᱵᱚᱭ, ᱚᱞᱪᱤᱠᱤ ᱫᱚ ᱡᱟᱹᱥᱛᱤ ᱫᱚ ᱵᱟᱹᱧ ᱯᱟᱲᱦᱟᱣ ᱠᱟᱱᱟ, ᱚᱞᱪᱤᱠᱤ ᱫᱚ ᱡᱟᱥᱴ ᱤᱧᱟᱹᱜ ᱥᱤᱜᱽᱱᱮᱪᱟᱨ ᱴᱩᱠᱩ, ᱤᱱᱟᱹ ᱴᱩᱠᱩ ᱜᱮ᱾ ᱡᱟᱜᱟᱭ, thank U, ᱟᱹᱰᱤ ᱟᱹᱰᱤ ᱥᱟᱨᱦᱟᱣ᱾ ᱥᱩᱨᱮᱥ, thank U. ᱟᱪᱪᱷᱟ, ᱱᱤᱛᱚᱜ ᱫᱚ ᱟᱹᱵᱤᱱᱟᱜ ᱯᱳᱥᱴᱤᱝ ᱫᱚ ᱢᱟᱱᱮ ᱞᱩᱜᱩ ᱵᱩᱨᱩ ᱨᱮ ᱢᱮᱱᱟᱜ ᱟᱹᱱᱤᱡ? ᱥᱟᱜᱮᱱ? ᱚᱵᱚᱥᱥᱳᱭ ᱯᱟᱲᱦᱟᱣ ᱦᱩᱭᱩᱜ ᱠᱟᱱᱟ᱾ ᱥᱚᱨᱵᱮᱥᱣᱚᱨ ᱴᱩᱰᱩ, ᱪᱮᱥᱴᱟᱭᱮᱫ ᱟᱹᱧ ᱞᱟᱜᱟᱱ ᱞᱟᱜᱟᱱ ᱨᱮᱱᱟᱜ, ᱠᱤᱱᱛᱩ ᱡᱷᱚᱛᱚ ᱦᱚᱲᱟᱜ ᱮᱱᱥᱟᱨ ᱛᱚ ᱮᱢ ᱦᱩᱭᱩᱜᱼᱟ ᱥᱮ᱾ ᱥᱚᱱᱟᱛᱚᱱ ᱠᱤᱥᱠᱩ, ᱟᱪᱪᱷᱟ, ᱵᱟᱝᱟ, ᱥᱚᱱᱟᱛᱚᱱ ᱠᱤᱥᱠᱩ, ᱥᱴᱟᱰᱤ ᱫᱚ ᱱᱤᱛ ᱦᱚᱸ ᱵᱟᱝ ᱪᱟᱹᱞᱩᱜ ᱠᱟᱱᱟ, ᱡᱟᱥᱴ ᱱᱤᱛᱚᱜ ᱫᱚ ᱢᱟᱱᱮ ᱡᱚᱵ ᱞᱟᱹᱜᱤᱫ ᱜᱮ ᱯᱨᱤᱯᱟᱨᱮᱥᱚᱱ ᱦᱩᱭᱩᱜ ᱠᱟᱱᱟ, ᱟᱨ ᱪᱮᱫ ᱦᱚᱸ ᱵᱟᱝᱜᱮ᱾ ᱥᱚᱱᱫᱤᱯ, ᱱᱟᱯᱟᱭ ᱜᱤᱭᱟᱹᱧ ᱤᱧ ᱫᱚ᱾ ᱪᱮᱫ ᱨᱮᱱᱟᱜ, ᱠᱩᱥᱟᱞ ᱦᱮᱢᱵᱨᱚᱢ, ᱪᱮᱫ ᱨᱮᱱᱟᱜ ᱠᱟᱹᱴᱤᱡ ᱮᱢ ᱞᱟᱹᱭᱮᱜᱼᱟ? 40 ᱤᱭᱟᱨ ᱛᱟᱠ᱾ ᱢᱟᱱᱮ 40 ᱤᱭᱟᱨ ᱛᱟᱠ ᱵᱚᱞᱛᱮ ᱵᱟᱹᱧ ᱵᱩᱡᱷᱟᱹᱣ ᱞᱮᱜᱼᱟ, ᱥᱟᱜᱮᱱ᱾ ᱵᱷᱟᱨᱛᱤ ᱨᱟᱢᱯᱩᱨ, ᱵᱟᱝᱜᱮ, ᱵᱟᱝᱜᱮ, ᱵᱟᱹᱧ ᱟᱸᱡᱚᱢ ᱟᱠᱟᱜᱼᱟ᱾ ᱟᱞᱮ ᱥᱮᱱ ᱫᱚ ᱵᱟᱭ ᱫᱟᱜ ᱟᱠᱟᱜᱼᱟᱭ, ᱥᱚᱣᱨᱚᱵᱷ, ᱦᱮᱸᱥᱮ? ᱵᱟᱝᱜᱮ᱾ ᱯᱤᱭᱟᱥ ᱢᱩᱨᱢᱩ, ᱵᱟᱝᱜᱮ, ᱤᱧ ᱫᱚ ᱥᱤᱝᱜᱮᱞ ᱜᱤᱭᱟᱹᱧ᱾ ᱠᱨᱤᱥᱱᱟ ᱪᱚᱱᱫᱨᱚ, ᱡᱚᱦᱟᱨ ᱜᱮ᱾ ᱥᱚᱱᱫᱤᱯ, ᱡᱚᱦᱟᱨ ᱜᱮ᱾ ᱚᱵᱚᱥᱥᱳᱭ᱾ ᱦᱳᱭ, ᱰᱮᱞᱤ ᱜᱤᱧ ᱦᱤᱡᱩᱜ ᱠᱟᱱᱟ ᱱᱟᱜ᱾ ᱱᱤᱭᱟᱹ ᱢᱟᱥ ᱜᱮ ᱱᱟᱜ ᱢᱚᱱᱮᱭᱮᱫ ᱟᱹᱧ ᱡᱮ ᱦᱮᱡ ᱦᱩᱭᱩᱜ ᱛᱤᱧᱟ᱾ ᱟᱫᱚ ᱦᱟᱱᱛᱮ ᱟᱨᱚ ᱮᱠᱡᱟᱢ ᱠᱚ ᱥᱮᱴᱮᱨᱚᱜ ᱠᱟᱱᱟ ᱥᱮ, ᱵᱟᱴ ᱵᱷᱤᱰᱤᱭᱳ ᱫᱚ ᱠᱚᱱᱴᱤᱱᱤᱭᱩ ᱟᱯᱰᱮᱴ ᱨᱮᱜᱮ ᱛᱟᱦᱮᱱᱟ ᱱᱟᱜ᱾ ᱨᱟᱠᱮᱥ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ, ᱟᱢ ᱚᱠᱟ ᱠᱷᱚᱱ? ᱵᱟᱵᱞᱩ ᱵᱚᱥ, ᱪᱟᱞᱟᱜ ᱦᱩᱭᱩᱜᱼᱟ᱾ ᱫᱤᱥᱚᱢ ᱫᱚ ᱦᱩᱭᱩᱜ ᱠᱟᱱᱟ, ᱩᱲᱤᱥᱥᱟ ᱫᱚ ᱦᱩᱭᱩᱜ ᱠᱟᱱᱟ ᱤᱧᱟᱹᱜ, ᱢᱟᱱᱮ ᱪᱮᱫ ᱤᱧ ᱞᱟᱹᱭᱟ, ᱤᱧᱟᱹᱜ ᱫᱚ ᱵᱟᱝᱟ, ᱜᱚᱲᱚᱢ ᱵᱩᱰᱷᱤ ᱛᱟᱠᱚᱣᱟᱜ, ᱩᱱᱠᱩᱣᱟᱜ ᱚᱲᱟᱜ ᱠᱟᱱᱟ ᱛᱚ᱾ ᱛᱚ ᱚᱱᱟ ᱠᱷᱟᱹᱛᱤᱨ ᱤᱧ ᱞᱟᱹᱭ ᱠᱮᱜᱼᱟ ᱡᱮ ᱚᱸᱰᱮ ᱫᱚ ᱵᱚᱸᱜᱟ ᱵᱩᱨᱩ ᱨᱮᱦᱚᱸ ᱪᱟᱞᱟᱜ ᱦᱩᱭᱩᱜᱼᱟ ᱱᱟᱜ, ᱟᱨ ᱱᱚᱛᱮ ᱫᱚ ᱟᱨ ᱵᱟᱫ ᱵᱟᱹᱠᱤ ᱠᱚᱫᱚ ᱵᱟᱝ ᱪᱟᱞᱟᱜ ᱦᱩᱭᱩᱜ ᱜᱮᱭᱟ ᱥᱮ᱾ ᱛᱚ ᱥᱚᱢᱚᱭ ᱧᱟᱢ ᱞᱮᱱᱠᱷᱟᱱ ᱚᱵᱚᱥᱥᱳᱭ ᱟᱯᱮ ᱥᱮᱱ ᱦᱚᱸ ᱪᱟᱞᱟᱜ ᱦᱩᱭᱩᱜᱼᱟ ᱱᱟᱜ, ᱵᱟᱵᱞᱩ ᱵᱚᱥ᱾ ᱥᱟᱜᱚᱨ ᱦᱟᱸᱥᱫᱟ, ᱵᱟᱹᱧ ᱵᱟᱲᱟᱭᱟ ᱡᱮ ᱛᱤᱥᱚᱜ ᱦᱩᱭᱩᱜᱼᱟ ᱱᱟᱜ, ᱚᱱᱟ ᱫᱤᱱ ᱛᱤᱥᱚᱜ ᱦᱤᱡᱩᱜᱼᱟ᱾ ᱟᱨ ᱱᱤᱭᱟᱹ ᱡᱩᱫᱤ ᱡᱤᱣᱤᱫ ᱡᱩᱫᱤᱧ ᱛᱟᱦᱮᱱᱟ, ᱛᱚ ᱚᱵᱚᱥᱥᱳᱭ ᱧᱮᱞ ᱧᱟᱢᱟᱵᱚᱱ ᱚᱠᱚᱭ ᱛᱤᱱ ᱡᱚᱠᱷᱚᱡ ᱪᱮᱫ ᱚᱥᱩᱵᱤᱫᱷᱟ ᱦᱩᱭᱩᱜᱼᱟ ᱵᱟ ᱛᱤᱱ ᱡᱚᱠᱷᱚᱡ᱾ ᱛᱚᱵᱮ ᱱᱤᱭᱟᱹ ᱫᱷᱟᱹᱨᱛᱤ ᱨᱮ ᱡᱩᱫᱤᱧ ᱛᱟᱦᱮᱱᱟ, ᱚᱵᱚᱥᱥᱳᱭ ᱚᱱᱟ ᱡᱤᱱᱤᱥ ᱦᱚᱧ ᱪᱮᱥᱴᱟᱭᱟ ᱡᱮ ᱟᱯᱮ ᱠᱚ ᱥᱟᱞᱟᱜ ᱥᱮᱭᱟᱨ᱾ ᱫᱩᱨᱜᱟ ᱯᱨᱚᱥᱟᱫᱽ ᱦᱟᱸᱥᱫᱟ, ᱡᱚᱦᱟᱨ ᱜᱮ᱾ ᱚᱠᱟ ᱠᱷᱚᱱ? ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ, ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱤᱧ ᱞᱟᱹᱭᱮᱜᱼᱟ᱾ ᱚᱡᱚᱭ ᱢᱟᱱᱰᱤ, ᱥᱟᱹᱜᱩᱱ ᱫᱟᱨᱟᱢ ᱮᱞᱵᱤ ᱨᱮ᱾ ᱚᱡᱚᱭ, ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ᱾ ᱮᱭ ᱛᱚ ᱥᱚᱱᱟᱛᱚᱱ ᱠᱤᱥᱠᱩ, ᱨᱤᱯᱞᱟᱭ ᱮᱢᱚᱜ ᱠᱟᱹᱱᱟᱹᱧ ᱛᱚ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ ᱫᱤᱫᱤ᱾ ᱟᱪᱪᱷᱟ, ᱴᱷᱤᱠ ᱜᱮᱭᱟ, ᱥᱚᱨᱵᱮᱥᱣᱚᱨ ᱴᱩᱰᱩ, ᱴᱷᱤᱠ ᱜᱮᱭᱟ, ᱚᱞᱚᱜ ᱵᱤᱱ᱾ ᱟᱨ ᱱᱤᱭᱟᱹ ᱴᱟᱭᱤᱢ ᱨᱮᱵᱤᱱ ᱦᱮᱡ ᱮᱱᱟ, ᱟᱹᱞᱤᱧ ᱥᱟᱞᱟᱜ ᱠᱟᱹᱴᱤᱡ ᱴᱟᱭᱤᱢ ᱵᱤᱱ ᱮᱢ ᱠᱮᱜᱼᱟ, ᱟᱹᱰᱤ ᱱᱟᱯᱟᱭ ᱠᱟᱛᱷᱟ᱾ ᱟᱪᱪᱷᱟ, ᱠᱩᱥᱟᱞ ᱦᱮᱢᱵᱨᱚᱢ, thank U. ᱟᱨᱚ ᱦᱤᱡᱩᱜ ᱵᱤᱱ, ᱥᱚᱨᱵᱮᱥᱣᱚᱨ᱾ ᱥᱩᱨᱮᱥ ᱦᱟᱸᱥᱫᱟ, ᱟᱪᱪᱷᱟ, 3 ᱤᱭᱟᱨ ᱵᱟ? ᱱᱟᱯᱟᱭ ᱡᱤᱱᱤᱥ ᱠᱟᱱᱟ ᱚᱱᱟ ᱦᱚᱸ, 3 ᱤᱭᱟᱨ ᱥᱟᱞ ᱠᱷᱚᱱ ᱢᱟᱱᱮ ᱦᱩᱭᱩᱜ ᱠᱟᱱᱟ᱾ ᱢᱟᱠᱩ, ᱦᱮᱸ, ᱤᱧ ᱦᱚᱸ ᱱᱟᱯᱟᱭ ᱨᱮᱜᱮ ᱢᱮᱱᱟᱹᱧᱟ᱾ ᱵᱟᱹᱧ ᱵᱩᱡᱷᱟᱹᱣ ᱞᱮᱜᱼᱟ, ᱵᱟᱵᱞᱩ ᱵᱚᱥ᱾ ᱥᱟᱱᱛᱟᱞᱤ ᱫᱤᱥᱚᱢ, ᱳᱭᱮᱥᱴ ᱵᱮᱝᱜᱚᱞ᱾ ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱚᱯᱷᱟᱨ ᱧᱟᱢᱚᱜ ᱜᱮᱭᱟ, ᱵᱟᱴ ᱥᱚᱢᱚᱭ ᱚᱠᱛᱚ ᱡᱚᱠᱷᱚᱱ ᱪᱟᱵᱟᱜᱼᱟ ᱥᱮ, ᱛᱚᱠᱷᱚᱱ ᱫᱚ ᱚᱠᱚᱭ ᱦᱚᱸ ᱵᱟᱭ ᱯᱩᱪᱷᱟᱹᱣ ᱢᱮᱭᱟᱭ᱾ ᱵᱟᱴ ᱚᱱᱟ ᱥᱚᱢᱚᱭ ᱟᱨ ᱚᱠᱛᱚ ᱨᱮᱜᱮ ᱪᱮᱫ ᱞᱮᱠᱟᱛᱮ ᱟᱢᱟᱜ ᱪᱮᱫ ᱞᱮᱠᱟ ᱡᱮ ᱡᱟᱨᱱᱤᱝ ᱴᱟᱜ ᱛᱟᱦᱮᱱᱟ, ᱮᱠᱢᱟᱛᱨᱚ ᱩᱱᱤ ᱜᱮ ᱵᱟᱰᱟᱭᱟᱭ ᱚᱱᱟ ᱡᱟᱨᱱᱤᱝ ᱴᱟᱜ᱾ ᱚᱯᱷᱟᱨ ᱫᱚ ᱡᱷᱚᱛᱚ ᱦᱚᱲ ᱵᱟᱝ ᱦᱮᱡ ᱟᱠᱚᱣᱟ, ᱟᱨ ᱚᱯᱷᱟᱨ ᱦᱮᱡ ᱠᱟᱛᱮ ᱨᱮᱦᱚᱸ ᱪᱮᱫ ᱮ ᱪᱤᱠᱟᱹᱭᱟᱭ? ᱱᱟᱯᱟᱭ ᱨᱮᱜᱮ ᱢᱤᱱᱟᱹᱧᱟ, ᱥᱟᱱᱛᱟᱞᱤ ᱫᱤᱥᱚᱢ᱾ ᱟᱢ ᱚᱠᱟ ᱠᱷᱚᱱᱮᱢ ᱞᱟᱹᱭᱮᱜᱼᱟ? ᱥᱟᱜᱟᱨ ᱦᱟᱸᱥᱫᱟ, ᱩᱱᱟᱹᱜ ᱟᱸᱴ ᱫᱚ ᱵᱟᱹᱧ ᱵᱟᱰᱟᱭᱟ, ᱡᱮᱴᱩᱠ ᱠᱷᱚᱡ, ᱢᱟᱱᱮ ᱴᱟᱠ, ᱢᱟᱱᱮ ᱪᱮᱫ ᱞᱟᱹᱭᱟ, ᱢᱚᱴᱟᱢᱩᱴᱤ, ᱡᱟᱹᱥᱛᱤ ᱫᱚ ᱵᱟᱝ ᱜᱮ᱾ ᱡᱚᱦᱟᱨ ᱜᱮ ᱥᱚᱨᱮᱱ ᱵᱟᱹᱵᱩ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱢᱟᱠᱩ, ᱟᱯᱮ ᱯᱮ ᱡᱚᱢ ᱠᱮᱜᱼᱟ ᱥᱮ ᱪᱮᱫ? ᱥᱚᱱᱟᱛᱚᱱ ᱠᱤᱥᱠᱩ, ᱟᱞᱮ ᱫᱚ ᱯᱮ ᱵᱚᱭᱦᱟᱜ ᱟᱞᱮ, ᱟᱞᱮ ᱫᱚᱞᱮ ᱯᱮ ᱵᱚᱭᱦᱟᱜᱼᱟ, ᱤᱧ ᱟᱨ ᱤᱧ ᱨᱤᱱ ᱵᱟᱨᱭᱟ ᱵᱚᱭᱦᱟ ᱢᱮᱱᱟᱜ ᱠᱤᱱᱟ, ᱵᱤᱠᱨᱚᱢ ᱥᱚᱨᱮᱱ, ᱥᱟᱹᱜᱩᱱ ᱫᱟᱨᱟᱢ, ᱨᱟᱦᱩᱞ ᱦᱮᱢᱵᱨᱚᱢ, ᱥᱟᱹᱜᱩᱱ ᱫᱟᱨᱟᱢ, ᱫᱤᱯᱚᱝᱠᱚᱨ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ, ST fan, West Bengal ᱱᱚᱫᱤᱭᱟ ᱠᱷᱚᱡ, ᱜᱳᱣᱨᱤ ᱦᱟᱸᱥᱫᱟ ᱤᱧᱟᱹᱜ ᱧᱩᱛᱩᱢ, ᱱᱤᱛ ᱦᱚᱸ ᱵᱟᱹᱧ ᱞᱟᱹᱭ ᱠᱟᱜᱼᱟ ᱚᱵᱚᱥᱥᱚ, ᱚᱱᱟ ᱠᱷᱟᱹᱛᱤᱨ ᱫᱚ ᱛᱟᱺᱜᱤ ᱨᱮ ᱛᱟᱦᱮᱸ ᱦᱩᱭᱩᱜ ᱛᱟᱯᱮᱭᱟ᱾ ᱳᱠᱮ, ᱥᱚᱱᱟᱛᱚᱱ ᱠᱤᱥᱠᱩ, ᱟᱵᱟᱨ ᱦᱤᱡᱩᱜ ᱛᱟᱵᱚ ᱯᱮ ᱱᱚᱝᱠᱟ ᱜᱮ ᱞᱟᱭᱤᱵᱷ ᱨᱮ᱾ ᱥᱚᱣᱨᱚᱵᱷ ᱦᱟᱸᱥᱫᱟ, ᱰᱩᱢᱠᱟᱹ ᱡᱮᱞᱟ ᱯᱮ ᱫᱟᱬᱟ ᱵᱟᱲᱟᱭᱟ? ᱚᱵᱚᱥᱥᱳᱭ ᱪᱟᱞᱟᱣ ᱨᱮᱱᱟᱜ ᱤᱪᱪᱷᱟ ᱢᱟ ᱢᱮᱱᱟᱜ ᱜᱮᱛᱤᱧᱟ ᱥᱚᱣᱨᱚᱵᱷ ᱦᱟᱸᱥᱫᱟ, ᱟᱨ ᱥᱚᱢᱚᱭ ᱟᱨ ᱚᱠᱛᱚ ᱵᱟᱝ ᱞᱮᱱᱠᱷᱟᱱ ᱫᱚ ᱪᱤᱠᱟᱹᱛᱮᱢ ᱪᱟᱞᱟᱜᱼᱟ? ᱮᱢ ᱟᱨ ᱥᱚᱨᱮᱱ, ᱥᱟᱹᱜᱩᱱ ᱫᱟᱨᱟᱢ ᱮᱞᱵᱤ ᱨᱮ᱾ ᱟᱞᱮ ᱟᱹᱛᱩ ᱫᱚ ᱜᱳᱣᱲᱤ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ ᱥᱟᱹᱜᱩᱱ ᱧᱤᱫᱟᱹ ᱥᱚᱱᱟᱛᱚᱱ, ᱟᱵᱟᱨ ᱦᱤᱡᱩᱜ ᱵᱤᱱ᱾ ᱵᱤᱠᱨᱚᱢ ᱥᱚᱨᱮᱱ, ᱤᱧ ᱫᱚ ᱳᱭᱮᱥᱴ ᱵᱮᱝᱜᱚᱞ, ᱱᱚᱫᱤᱭᱟ ᱠᱷᱚᱡ᱾ ᱵᱤᱱᱳᱫ, ᱞᱟᱹᱭ ᱢᱮ ᱪᱮᱫ ᱞᱮᱠᱟ ᱢᱮᱱᱟᱜ ᱢᱮᱭᱟ ᱟᱢ? ᱨᱟᱢᱮᱥᱣᱚᱨ ᱢᱩᱨᱢᱩ, ᱥᱟᱹᱜᱩᱱ ᱫᱟᱨᱟᱢ ᱮᱞᱵᱤ ᱨᱮ᱾ ᱥᱳᱢᱱᱟᱛᱷ ᱵᱟᱹᱵᱩ, ᱡᱚᱦᱟᱨ ᱜᱮ᱾ ᱥᱟᱜᱚᱨ, ᱡᱷᱟᱲᱠᱷᱚᱸᱰ, ᱵᱟᱝᱟ, ᱡᱷᱟᱲᱠᱷᱚᱸᱰ ᱦᱚᱸ ᱵᱟᱹᱧ ᱪᱟᱞᱟᱣ ᱠᱟᱱᱟ᱾ ᱥᱟᱜᱚᱨ ᱦᱟᱸᱥᱫᱟ, ᱚᱠᱟ ᱥᱮᱱ ᱦᱚᱸ ᱫᱟᱬᱟᱱ ᱵᱟᱹᱧ ᱪᱟᱞᱟᱣ ᱠᱟᱱᱟ, ᱮᱠᱢᱟᱛᱨᱚ ᱳᱭᱮᱥᱴ ᱵᱮᱝᱜᱚᱞ ᱪᱷᱟᱲᱟ᱾ ᱟᱨ 2018 ᱨᱮ ᱡᱟᱥᱴ ᱢᱤᱫ ᱫᱷᱟᱣ ᱫᱟᱬᱟᱱ ᱪᱟᱞᱟᱣ ᱦᱩᱭ ᱞᱮᱱᱟ, ᱚᱱᱟ ᱦᱚᱸ ᱞᱩᱜᱩᱵᱩᱨᱩ᱾ ᱟᱨ ᱵᱟᱯᱮ ᱡᱚᱢ ᱟᱠᱟᱜᱼᱟ? ᱟᱨ ᱪᱮᱫ ᱠᱚᱯᱮ ᱩᱛᱩ ᱵᱟᱲᱟᱭᱮᱫᱼᱟ ᱛᱮᱦᱮᱧ ᱫᱚ? ᱮᱥ ᱮᱥ ᱚᱯᱷᱤᱥᱤᱭᱟᱞ, ᱳᱠᱮ᱾ ᱟᱨᱚ ᱦᱤᱡᱩᱜ ᱛᱟᱵᱚᱱ ᱯᱮ᱾ ᱥᱩᱱᱟᱨᱟᱢ ᱢᱩᱱᱰᱟ, ᱦᱮᱞᱳ, ᱪᱮᱫ ᱞᱮᱠᱟ ᱢᱮᱱᱟᱜ ᱢᱮᱭᱟ? ᱵᱩᱞᱩᱨᱟᱢ ᱴᱩᱰᱩ, ᱥᱟᱹᱜᱩᱱ ᱫᱟᱨᱟᱢ᱾ ᱟᱪᱪᱷᱟ, ᱱᱚᱛᱮ ᱫᱚ ᱥᱤᱛᱩᱝ ᱦᱚᱸ ᱵᱟᱝᱟ, ᱡᱟᱹᱯᱩᱫ ᱦᱚᱸ ᱵᱟᱝᱟ, ᱪᱮᱫ ᱞᱮᱠᱟ ᱞᱟᱹᱭᱟ, ᱜᱚᱨᱚᱢ ᱜᱮ ᱵᱩᱡᱷᱟᱹᱜ ᱠᱟᱱᱟ᱾ ᱱᱚᱛᱮ ᱨᱮ ᱚᱭᱮᱫᱟᱨ ᱵᱟᱝ ᱵᱷᱟᱹᱜᱤᱭᱟ, ᱫᱟᱜ ᱦᱚᱸ ᱵᱟᱭ ᱫᱟᱜᱮᱜᱼᱟ ᱱᱚᱛᱮ ᱢᱟ, ᱟᱨ ᱥᱤᱛᱩᱝ ᱠᱟᱱ ᱜᱮᱭᱟ ᱫᱚᱢᱮ ᱜᱮ᱾ ᱟᱨ ᱞᱟᱹᱭᱮᱫ ᱟᱹᱧ ᱛᱚ ᱥᱮᱱᱚᱜ ᱟᱹᱧ ᱱᱟᱜ ᱱᱤᱭᱟᱹ ᱫᱷᱟᱣ᱾ ᱡᱟᱦᱟᱸᱭ ᱵᱤᱱ ᱞᱟᱹᱭᱮᱜᱼᱟ ᱚᱞᱪᱤᱠᱤ ᱛᱮ, ᱚᱵᱚᱥᱥᱳᱭ ᱞᱩᱜᱩᱵᱩᱨᱩᱧ ᱪᱟᱞᱟᱜᱼᱟ ᱱᱟᱜ ᱱᱤᱭᱟᱹ ᱫᱷᱟᱣ ᱤᱧ ᱞᱟᱹᱭᱮᱜᱼᱟ᱾ ᱡᱟᱜᱮᱥᱥᱚᱨ ᱢᱩᱨᱢᱩ, ᱡᱚᱦᱟᱨ ᱜᱮ᱾ ᱛᱮᱦᱮᱧ ᱫᱚ ᱡᱤᱞ ᱫᱚ ᱵᱟᱞᱮ ᱩᱛᱩ ᱟᱠᱟᱜᱼᱟ᱾ ᱛᱮᱦᱮᱧ ᱫᱚ ᱵᱟᱵᱟ ᱫᱚ ᱵᱟᱹᱪᱩᱜ ᱮᱭᱟ, ᱪᱟᱞᱟᱣ ᱠᱟᱱᱟᱭ ᱥᱮᱛᱟᱜ ᱨᱮ, ᱱᱤᱛ ᱦᱚᱸ ᱵᱟᱭ ᱦᱮᱡ ᱟᱠᱟᱱᱟᱭ, ᱛᱤᱱᱟᱹᱜ ᱡᱷᱟᱹᱞ ᱨᱮᱱᱟᱜ᱾ ᱟᱨ ᱵᱟᱵᱟ ᱛᱮᱦᱮᱧ ᱫᱚ ᱵᱟᱡᱟᱨ ᱠᱟᱛᱮ ᱵᱟᱭ ᱟᱹᱜᱩ ᱟᱠᱟᱫᱼᱟ᱾ ᱛᱮᱦᱮᱧ ᱫᱚ ᱟᱹᱞᱩ ᱵᱷᱟᱡᱟ ᱟᱨ ᱫᱟᱹᱞ ᱞᱮ ᱩᱛᱩ ᱟᱠᱟᱜᱼᱟ᱾ ᱜᱳᱣᱨᱤ ᱦᱟᱸᱥᱫᱟ, ᱱᱤᱛᱚᱜ ᱫᱚ ᱚᱲᱟᱜ ᱨᱮᱜᱮ ᱟᱨ ᱱᱟᱯᱟᱭ ᱨᱮᱜᱮ ᱢᱮᱱᱟᱜ ᱞᱮᱭᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? Thank you. ᱟᱪᱪᱷᱟ, ᱡᱤᱞ ᱩᱛᱩ ᱦᱩᱭᱩᱜ ᱠᱟᱱᱟ, ᱟᱹᱰᱤ ᱱᱟᱯᱟᱭ ᱠᱟᱛᱷᱟ᱾ ᱟᱞᱮ ᱢᱟ ᱛᱮᱦᱮᱧ ᱫᱚ ᱡᱤᱞ ᱫᱚ ᱵᱟᱞᱮ ᱩᱛᱩᱭᱮᱜᱼᱟ, ᱟᱞᱮ ᱫᱚ ᱛᱮᱦᱮᱧ ᱫᱟᱹᱞ ᱟᱨ ᱦᱩᱭᱩᱜ ᱠᱟᱱᱟ ᱟᱹᱞᱩ ᱵᱷᱟᱡᱟ᱾ ᱡᱟᱦᱟᱸᱭ ᱚᱞᱪᱤᱠᱤ ᱛᱮᱵᱤᱱ ᱞᱟᱹᱭᱮᱜᱼᱟ, ᱟᱹᱵᱤᱱ ᱪᱮᱫ ᱱᱤᱭᱟᱹ ᱫᱷᱟᱣ ᱵᱤᱱ ᱦᱤᱡᱩᱜᱼᱟ ᱥᱮ ᱪᱮᱫ, ᱪᱮᱫ ᱠᱚ ᱞᱟᱹᱭᱟ, ᱞᱩᱜᱩᱵᱩᱨᱩ ᱨᱮ? MR Soren, thank you. ᱦᱳᱭ᱾ ᱟᱫᱚ ᱵᱟᱵᱟ ᱵᱟᱹᱪᱩᱜ ᱮᱭᱟ ᱥᱮ, ᱵᱟᱡᱟᱨᱤᱡ ᱜᱮ ᱵᱟᱹᱪᱩᱜ ᱮᱭᱟ, ᱡᱟᱦᱟᱸᱭ ᱵᱟᱡᱟᱨᱟᱭ ᱟᱨᱠᱤ᱾ ᱱᱤᱛ ᱦᱚᱸ ᱵᱟᱭ ᱥᱮᱴᱮᱨ ᱠᱟᱱᱟᱭ ᱱᱟᱜ ᱵᱟᱵᱟ ᱜᱮ᱾ ᱥᱚᱣᱨᱚᱵᱷ ᱦᱟᱸᱥᱫᱟ, ᱤᱧ ᱫᱚ ᱛᱚᱭᱭᱟᱨᱤ ᱫᱚ ᱦᱩᱭᱩᱜ ᱠᱟᱱᱟ ᱱᱟᱦᱟᱜ ᱱᱚᱣᱟ ᱟᱞᱮ ᱳᱭᱮᱥᱴ ᱵᱮᱝᱜᱚᱞ ᱨᱮᱱᱟᱜ ᱡᱟᱦᱟᱸ ᱥᱴᱮᱴ ᱨᱮᱱᱟᱜ ᱢᱮᱱᱟᱜᱼᱟ ᱟᱹᱱᱤᱡ, ᱚᱱᱟ WBCS ᱟᱨ ᱦᱩᱭᱩᱜ ᱠᱟᱱᱟ PES ᱟᱨ ᱦᱩᱭᱩᱜ ᱠᱟᱱᱟ CHSL᱾ ᱱᱤᱭᱟᱹ ᱠᱚᱧ ᱢᱟᱱᱮ ᱯᱟᱲᱦᱟᱣ ᱦᱩᱭᱩᱜ ᱠᱟᱱᱟ ᱱᱤᱭᱟᱹ ᱠᱚᱜᱮ, ᱟᱨ ᱪᱮᱫ ᱦᱚᱸ ᱵᱟᱝ ᱜᱮ᱾ PB, ᱟᱞᱮ PB, ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱪᱪᱷᱟ, ᱟᱯᱮ ᱚᱲᱟᱜ ᱫᱚ ᱞᱩᱜᱩᱵᱩᱨᱩ ᱥᱩᱨ ᱨᱮᱜᱮ? ᱟᱹᱰᱤ ᱱᱟᱯᱟᱭ ᱠᱟᱛᱷᱟ᱾ ᱱᱤᱭᱟᱹ ᱫᱷᱟᱣ ᱡᱩᱫᱤ ᱪᱟᱞᱟᱜ ᱠᱷᱟᱱᱮ, ᱛᱟᱦᱞᱮ ᱚᱵᱚᱥᱥᱳᱭ ᱟᱯᱮ ᱠᱚ ᱥᱟᱞᱟᱜ ᱧᱟᱯᱟᱢ ᱦᱩᱭᱩᱜᱼᱟ ᱱᱟᱜ᱾ ᱪᱚᱞᱚ᱾ ᱟᱪᱪᱷᱟ, ᱢᱟᱹᱠᱩ ᱦᱮᱢᱵᱨᱚᱢ, ᱵᱟᱵᱟ ᱫᱚ ᱪᱟᱞᱟᱣ ᱠᱟᱱᱟᱭ, ᱢᱟᱱᱮ ᱥᱮᱛᱟᱜ ᱨᱮᱱᱟᱜ ᱠᱤᱪᱷᱩ ᱚᱲᱟᱜ ᱨᱮᱱᱟᱜ ᱠᱟᱹᱢᱤ ᱠᱚ ᱢᱮᱱᱟᱜ ᱟᱹᱱᱤᱡ ᱛᱚ, ᱟᱫᱚ ᱢᱟᱱᱮ ᱠᱟᱹᱢᱤ ᱪᱟᱹᱞᱩᱜ ᱠᱟᱱ ᱜᱮᱭᱟ, ᱛᱚ ᱯᱮᱱᱴᱟᱨ ᱨᱮᱱᱟᱜ ᱠᱤᱪᱷᱩ ᱠᱟᱹᱢᱤ ᱢᱮᱱᱟᱜ ᱟᱹᱱᱤᱡ, ᱨᱚᱝ ᱨᱮᱱᱟᱜ, ᱛᱚ ᱚᱱᱟ ᱠᱷᱟᱹᱛᱤᱨ ᱜᱮ ᱪᱟᱞᱟᱣ ᱠᱟᱱᱟᱭ᱾ ᱛᱤᱨᱮ ᱦᱤᱡᱩᱜ ᱠᱟᱱᱟᱭ ᱠᱤ ᱡᱟᱹᱱᱤ ᱱᱟᱜ᱾ ᱞᱟᱹᱭᱮᱫᱼᱟ ᱞᱤᱧ ᱡᱮ ᱚᱞᱪᱤᱠᱤ ᱡᱟᱦᱟᱸ ᱵᱷᱟᱥᱟ ᱛᱮᱵᱤᱱ ᱚᱞᱮᱫᱼᱟ ᱵᱤᱱ, ᱱᱤᱭᱟᱹ ᱫᱷᱟᱣ ᱟᱹᱵᱤᱱ ᱦᱤᱡᱩᱜ ᱠᱟᱱᱟ ᱵᱤᱱ ᱥᱮ ᱪᱮᱫ? ᱢᱟᱱᱮ ᱞᱩᱜᱩᱵᱩᱨᱩ ᱞᱟᱹᱭᱮᱫᱼᱟ ᱵᱤᱱ ᱛᱚ ᱡᱮ ᱡᱷᱟᱲᱠᱷᱚᱸᱰ ᱨᱮ ᱟᱨᱠᱤ᱾ ᱥᱚᱣᱨᱚᱵᱷ ᱦᱟᱸᱥᱫᱟ, ᱛᱮᱦᱮᱧ ᱫᱚ ᱪᱮᱫ ᱩᱛᱩ ᱦᱚᱸ ᱵᱟᱝ ᱜᱮ, ᱛᱮᱦᱮᱧ ᱫᱚ ᱱᱚᱨᱢᱟᱞ ᱜᱮ ᱩᱛᱩ ᱜᱮ᱾ ᱟᱹᱰᱤ 7, ᱱᱟᱯᱟᱭ ᱨᱮᱜᱮ ᱢᱤᱱᱟᱹᱧᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱚᱵᱚᱥᱥᱳᱭ, ᱚᱱᱟ ᱢᱟ ᱠᱚᱨᱟᱣ ᱜᱮ ᱦᱩᱭᱩᱜ ᱠᱟᱱᱟ ᱥᱮ᱾ MR Soren, ᱪᱮᱥᱴᱟ ᱦᱩᱭᱩᱜ ᱠᱟᱱ ᱜᱮᱭᱟ ᱚᱱᱟ᱾ ᱟᱪᱪᱷᱟ, ᱦᱳᱭ᱾ ᱟᱪᱪᱷᱟ᱾ ᱜᱳᱣᱨᱤ ᱦᱟᱸᱥᱫᱟ, ᱞᱟᱹᱭ ᱫᱟᱢ ᱡᱮ ᱞᱩᱜᱩᱵᱩᱨᱩ ᱥᱩᱨ ᱨᱮ ᱟᱹᱵᱤᱱᱟᱜ ᱚᱲᱟᱜ ᱛᱟᱹᱵᱤᱱ, ᱟᱹᱵᱤᱱᱟᱜ ᱟᱹᱛᱩ ᱧᱩᱛᱩᱢ ᱫᱚ ᱪᱮᱫ ᱠᱟᱱ ᱛᱟᱹᱵᱤᱱᱟ? ᱜᱳᱣᱨᱤ ᱦᱟᱸᱥᱫᱟ, ᱞᱟᱹᱭᱟᱵᱤᱱ᱾ ᱱᱚᱨᱢᱟ, ᱥᱟᱹᱜᱩᱱ ᱫᱟᱨᱟᱢ᱾ ᱮᱱᱛᱷᱚᱱᱤ, ᱥᱟᱹᱜᱩᱱ ᱫᱟᱨᱟᱢ᱾ ᱜᱳᱣᱨᱤ ᱦᱟᱸᱥᱫᱟ᱾ ᱠᱚᱢᱤᱭᱩᱱᱤᱴᱤ ᱨᱤᱧ ᱟᱲᱟᱜᱟ ᱱᱟᱜ ᱡᱮ ᱛᱤᱥᱚᱜ ᱤᱧ ᱥᱮᱴᱮᱨᱚᱜ ᱠᱟᱱᱟ ᱢᱮᱱᱛᱮ, ᱟᱨ ᱚᱵᱚᱥᱥᱳᱭ ᱚᱱᱟ ᱠᱚ ᱯᱷᱚᱞᱚᱭ ᱛᱟᱵᱚ ᱯᱮ ᱱᱟᱜ, ᱛᱚ ᱚᱵᱚᱥᱥᱳᱭ ᱟᱯᱮ ᱠᱚ ᱥᱟᱞᱟᱜ ᱧᱟᱯᱟᱢ ᱦᱩᱭᱩᱜᱼᱟ ᱱᱟᱜ᱾ ᱟᱹᱵᱤᱱᱟᱜ ᱟᱹᱛᱩ ᱧᱩᱛᱩᱢ ᱚᱠᱟᱨᱮ, ᱜᱳᱣᱨᱤ ᱦᱟᱸᱥᱫᱟ? ᱠᱟᱹᱴᱤᱡ ᱵᱤᱱ ᱞᱟᱹᱭ, ᱢᱟᱱᱮ ᱞᱟᱹᱭᱟᱵᱤᱱ ᱠᱟᱹᱡ, ᱦᱮᱸ ᱥᱮ? ᱦᱟᱨᱤᱞᱟᱞ ᱦᱟᱸᱥᱫᱟ, ᱥᱟᱹᱜᱩᱱ ᱫᱟᱨᱟᱢ᱾ ᱤᱧᱟᱹᱜ ᱧᱩᱛᱩᱢ ᱫᱚ ᱱᱚᱣᱟ, ᱵᱟᱹᱧ ᱞᱟᱹᱭ ᱟᱠᱟᱫ ᱛᱤᱧᱟᱹ, ᱥᱮᱴ ᱜᱩᱨᱩ᱾ ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱤᱭᱩᱴᱤᱭᱩᱵ ᱪᱮᱱᱮᱞ ᱨᱮ ᱢᱮᱱᱥᱚᱱ ᱦᱚᱸ ᱵᱟᱝ ᱦᱩᱭ ᱠᱟᱱᱟ᱾ ᱟᱯᱮ ᱠᱚ ᱥᱟᱞᱟᱜ ᱱᱟᱜ ᱚᱱᱟ ᱫᱚ ᱠᱟᱹᱴᱤᱡ ᱯᱚᱨᱮ ᱛᱮ ᱠᱟᱹᱴᱤᱡ ᱞᱮᱴ ᱠᱟᱛᱮ ᱥᱮᱭᱟᱨ ᱦᱩᱭᱩᱜᱼᱟ᱾ ᱥᱚᱧᱡᱚᱭ, ᱥᱟᱹᱜᱩᱱ ᱫᱟᱨᱟᱢ ᱮᱞᱵᱤ ᱨᱮ᱾ ᱟᱞᱮ ᱚᱲᱟᱜ ᱨᱮᱫᱚ, ᱢᱟᱱᱮ ᱪᱮᱫ ᱤᱧ ᱞᱟᱹᱭᱟ, ᱟᱞᱮ ᱚᱲᱟᱜ ᱨᱮᱫᱚ ᱯᱨᱟᱭ 10 ᱡᱚᱱ ᱪᱮᱛᱟᱱ ᱨᱮ ᱯᱷᱮᱢᱮᱞᱤ ᱢᱮᱢᱵᱟᱨ ᱢᱮᱱᱟᱜ ᱞᱮᱭᱟ ᱟᱞᱮ ᱫᱚ᱾ ᱟᱭᱳ, ᱵᱟᱵᱟ, ᱜᱚᱲᱚᱢ ᱵᱩᱰᱷᱤ, ᱦᱟᱛᱚᱢ ᱵᱩᱰᱷᱤ, ᱵᱟᱨᱭᱟ ᱵᱚᱭᱦᱟ ᱢᱮᱱᱟᱜ ᱠᱤᱱᱟ, ᱛᱟᱨᱯᱚᱨ ᱠᱟᱠᱟᱨᱤᱧ ᱢᱮᱱᱟᱜ ᱠᱤᱱᱟ᱾ ᱟᱫᱚ ᱠᱟᱠᱟ ᱫᱚ ᱠᱟᱹᱴᱤᱡ ᱥᱮᱯᱟᱨᱮᱴ ᱨᱮ, ᱵᱟᱴ ᱢᱤᱫ ᱴᱷᱮᱱ ᱜᱮ ᱡᱷᱚᱛᱚ ᱢᱮᱱᱟᱜ ᱞᱮᱭᱟ᱾ ᱨᱟᱡᱽᱨᱟᱯᱯᱟ, ᱟᱪᱪᱷᱟ᱾ ᱜᱳᱣᱨᱤ ᱦᱟᱸᱥᱫᱟ ᱨᱟᱡᱽᱨᱟᱯᱯᱟ ᱮ ᱞᱟᱹᱭᱮᱜᱼᱟᱭ ᱟᱹᱛᱩ ᱧᱩᱛᱩᱢ ᱱᱟᱜ᱾ ᱢᱟᱛᱩ ᱢᱩᱨᱢᱩ, ᱥᱟᱹᱜᱩᱱ ᱫᱟᱨᱟᱢ ᱮᱞᱵᱤ ᱨᱮ, ᱚᱠᱟ ᱠᱷᱚᱱᱮᱢ ᱞᱟᱹᱭᱮᱜᱼᱟ? ᱟᱪᱪᱷᱟ᱾ ᱵᱟᱹᱵᱩ ᱪᱟᱸᱫᱽ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱢ ᱫᱚ ᱛᱟᱦᱞᱮ ᱡᱷᱟᱲᱠᱷᱚᱸᱰ ᱠᱷᱚᱱᱮᱢ ᱞᱟᱹᱭᱮᱜᱼᱟ ᱵᱟᱝ? ᱥᱳᱢᱱᱟᱛᱷ ᱵᱟᱹᱵᱩ, ᱥᱳᱢᱱᱟᱛᱷ ᱵᱟᱹᱵᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ᱾ ᱭᱳᱜᱟ, ᱥᱟᱹᱜᱩᱱ ᱫᱟᱨᱟᱢ᱾ ᱵᱟᱵᱞᱩ ᱵᱚᱥ, ᱟᱹᱰᱤ ᱟᱹᱰᱤ ᱥᱟᱨᱦᱟᱣ, ᱟᱹᱞᱤᱧ ᱥᱟᱞᱟᱜ ᱴᱟᱭᱤᱢ ᱠᱟᱹᱴᱤᱡ ᱵᱤᱱ ᱮᱢ ᱟᱠᱟᱜᱼᱟ᱾ ᱱᱚᱝᱠᱟ ᱜᱮ ᱦᱤᱡᱩᱜ ᱵᱤᱱ ᱞᱟᱭᱤᱵᱷ ᱨᱮ᱾ ᱟᱨ ᱫᱟᱠᱟ ᱵᱤᱱ ᱡᱚᱢᱟ ᱥᱮ ᱪᱮᱫ, ᱵᱟᱵᱞᱩ ᱵᱚᱥ? ᱚᱵᱚᱥᱥᱳᱭ, ᱮᱢ ᱟᱨ ᱥᱚᱨᱮᱱ, ᱚᱱᱟ ᱢᱟ ᱦᱩᱭᱩᱜ ᱠᱟᱱ ᱜᱮᱭᱟ, ᱡᱮᱴᱟ ᱡᱟᱦᱟᱱᱟᱜ ᱢᱤᱫᱴᱟᱝ ᱵᱷᱟᱹᱜᱤ ᱴᱷᱤᱠ ᱡᱩᱫᱤ ᱵᱚᱱ ᱠᱚᱨᱟᱣᱟ, ᱛᱟᱦᱞᱮ ᱚᱱᱟ ᱨᱮᱫᱚ ᱴᱟᱭᱤᱢ ᱦᱚᱸ ᱠᱟᱹᱴᱤᱡ ᱮᱢ ᱦᱩᱭᱩᱜᱼᱟ᱾ 3 ᱥᱟᱞ, ᱚᱵᱚᱥᱥᱳᱭ 3 ᱥᱟᱞ ᱫᱚ, ᱦᱳᱭ, ᱟᱪᱪᱷᱟ᱾ ᱟᱪᱪᱷᱟ, ᱨᱟᱡᱽᱨᱟᱯᱟᱜ ᱠᱷᱚᱱᱮ ᱞᱟᱹᱭᱮᱫᱼᱟᱭ ᱜᱳᱣᱲᱤ ᱦᱟᱸᱥᱫᱟ ᱫᱚ ᱱᱟᱜ᱾ ᱫᱩᱨᱜᱟᱹ ᱢᱩᱨᱢᱩ, ᱥᱟᱹᱜᱩᱱ ᱫᱟᱨᱟᱢ᱾ ᱟᱪᱪᱷᱟ, ᱥᱟᱹᱨᱟᱹᱭᱠᱮᱞᱟ, ᱚᱱᱟ ᱫᱚ ᱚᱠᱟ ᱡᱟᱭᱜᱟ ᱠᱟᱱᱟ, ᱢᱟᱛᱩ ᱢᱩᱨᱢᱩ? ᱡᱚᱜᱚᱨᱱᱟᱛᱷ᱾ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ FF, ᱡᱟᱦᱟᱸ ᱠᱚᱥᱪᱮᱱ ᱮᱢ ᱠᱩᱞᱤᱧ ᱠᱟᱱᱟ, ᱟᱢ ᱦᱚᱸ ᱢᱤᱫᱴᱟᱝ ᱤᱭᱩᱴᱤᱭᱩᱵᱟᱨ ᱠᱟᱱ ᱜᱮᱭᱟᱢ ᱱᱤᱥᱪᱚᱭ ᱛᱟᱦᱚᱞᱮ, ᱟᱨ ᱵᱟᱢ ᱵᱟᱲᱟᱭᱟ ᱡᱮ ᱞᱟᱭᱤᱵᱷ ᱨᱮ ᱦᱮᱡ ᱞᱮᱱᱠᱷᱟᱱ ᱡᱮ ᱪᱮᱫ ᱦᱩᱭᱩᱜᱼᱟ ᱢᱮᱱᱛᱮ? ᱵᱟᱢ ᱵᱟᱲᱟᱭ ᱛᱮᱜᱮ ᱪᱮᱫ ᱞᱟᱭᱤᱵᱷ ᱨᱮᱢ ᱦᱮᱡ ᱟᱠᱟᱱᱟ? ᱟᱨ ᱢᱟᱱᱰᱤ, ᱟᱪᱪᱷᱟ, ᱢᱟᱱᱰᱤ, ᱟᱢ ᱫᱚ ᱳᱭᱮᱥᱴ ᱵᱮᱝᱜᱚᱞ ᱠᱷᱚᱱᱮᱢ ᱞᱟᱹᱭᱮᱜᱼᱟ? ᱦᱮᱢᱚᱱᱛ, ᱥᱟᱹᱜᱩᱱ ᱫᱟᱨᱟᱢ LB ᱨᱮ᱾ ᱟᱪᱪᱷᱟ, ᱴᱷᱤᱠ ᱜᱮᱭᱟ, ᱡᱚᱢ ᱢᱮ ᱫᱟᱠᱟ ᱠᱚ, ᱥᱚᱨᱚᱵ ᱦᱟᱸᱥᱫᱟ᱾ ᱢᱟᱠᱩ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱞᱚᱯᱮ ᱟᱹᱲᱤᱥᱚᱜᱼᱟ ᱡᱮ ᱯᱷᱮᱥᱵᱩᱠ ᱨᱮ ᱨᱤᱠᱩᱭᱮᱥᱴ ᱮᱢ ᱵᱷᱮᱡᱟ ᱟᱠᱟᱫ ᱨᱮᱦᱚᱸ ᱮᱠᱥᱮᱯᱴ ᱟᱠᱟᱫ ᱢᱤᱭᱟᱹᱧ, ᱵᱟᱴ ᱦᱚᱭᱛᱳ ᱟᱢ ᱥᱟᱞᱟᱜ ᱵᱟᱹᱧ ᱨᱚᱯᱚᱲ ᱠᱟᱱᱟ ᱵᱟ ᱠᱳᱱᱳ ᱠᱤᱪᱷᱩ ᱦᱚᱭᱛᱳ ᱴᱟᱭᱤᱢ ᱚᱵᱷᱟᱵ ᱠᱷᱟᱹᱛᱤᱨ ᱱᱟ, ᱚᱱᱟ ᱠᱷᱟᱹᱛᱤᱨ ᱦᱚᱭᱛᱳ ᱟᱯᱮ ᱠᱚ ᱥᱟᱞᱟᱜ ᱫᱚ ᱠᱷᱩᱵ ᱮᱠᱴᱟ ᱵᱟᱝ ᱨᱚᱯᱚᱲ ᱦᱩᱭᱩᱜ ᱠᱟᱱᱟ᱾ ᱚᱱᱟ ᱠᱷᱟᱹᱛᱤᱨ ᱜᱮ ᱱᱚᱣᱟ ᱟᱯᱮ ᱠᱚ ᱥᱟᱞᱟᱜ ᱡᱟᱛᱮ ᱱᱚᱰᱮ ᱨᱚᱯᱚᱲ ᱦᱩᱭᱩᱜ ᱢᱟ, ᱚᱱᱟ ᱠᱷᱟᱹᱛᱤᱨ ᱡᱟᱹᱥᱛᱤ ᱱᱚᱰᱮ ᱜᱮ ᱴᱟᱭᱤᱢ ᱤᱧ ᱮᱢᱮᱜᱼᱟ ᱱᱟᱜ᱾ ᱟᱨ ᱡᱚᱠᱷᱚᱱ ᱜᱮ ᱴᱟᱭᱤᱢ ᱤᱧ ᱧᱟᱢᱟ ᱱᱟᱜ, ᱛᱚᱠᱷᱚᱱ ᱟᱯᱮ ᱠᱚ ᱥᱟᱞᱟᱜ ᱨᱤᱯᱞᱟᱭ ᱤᱧ ᱮᱢᱟ ᱯᱮᱭᱟ ᱱᱟᱜ ᱢᱮᱥᱮᱡᱽ ᱨᱮᱱᱟᱜ, ᱦᱮᱸ ᱥᱮ᱾ ᱮᱰᱤᱴᱟᱨ ᱨᱤᱝᱠᱩ, ᱥᱟᱹᱜᱩᱱ ᱫᱟᱨᱟᱢ᱾ ᱥᱟᱱᱛᱟᱞᱤ ᱴᱤᱵᱷᱤ, ᱪᱮᱫ ᱠᱷᱟᱹᱛᱤᱨ? ᱮᱢᱚᱱ ᱠᱤᱪᱷᱩ ᱛᱚ ᱞᱟᱭᱤᱵᱷ ᱨᱮ ᱪᱮᱫ ᱦᱚᱸ ᱵᱟᱹᱧ ᱞᱟᱹᱭᱮᱜᱼᱟ, ᱱᱚᱨᱢᱟᱞ ᱡᱤᱱᱤᱥ ᱜᱮ᱾ ᱟᱨ ᱡᱟᱦᱟᱸ ᱠᱟᱛᱷᱟ ᱛᱮᱦᱮᱧ ᱟᱯᱮ ᱠᱚ ᱥᱟᱞᱟᱜ ᱤᱧ ᱨᱚᱯᱚᱲ ᱠᱟᱱ ᱛᱟᱦᱮᱸᱫ, ᱩᱱ ᱡᱚᱠᱷᱚᱱ ᱢᱟ ᱟᱯᱮ ᱵᱟᱯᱮ ᱦᱮᱡ ᱟᱠᱟᱱ ᱛᱟᱦᱮᱸᱫ᱾ ᱛᱚ ᱞᱟᱭᱤᱵᱷ ᱨᱮ ᱠᱩᱞᱤ, ᱢᱟᱱᱮ, ᱠᱩᱞᱤ ᱞᱮᱫ ᱯᱮᱭᱟᱹᱧ ᱡᱮ ᱛᱳᱢᱟᱨ ᱱᱚᱣᱟ ᱞᱟᱭᱤᱵᱷ ᱨᱮ, ᱢᱟᱱᱮ, ᱠᱩᱲᱤ ᱦᱚᱯᱚᱱ ᱱᱚᱣᱟ ᱫᱷᱟᱹᱨᱛᱤ ᱨᱮ ᱡᱟᱱᱟᱢ, ᱡᱮ ᱛᱤᱱᱟᱹᱜ ᱜᱟᱱ ᱩᱫᱽᱫᱮᱥᱥᱚ ᱵᱟ ᱛᱤᱱᱟᱹᱜ ᱜᱟᱱ ᱞᱚᱠᱠᱷᱚ ᱱᱤᱭᱟᱹ ᱠᱚ ᱛᱟᱦᱮᱱ ᱜᱮ ᱛᱟᱠᱚᱣᱟ, ᱚᱱᱟ ᱠᱟᱹᱴᱤᱡ ᱡᱩᱫᱤ ᱯᱮ ᱵᱟᱰᱟᱭ, ᱢᱟᱱᱮ, ᱛᱤᱱᱟᱹᱜ ᱴᱟ ᱯᱮ ᱵᱟᱰᱟᱭᱟ, ᱠᱟᱹᱴᱤᱡ ᱟᱯᱮ ᱠᱚ ᱥᱟᱞᱟᱜ ᱱᱚᱣᱟ ᱠᱟᱹᱴᱤᱡ ᱟᱞᱳᱪᱚᱱᱟ ᱥᱟᱱᱟᱧ ᱠᱟᱱᱟ᱾ ᱵᱟᱝ ᱜᱮ, ᱰᱤᱱᱟᱨ ᱠᱚᱫᱚ ᱵᱟᱝ ᱦᱩᱭ ᱠᱟᱱᱟ ᱥᱟᱜᱮᱱ, ᱡᱚᱢ ᱦᱩᱭᱩᱜᱼᱟ ᱱᱟᱜ᱾ ᱢᱟᱱᱤᱥ ᱴᱩᱰᱩ, ᱡᱚᱦᱟᱨ ᱜᱮ᱾ ᱢᱟᱱᱤᱥ, ᱚᱠᱟ ᱠᱷᱚᱱᱮᱢ ᱞᱟᱹᱭᱮᱜᱼᱟ? ᱥᱩᱥᱤᱞ ᱠᱩᱢᱟᱨ, ᱱᱟᱯᱟᱭ ᱨᱮᱜᱮ ᱢᱤᱱᱟᱹᱧᱟ᱾ ᱥᱩᱥᱤᱞ, ᱟᱢ ᱫᱚ ᱚᱠᱟ ᱠᱷᱚᱱᱮᱢ ᱞᱟᱹᱭᱮᱜᱼᱟ? ᱥᱟᱱᱛᱟᱞᱤ ᱢᱟᱨᱟᱝ ᱠᱚᱲᱟ, ᱥᱟᱹᱜᱩᱱ ᱫᱟᱨᱟᱢ ᱮᱞᱵᱤ ᱨᱮ, ᱚᱠᱟ ᱠᱷᱚᱱᱮᱢ ᱞᱟᱹᱭᱮᱜᱼᱟ? ᱮᱢ ᱟᱨ ᱥᱚᱨᱮᱱ, ᱟᱪᱪᱷᱟ, ᱴᱷᱤᱠ ᱜᱮᱭᱟ, ᱧᱮᱞ ᱦᱩᱭᱩᱜᱼᱟ᱾ ᱟᱹᱵᱤᱱ ᱫᱚ ᱥᱤᱝᱜᱮᱞ ᱜᱮᱭᱟ ᱵᱤᱱ, ᱮᱢ ᱟᱨ ᱥᱚᱨᱮᱱ? ᱢᱟᱱᱤᱥ ᱴᱩᱰᱩ, ᱱᱟᱯᱟᱭ ᱨᱮᱜᱮ ᱢᱤᱱᱟᱹᱧᱟ᱾ ᱟᱢ ᱫᱚ ᱪᱮᱫ ᱞᱮᱠᱟ ᱢᱮᱱᱟᱜ ᱢᱮᱭᱟ? ᱚᱠᱟ ᱠᱷᱚᱱᱮᱢ ᱞᱟᱹᱭᱮᱜᱼᱟ? ᱟᱨ ᱥᱟᱨᱟ ᱵᱷᱟᱱᱟᱢ, ᱥᱟᱹᱜᱩᱱ ᱫᱟᱨᱟᱢ ᱮᱞᱵᱤ ᱨᱮ᱾ ᱚᱠᱟ ᱠᱷᱚᱱᱮᱢ ᱞᱟᱹᱭᱮᱜᱼᱟ? ᱵᱤᱠᱨᱚᱢ ᱥᱚᱨᱮᱱ, ᱡᱷᱟᱲᱠᱷᱚᱸᱰ ᱫᱤᱥᱚᱢ ᱠᱷᱚᱡ᱾ ᱟᱪᱪᱷᱟ, ᱪᱟᱞᱟᱣ ᱦᱩᱭᱩᱜᱼᱟ ᱱᱟᱜ ᱡᱷᱟᱲᱠᱷᱚᱸᱰ ᱫᱤᱥᱚᱢ ᱦᱚᱸ᱾ ᱪᱟᱞᱟᱣ ᱨᱮᱱᱟᱜ ᱢᱟ ᱤᱪᱪᱷᱟᱹ ᱢᱮᱱᱟᱜ ᱜᱮ ᱛᱤᱧᱟ, ᱵᱟᱴ ᱥᱚᱢᱚᱭ ᱚᱠᱛᱚ ᱜᱮ ᱛᱤᱧ ᱫᱚᱨᱠᱟᱨ, ᱟᱨ ᱚᱱᱟ ᱜᱮ ᱵᱟᱝ ᱧᱟᱢᱚᱜ ᱠᱟᱱᱟ᱾ ᱭᱮᱥ, ᱡᱚᱦᱟᱨ ᱜᱮ, ᱡᱚᱦᱟᱨ ᱜᱮ, ᱭᱮᱥ ᱫᱟᱫᱟ᱾ ᱚᱠᱟ ᱠᱷᱚᱱ ᱵᱤᱱ ᱞᱟᱹᱭᱮᱜᱼᱟ, ᱭᱮᱥ ᱫᱟᱫᱟ? ᱜᱮᱞᱟᱠᱥᱤ, ᱥᱟᱹᱜᱩᱱ ᱫᱟᱨᱟᱢ᱾ ᱦᱳᱭ, ᱮᱯᱷ ᱮᱯᱷ, ᱛᱚ ᱟᱢ ᱵᱟᱲᱟᱭ ᱜᱮᱭᱟᱢ ᱛᱚ, ᱟᱢ ᱛᱚ ᱢᱤᱫᱴᱟᱝ ᱤᱭᱩᱴᱤᱭᱩᱵᱟᱨ ᱠᱟᱱᱟᱢ, ᱛᱚ ᱱᱚᱣᱟ ᱞᱟᱭᱤᱵᱷ ᱵᱷᱤᱰᱤᱭᱳ ᱨᱮ ᱦᱮᱡ ᱞᱮᱱᱠᱷᱟᱱ ᱡᱟᱦᱟᱸᱭ ᱠᱚ ᱤᱭᱩᱴᱤᱭᱩᱵᱟᱨ ᱡᱮ ᱞᱟᱭᱤᱵᱷ ᱨᱮ ᱡᱩᱫᱤ ᱟᱹᱰᱤ ᱜᱟᱱ ᱦᱚᱲ ᱡᱚᱲᱟᱣ ᱞᱮᱱᱠᱷᱟᱱ ᱡᱮ ᱟᱵᱚᱣᱟᱜ ᱪᱮᱫ ᱠᱚ ᱯᱷᱟᱭᱫᱟ ᱢᱟᱱ ᱦᱩᱭᱩᱜᱼᱟ, ᱛᱤᱱᱟᱹᱜ ᱜᱟᱱ ᱵᱮᱱᱤᱯᱷᱤᱴ ᱵᱚᱱ ᱧᱟᱢᱟ, ᱚᱱᱟ ᱢᱟ ᱟᱢ ᱦᱚᱸᱛᱚ ᱵᱟᱲᱟᱭ ᱫᱚᱨᱠᱟᱨ ᱠᱟᱱᱟ ᱥᱮ ᱱᱚᱣᱟ ᱫᱚ᱾ ᱭᱮᱥ, ᱟᱹᱰᱤ ᱟᱹᱰᱤ ᱥᱟᱨᱦᱟᱣ᱾ ᱟᱨ ᱱᱚᱛᱮ ᱛᱟᱦᱚᱞᱮ ᱵᱤᱴᱤ, ᱱᱚᱛᱮ ᱫᱚ ᱪᱮᱫ ᱞᱮᱠᱟᱱ ᱨᱤᱞᱮᱥᱚᱱ ᱠᱟᱱᱟ? ᱭᱮᱥ, ᱢᱤᱫ ᱫᱷᱟᱣ ᱱᱚᱛᱮ ᱠᱷᱚᱱ ᱵᱤᱱ ᱢᱤᱛᱟᱹᱧ ᱠᱟᱱᱟ ᱡᱮ ᱫᱟᱫᱟ ᱟᱹᱵᱤᱱ ᱵᱤᱱ ᱞᱟᱹᱭ ᱠᱮᱜᱼᱟ ᱵᱤᱴᱤ, ᱟᱨ ᱱᱚᱛᱮ ᱫᱚᱵᱤᱱ ᱢᱤᱛᱟᱹᱧ ᱠᱟᱱᱟ ᱱᱤᱝᱠᱟᱱᱟᱜ ᱠᱟᱛᱷᱟ᱾ ᱱᱤᱭᱟᱹ ᱫᱚ ᱥᱚᱵᱷᱟ ᱵᱟᱭ ᱟᱸᱡᱚᱢᱮᱜᱼᱟ ᱥᱮ? ᱵᱷᱤᱢᱟ ᱥᱚᱨᱮᱱ, ᱥᱟᱹᱜᱩᱱ ᱫᱟᱨᱟᱢ ᱤᱧᱟᱹᱜ LB ᱨᱮ᱾ ᱥᱚᱱᱫᱤᱯ ᱦᱟᱸᱥᱫᱟ, ᱱᱟᱯᱟᱭ ᱜᱮ᱾ ᱥᱚᱱᱫᱤᱯ ᱦᱟᱸᱥᱫᱟ, ᱥᱚᱱᱫᱤᱯ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱜᱤᱨᱤᱨᱟᱡᱽ, ᱡᱚᱦᱟᱨ ᱜᱮ᱾ ᱜᱤᱨᱤᱨᱟᱡᱽ, ᱚᱠᱟ ᱠᱷᱚᱱᱮᱢ ᱞᱟᱹᱭᱮᱜᱼᱟ? ᱵᱟᱯᱤ ᱢᱩᱨᱢᱩ, ᱡᱚᱦᱟᱨ ᱜᱮ᱾ ᱫᱟᱢᱢᱟᱥᱤ, ᱥᱟᱹᱜᱩᱱ ᱫᱟᱨᱟᱢ᱾ ᱟᱪᱪᱷᱟ, ᱞᱟᱞᱯᱟᱱᱟ, ᱚᱱᱟ ᱫᱚ ᱯᱷᱮᱢᱟᱥ ᱡᱟᱭᱜᱟ ᱞᱟᱹᱭ ᱵᱤᱱ ᱥᱮ, ᱢᱟᱱᱤᱥ ᱴᱩᱰᱩ᱾ ᱢᱚᱦᱮᱱᱫᱨᱚᱱᱟᱛᱷ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱥᱤᱵᱟᱞ ᱴᱩᱰᱩ, ᱥᱟᱹᱜᱩᱱ ᱫᱟᱨᱟᱢ᱾ ᱥᱤᱵᱟᱞ ᱮᱢ, ᱡᱚᱦᱟᱨ ᱜᱮ᱾ ᱚᱱᱚᱱᱛᱚ ᱢᱩᱨᱢᱩ, thank you. ᱤᱧ ᱦᱚᱸ ᱢᱩᱨᱢᱩ ᱜᱮ ᱠᱟᱹᱱᱟᱹᱧ, ᱚᱱᱚᱱᱛᱚ ᱢᱩᱨᱢᱩ᱾ ᱥᱟᱜᱮᱱ, ᱢᱮᱥᱮᱡᱽ ᱪᱮᱫᱟᱜ ᱵᱤᱱ ᱰᱤᱞᱤᱴ ᱠᱮᱜᱼᱟ? ᱵᱟᱹᱵᱤᱱ ᱞᱟᱹᱭ ᱞᱮᱜᱼᱟ ᱟᱹᱵᱤᱱ ᱢᱟ᱾ ᱟᱪᱪᱷᱟ, ᱥᱟᱱᱛᱟᱞᱤ ᱢᱟᱨᱟᱝ ᱠᱚᱲᱟ ᱵᱟᱹᱵᱩ, ᱟᱪᱪᱷᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱟᱹᱰᱤ ᱟᱹᱰᱤ ᱱᱟᱯᱟᱭ ᱠᱟᱛᱷᱟ ᱟᱨ ᱥᱟᱨᱦᱟᱣ᱾ ᱦᱳᱭ, ᱴᱷᱤᱠ ᱜᱮᱭᱟ᱾ ᱟᱨ ᱟᱹᱵᱤᱱ ᱫᱚ ᱛᱤᱱᱟᱹᱜ ᱵᱚᱭᱦᱟ ᱟᱹᱵᱤᱱ, ᱮᱢ ᱟᱨ ᱥᱚᱨᱮᱱ? ᱟᱪᱪᱷᱟ, ᱴᱤᱠᱢᱟ ᱨᱟᱢ, ᱦᱤᱱᱫᱤ ᱞᱟᱹᱭᱛᱮ ᱤᱧᱟᱹᱜ ᱯᱨᱚᱵᱞᱮᱢ ᱦᱩᱭᱩᱜ ᱜᱮ ᱛᱤᱧᱟᱹ, ᱛᱚ ᱚᱱᱟ ᱠᱷᱟᱹᱛᱤᱨ ᱤᱧ ᱟᱯᱮ ᱠᱚ ᱥᱟᱞᱟᱜ ᱦᱤᱱᱫᱤ ᱛᱮ ᱵᱟᱹᱧ ᱨᱚᱯᱚᱲ ᱜᱮᱭᱟ᱾ ᱵᱟᱴ ᱟᱯᱮ ᱡᱩᱫᱤ ᱥᱟᱱᱛᱟᱲ ᱛᱮ ᱡᱩᱫᱤ ᱨᱚᱯᱚᱲ ᱫᱟᱲᱮᱭᱟᱜ ᱠᱷᱟᱱ ᱯᱮ, ᱨᱚᱯᱚᱲ ᱛᱟᱵᱚ ᱯᱮ᱾ ᱵᱟᱴ ᱱᱤᱛᱚᱜ ᱤᱧ ᱠᱳᱱᱳ ᱢᱚᱛᱮ ᱡᱟᱦᱟᱸ ᱞᱮᱝᱜᱩᱭᱮᱡᱽ ᱜᱮ ᱵᱟᱝ ᱤᱭᱩᱡᱽ ᱥᱟᱱᱟᱧ ᱠᱟᱱᱟ, ᱵᱟᱴ ᱱᱤᱛᱚᱜ ᱥᱟᱱᱛᱟᱞᱤ ᱡᱟᱦᱟᱸ ᱪᱟᱹᱞᱩᱜ ᱠᱟᱱᱟ ᱚᱱᱟ ᱛᱮᱜᱮ, ᱦᱮᱸ ᱥᱮ? ᱦᱳᱭ᱾ ᱥᱟᱜᱮᱱ, ᱤᱧ ᱫᱚ ᱥᱤᱝᱜᱮᱞ ᱜᱤᱭᱟᱹᱧ᱾ ᱥᱚᱱᱫᱤᱯ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱢᱟᱱᱤᱥ ᱴᱩᱰᱩ, ᱢᱟᱱᱮ ᱯᱷᱮᱢᱟᱥ ᱡᱟᱭᱜᱟ ᱞᱟᱹᱭ ᱵᱤᱱ ᱠᱟᱹᱴᱤᱡ, ᱢᱟᱱᱤᱥ ᱴᱩᱰᱩ᱾ ᱡᱟᱦᱟᱸ ᱡᱟᱭᱜᱟ ᱵᱤᱱ ᱞᱟᱹᱭ ᱠᱮᱜᱼᱟ, ᱚᱱᱟ ᱡᱟᱭᱜᱟ ᱨᱮᱱᱟᱜ ᱧᱩᱛᱩᱢ ᱴᱟᱜ ᱵᱟᱹᱧ ᱧᱟᱢ᱾ ᱪᱮᱫ ᱦᱚᱸ ᱜᱮ ᱵᱟᱝ ᱜᱮ, ᱥᱟᱱᱛᱟᱞᱤ ᱴᱤᱵᱷᱤ᱾ ᱟᱢ ᱪᱮᱫ ᱮᱢ ᱪᱤᱠᱟᱹᱭᱮᱜᱼᱟ ᱱᱤᱛᱚᱜ? ᱡᱚᱦᱟᱨ ᱜᱮ, ᱞᱚᱠᱥᱢᱚᱱ ᱦᱮᱢᱵᱨᱚᱢ, ᱚᱠᱟ ᱠᱷᱚᱱᱮᱢ ᱞᱟᱹᱭᱮᱜᱼᱟ? ᱞᱟᱥᱴ ᱢᱟᱨᱟᱝ ᱞᱟᱥᱴ᱾ ᱵᱟᱹᱧ ᱵᱩᱡᱷᱟᱹᱣ ᱞᱮᱜᱼᱟ, ᱮᱢ ᱟᱨ ᱥᱚᱨᱮᱱ, ᱟᱹᱵᱤᱱ ᱤᱧ ᱠᱩᱞᱤ ᱠᱮᱫ ᱵᱤᱱᱟ ᱛᱤᱱᱟᱹᱜ ᱵᱚᱭᱦᱟᱜ ᱟᱹᱵᱤᱱ? ᱟᱨ 2024 ᱛᱮ ᱞᱟᱥᱴ ᱛᱮ ᱢᱟᱨᱟᱝ ᱦᱩᱭᱩᱜᱼᱟ ᱢᱮᱱᱛᱮ ᱵᱟᱹᱧ ᱵᱩᱡᱷᱟᱹᱣ ᱞᱮᱜᱼᱟ᱾ ᱥᱟᱞᱠᱷᱟᱱ ᱢᱩᱨᱢᱩ, ᱥᱟᱹᱜᱩᱱ ᱫᱟᱨᱟᱢ᱾ ᱨᱟᱡᱽ ᱠᱤᱥᱠᱩ ᱚᱯᱷᱤᱥᱤᱭᱟᱞ, ᱡᱚᱦᱟᱨ ᱜᱮ᱾ ᱱᱩᱱᱟ ᱢᱩᱨᱢᱩ, ᱡᱚᱦᱟᱨ ᱜᱮ᱾ ᱞᱩᱱᱟ ᱢᱩᱨᱢᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱞᱩᱱᱟ? ᱢᱟᱱᱰᱤ ᱜᱚᱨᱚᱡᱽ, ᱡᱚᱦᱟᱨ ᱜᱮ᱾ ᱵᱤᱠᱨᱚᱢ ᱥᱚᱨᱮᱱ, ᱤᱧᱟᱹᱜ ᱧᱩᱛᱩᱢ ᱱᱤᱛ ᱦᱚᱸ ᱵᱟᱹᱧ ᱞᱟᱹᱭ ᱠᱟᱜᱼᱟ, ᱚᱵᱚᱥᱥᱳᱭ ᱛᱟᱺᱜᱤ ᱨᱮ ᱠᱟᱹᱴᱤᱡ ᱛᱟᱦᱮᱱ ᱛᱟᱵᱚ ᱯᱮ, ᱢᱟᱱᱮ ᱛᱟᱺᱜᱤ ᱨᱮ ᱠᱟᱹᱴᱤᱡ ᱛᱟᱦᱮᱱ ᱛᱟᱵᱚ ᱯᱮ᱾ ᱠᱮ ᱮᱢ ᱢᱟᱹᱡᱷᱤ, ᱱᱟᱯᱟᱭ ᱜᱮ ᱤᱧ ᱫᱚ᱾ ᱟᱨ ᱟᱪᱪᱷᱟ, ᱯᱩᱨᱩᱞᱤᱭᱟᱹ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱢᱚᱦᱮᱱᱫᱨᱚᱱᱟᱛᱷ, ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱵᱷᱤᱢ ᱪᱚᱨᱚᱱ ᱢᱩᱨᱢᱩ, ᱥᱟᱹᱜᱩᱱ ᱫᱟᱨᱟᱢ ᱮᱞ ᱵᱤ ᱨᱮ᱾ आपका लाइव कितना है, कितना है? ᱥᱟᱱᱛᱟᱞᱤ ᱴᱤᱵᱷᱤ, ᱯᱟᱨᱯᱷᱮᱠᱴᱞᱤ ᱵᱚᱞᱛᱮ ᱜᱮᱞᱮ ᱪᱮᱫ ᱞᱟᱹᱭ ᱢᱮᱥᱮ, ᱥᱮᱛᱟᱜ ᱱᱚᱜᱼᱚᱭ ᱛᱚᱨᱟ 8ᱴᱟ ᱠᱷᱚᱱᱤᱧ ᱫᱩᱲᱩᱵ ᱮᱱᱟ, ᱱᱚᱜᱼᱚᱭ 9ᱴᱟ ᱯᱚᱨᱡᱚᱱᱛᱚ ᱱᱟᱜ, 9ᱴᱟ 10-15 ᱢᱤᱱᱤᱴ ᱱᱤᱝᱠᱟᱹ ᱵᱟᱭ ᱪᱟᱱᱥᱞᱤ ᱦᱩᱭᱩᱜ ᱜᱮᱭᱟ, ᱵᱟᱴ ᱤᱧᱟᱹᱜ ᱴᱟᱭᱤᱢ ᱫᱚ 8ᱴᱟ ᱠᱷᱚᱱ 9ᱴᱟ, ᱱᱤᱭᱟᱹ ᱴᱟᱭᱤᱢ ᱞᱟᱭᱤᱵᱷ ᱨᱤᱧ ᱫᱩᱲᱩᱵᱼᱟ᱾ ᱱᱤᱭᱟᱹ ᱵᱟᱫ ᱠᱟᱛᱮ, ᱛᱟᱨᱯᱚᱨ ᱦᱩᱭᱩᱜ ᱠᱟᱱᱟ ᱠᱤᱪᱷᱩ ᱤᱧᱟᱹᱜ ᱡᱮᱴᱟ ᱮᱱᱟᱝ ᱠᱷᱚᱱᱤᱧ ᱠᱟᱹᱢᱤ ᱠᱟᱱ ᱛᱟᱦᱮᱸᱫ, ᱚᱱᱟ ᱠᱚ ᱠᱟᱹᱢᱤ ᱱᱤᱛ ᱦᱚᱸ ᱚᱱᱠᱟ ᱜᱤᱧ ᱫᱚᱦᱚ ᱟᱠᱟᱫ ᱛᱤᱧᱟᱹ᱾ ᱚᱱᱟ ᱠᱚ ᱠᱟᱹᱢᱤ ᱠᱚᱢᱯᱞᱤᱴ ᱦᱩᱭᱩᱜᱼᱟ 10:30ᱴᱟ ᱠᱤ 11ᱴᱟ, ᱱᱤᱭᱟᱹ ᱱᱟᱜᱟᱫ ᱨᱮ ᱫᱟᱠᱟᱧ ᱡᱚᱢᱟ᱾ ᱟᱪᱪᱷᱟ, ᱛᱟᱦᱞᱮ ᱟᱹᱵᱤᱱ ᱫᱚ ᱚᱠᱚᱭᱴᱟᱜ ᱠᱟᱱᱟ ᱵᱤᱱ? ᱮᱢ ᱟᱨ ᱥᱚᱨᱮᱱ, ᱢᱚᱦᱮᱥ ᱢᱩᱨᱢᱩ, ᱡᱚᱦᱟᱨ ᱜᱮ᱾ ᱳᱠᱮ, ᱢᱟᱠᱩ ᱢᱩᱨᱢᱩ ᱟᱨᱚ ᱦᱤᱡᱩᱜ ᱢᱮᱱᱟᱜ, ᱚᱥᱳᱠ ᱢᱟᱱᱰᱤ, ᱪᱮᱫ ᱦᱚᱸ ᱵᱟᱝ ᱜᱮ, ᱱᱚᱜᱼᱚᱭ ᱛᱚᱨᱟ ᱞᱟᱭᱤᱵᱷ ᱨᱮ ᱢᱮᱱᱟᱜ ᱞᱤᱧᱟ᱾ ᱟᱨ ᱚᱠᱟ ᱠᱷᱚᱱ ᱵᱤᱱ ᱞᱟᱹᱭᱮᱜᱼᱟ? ᱨᱩᱯᱟᱞ ᱴᱩᱰᱩ, ᱡᱚᱦᱟᱨ ᱜᱮ᱾ ᱵᱤᱠᱨᱚᱢ ᱥᱚᱨᱮᱱ, ᱵᱤᱠᱨᱚᱢ ᱥᱚᱨᱮᱱ, thank U. ᱥᱟᱞᱦᱟᱭ ᱢᱩᱨᱢᱩ, ᱡᱚᱦᱟᱨ ᱜᱮ᱾ ᱮᱥ ᱴᱤ ᱚᱯᱷᱤᱥᱤᱭᱟᱞ, ᱡᱚᱦᱟᱨ ᱜᱮ᱾ ᱱᱤᱨᱢᱚᱞ ᱴᱩᱰᱩ, ᱡᱚᱦᱟᱨ ᱜᱮ᱾ ᱟᱪᱪᱷᱟ, ᱠᱮ ᱮᱢ ᱢᱟᱹᱡᱷᱤ, ᱤᱧ ᱫᱚ ᱳᱭᱮᱥᱴ ᱵᱮᱝᱜᱚᱞ ᱱᱚᱫᱤᱭᱟ ᱛᱮ᱾ ᱟᱪᱪᱷᱟ, ᱮᱢ ᱟᱨ ᱥᱚᱨᱮᱱ, 2024 ᱛᱮ ᱡᱟᱛᱮ ᱢᱮᱨᱮᱡᱽ ᱦᱩᱭᱩᱜ ᱢᱟ, ᱵᱟ? ᱟᱪᱪᱷᱟ, ᱱᱤᱛ ᱦᱚᱸ ᱛᱚ ᱴᱟᱭᱤᱢ ᱢᱮᱱᱟᱜ ᱜᱮᱭᱟ, ᱟᱨ ᱥᱩᱵᱷᱚ ᱫᱤᱱ ᱢᱟ ᱱᱤᱛ ᱦᱚᱸ ᱵᱟᱹᱠᱤ ᱢᱮᱱᱟᱜ ᱜᱮᱭᱟ ᱱᱟᱜ, ᱠᱟᱨᱛᱤᱠ ᱚᱜᱽᱨᱟᱭᱚᱱ ᱢᱟᱥ ᱢᱟ ᱢᱮᱱᱟᱜ ᱜᱮᱭᱟ, ᱧᱮᱞ ᱦᱩᱭᱩᱜᱼᱟ ᱟᱹᱵᱤᱱ ᱞᱟᱹᱜᱤᱫ ᱦᱚᱸ ᱱᱟᱜ ᱚᱱᱟ ᱦᱚᱸ᱾ ᱚᱱᱚᱱᱛᱚ ᱢᱩᱨᱢᱩ, ᱟᱥᱟᱢ ᱠᱷᱚᱱᱮᱢ ᱞᱟᱹᱭᱮᱜᱼᱟ, ᱱᱟᱯᱟᱭ ᱠᱟᱛᱷᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱨᱩᱯᱟᱞ, ᱦᱮᱞᱳ, ᱟᱢ ᱫᱚ ᱚᱠᱟ ᱠᱷᱚᱱᱮᱢ ᱞᱟᱹᱭᱮᱜᱼᱟ ᱨᱩᱯᱟᱞ? ᱨᱟᱡᱩ ᱨᱟᱡᱟ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱫᱤᱱᱮᱥ ᱠᱩᱢᱟᱨ, ᱥᱟᱹᱜᱩᱱ ᱫᱟᱨᱟᱢ ᱮᱞᱵᱤ ᱨᱮ᱾ ᱚᱠᱟ ᱠᱷᱚᱱᱮᱢ ᱞᱟᱹᱭᱮᱜᱼᱟ ᱫᱤᱱᱮᱥ ᱠᱩᱢᱟᱨ? ᱞᱚᱵᱚ ᱢᱩᱨᱢᱩ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱚᱥᱳᱠ ᱥᱚᱨᱮᱱ, ᱵᱟᱹᱧ ᱵᱩᱡᱷᱟᱹᱣ ᱞᱮᱜᱼᱟ ᱟᱹᱵᱤᱱᱟᱜ ᱪᱮᱫ ᱫᱚᱨᱠᱟᱨ, ᱢᱟᱱᱮ ᱵᱟᱹᱧ ᱵᱩᱡᱷᱟᱹᱣ ᱞᱮᱜᱼᱟ᱾ ᱟᱨ ᱱᱚᱣᱟ ᱫᱚ ᱪᱮᱫ ᱟᱹᱵᱤᱱᱟᱜ ᱚᱥᱳᱠ ᱢᱩᱨᱢᱩ, ᱚᱥᱳᱠ ᱥᱚᱨᱮᱱ ᱫᱚ ᱟᱹᱵᱤᱱᱟᱜ ᱪᱮᱱᱮᱞ ᱠᱟᱱ ᱛᱟᱹᱵᱤᱱᱟ? ᱢᱟᱢᱩᱱᱤ ᱠᱤᱥᱠᱩ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱫᱮᱵᱟᱥᱤᱥ ᱦᱮᱢᱵᱨᱚᱢ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ ᱟᱹᱵᱤᱱ? ᱱᱤᱨᱢᱚᱞ ᱴᱩᱰᱩ, ᱤᱧ ᱢᱟ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱞᱟᱹᱭ ᱠᱮᱜᱼᱟᱹᱧ ᱛᱚ, ᱟᱢ ᱚᱠᱟ ᱠᱷᱚᱱᱮᱢ ᱞᱟᱹᱭᱮᱜᱼᱟ? ᱚᱥᱳᱠ ᱥᱚᱨᱮᱱ, ᱢᱟᱱᱮ ᱪᱮᱫ ᱵᱤᱱ ᱞᱟᱹᱭ ᱦᱚᱪᱚᱭᱮᱜᱼᱟ? ᱪᱮᱫ ᱫᱚᱨᱠᱟᱨ, ᱢᱟᱱᱮ ᱪᱮᱫ ᱵᱤᱱ ᱞᱟᱹᱭ ᱦᱚᱪᱚᱭᱮᱜᱼᱟ? ᱵᱟᱹᱧ ᱵᱩᱡᱷᱟᱹᱣ ᱞᱮᱜᱼᱟ᱾ ᱟᱹᱵᱤᱱᱟᱜ ᱠᱤ ᱱᱚᱣᱟ ᱠᱤ ᱪᱮᱱᱮᱞ ᱠᱟᱱ ᱛᱟᱹᱵᱤᱱᱟ, ᱚᱥᱳᱠ ᱥᱚᱨᱮᱱ? ᱚᱠᱟ ᱠᱷᱚᱱ ᱵᱤᱱ ᱞᱟᱹᱭᱮᱜᱼᱟ ᱟᱹᱵᱤᱱ? ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ, ᱢᱚᱦᱮᱱᱫᱨᱚᱱᱟᱛᱷ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱞᱚᱵᱚ ᱢᱩᱨᱢᱩ, ᱟᱢ ᱚᱠᱟ ᱠᱷᱚᱱᱮᱢ ᱞᱟᱹᱭᱮᱜᱼᱟ? ᱛᱟᱞᱟ ᱵᱟᱹᱵᱩ, ᱡᱚᱦᱟᱨ ᱜᱮ᱾ ᱟᱪᱪᱷᱟ, ᱟᱹᱵᱤᱱ ᱫᱚ ᱡᱷᱚᱛᱚ ᱠᱷᱚᱱ ᱢᱟᱲᱟᱝᱤᱡ ᱠᱟᱱᱟ ᱵᱤᱱ, ᱟᱹᱰᱤ ᱱᱟᱯᱟᱭ ᱠᱟᱛᱷᱟ ᱠᱟᱱᱟ᱾ ᱟᱨ ᱵᱚᱭᱦᱟ ᱠᱚ ᱢᱤᱥᱨᱟ ᱠᱚᱫᱚ ᱩᱱᱠᱩ ᱫᱚ ᱢᱟᱱᱮ ᱢᱤᱥᱨᱟ ᱦᱟᱜ ᱢᱟᱱᱮ ᱡᱟᱢᱟᱭ ᱠᱚᱫᱚ ᱦᱩᱭᱱᱟ ᱥᱮ ᱵᱟᱝ ᱜᱮ? ᱛᱟᱞᱟ ᱵᱟᱹᱵᱩ, ᱡᱚᱦᱟᱨ ᱜᱮ᱾ ᱨᱤᱦᱟᱱ ᱵᱟᱹᱵᱩ, ᱟᱪᱪᱷᱟ, ᱨᱤᱦᱟᱱ ᱵᱟᱹᱵᱩ ᱠᱟᱱᱟ ᱵᱤᱱ᱾ ᱛᱚ ᱵᱟᱹᱧ ᱵᱩᱡᱷᱟᱹᱣ ᱫᱟᱲᱮᱭᱟᱜ ᱠᱟᱱᱟ ᱱᱟᱜ ᱨᱤᱦᱟᱱ ᱵᱟᱹᱵᱩ ᱥᱮ ᱪᱮᱫ, ᱱᱚᱰᱮ ᱡᱮᱦᱮᱛᱩ ᱚᱥᱳᱠ ᱥᱚᱨᱮᱱ ᱢᱮᱱᱟᱜ ᱟᱹᱱᱤᱡ, ᱛᱚ ᱚᱱᱟᱜᱤᱧ ᱞᱟᱹᱭᱮᱜᱼᱟ ᱡᱮ ᱱᱚᱣᱟ ᱫᱚ ᱟᱹᱵᱤᱱᱟᱜ ᱟᱭᱰᱤ, ᱢᱟᱱᱮ ᱱᱚᱣᱟ ᱡᱩᱫᱤ ᱠᱳᱱᱳ ᱪᱮᱱᱮᱞ ᱠᱟᱱ ᱛᱟᱹᱵᱤᱱᱟ? ᱠᱮ ᱮᱢ ᱢᱟᱹᱡᱷᱤ, ᱤᱧ ᱫᱚ ᱥᱤᱝᱜᱮᱞ ᱜᱤᱭᱟᱹᱧ, ᱦᱮᱸᱥᱮ? ᱯᱨᱚᱠᱟᱥ ᱥᱚᱨᱮᱱ, ᱡᱚᱦᱟᱨ ᱜᱮ᱾ ᱮᱥ ᱴᱤ, ᱟᱪᱪᱷᱟ, ᱡᱷᱟᱲᱠᱷᱚᱸᱰ ᱠᱷᱚᱱᱮᱢ ᱞᱟᱹᱭᱮᱜᱼᱟ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱵᱷᱤᱢᱟ ᱥᱚᱨᱮᱱ, ᱵᱷᱤᱢᱟ, ᱤᱧ ᱫᱚ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟ, ᱛᱚ ᱥᱚᱢᱚᱭ ᱟᱨ ᱚᱠᱛᱚ ᱜᱮ ᱠᱟᱹᱴᱤᱡ ᱫᱚᱨᱠᱟᱨ ᱛᱤᱧ᱾ ᱚᱱᱟ ᱥᱚᱢᱚᱭ ᱟᱨ ᱚᱠᱛᱚ ᱛᱤᱥᱚᱜ ᱦᱤᱡᱩᱜᱼᱟ, ᱟᱯᱮ ᱠᱚ ᱴᱷᱮᱱ ᱱᱤᱭᱟᱹ ᱠᱚ ᱡᱤᱱᱤᱥ ᱨᱮᱱᱟᱜ ᱤᱧ ᱥᱮᱭᱟᱨᱟ ᱡᱮ ᱤᱧᱟᱹᱜ ᱧᱩᱛᱩᱢ ᱪᱮᱫ ᱠᱟᱱᱟ ᱢᱮᱱᱛᱮ᱾ ᱟᱪᱪᱷᱟ, ᱪᱮᱫ ᱠᱚᱢ ᱪᱤᱠᱟᱹᱭ ᱜᱮᱭᱟ? ᱞᱚᱵᱚ ᱢᱩᱨᱢᱩ, ᱩᱲᱤᱥᱥᱟ ᱠᱷᱚᱱᱮᱢ ᱞᱟᱹᱭᱮᱜᱼᱟ᱾ ᱡᱟᱜᱽᱢᱳᱦᱚᱱ, ᱡᱚᱦᱟᱨ ᱜᱮ᱾ ᱨᱩᱯᱟᱞ, ᱟᱪᱪᱷᱟ, ᱵᱤᱦᱟᱨ ᱠᱷᱚᱱ ᱵᱤᱱ ᱞᱟᱹᱭᱮᱜᱼᱟ᱾ ᱟᱪᱪᱷᱟ, ᱱᱟᱯᱟᱭ ᱠᱟᱛᱷᱟ ᱠᱟᱱᱟ᱾ ᱪᱮᱫ ᱠᱚᱵᱤᱱ ᱪᱤᱠᱟᱹᱭ ᱜᱮᱭᱟ, ᱨᱩᱯᱟᱞ ᱴᱩᱰᱩ? ᱜᱳᱣᱲᱤ ᱦᱟᱸᱥᱫᱟ, ᱢᱮᱨᱟ ᱵᱟᱛ ᱠᱩᱪ ᱜᱳᱣᱲᱤ ᱦᱟᱸᱥᱫᱟ, ᱵᱟᱹᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱠᱮᱜᱼᱟ᱾ ᱜᱳᱣᱲᱤ ᱦᱟᱸᱥᱫᱟ, ᱪᱮᱫ ᱵᱤᱱ ᱞᱟᱹᱭ ᱠᱮᱜᱼᱟ? ᱠᱟᱹᱴᱤᱡ ᱟᱨ ᱢᱤᱫ ᱫᱷᱟᱣ ᱞᱟᱹᱭᱟᱵᱤᱱ᱾ ᱵᱤᱠᱨᱚᱢ ᱥᱚᱨᱮᱱ, ᱤᱧ ᱫᱚ ᱥᱤᱝᱜᱮᱞ ᱜᱤᱭᱟᱹᱧ᱾ ᱛᱮᱦᱮᱧ ᱫᱚ ᱟᱹᱞᱩ ᱵᱷᱟᱡᱟ, ST Santali TV, ᱛᱮᱦᱮᱧ ᱫᱚ ᱟᱹᱞᱩ ᱵᱷᱟᱡᱟ ᱟᱨ ᱫᱟᱹᱞ ᱩᱛᱩ᱾ ᱛᱮᱦᱮᱧ ᱫᱚ ᱵᱟᱵᱟ ᱵᱟᱹᱪᱩᱜ ᱮᱭᱟ, ᱠᱟᱹᱴᱤᱡ ᱵᱟᱭ ᱦᱮᱡ ᱟᱠᱟᱱᱟ ᱱᱤᱛ ᱦᱚᱸ᱾ ᱦᱮᱡ ᱞᱮᱱᱠᱷᱟᱱ ᱯᱟᱪᱮᱫ ᱡᱤᱞ ᱩᱛᱩ ᱜᱮ ᱦᱩᱭ ᱠᱚᱜᱼᱟ᱾ ᱟᱱᱟᱱᱛᱚ ᱢᱩᱨᱢᱩ, ᱡᱚᱦᱟᱨ ᱜᱮ᱾ ᱟᱪᱪᱷᱟ, ᱜᱩᱰ ᱱᱟᱭᱤᱴ᱾ ᱟᱵᱟᱨ ᱞᱟᱭᱤᱵᱷ ᱨᱮ ᱦᱤᱡᱩᱜ ᱛᱟᱵᱚᱱ ᱯᱮ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱢᱮᱱᱟᱜ ᱯᱮᱭᱟ ᱵᱟ ᱦᱮᱡ ᱟᱠᱟᱱᱟ ᱯᱮ, ᱦᱮᱡ ᱥᱮᱴᱮᱨ ᱟᱠᱟᱱᱟ ᱯᱮ, ᱚᱠᱛᱚ ᱟᱨ ᱴᱟᱭᱤᱢ ᱦᱚᱸ ᱪᱟᱵᱟᱜ ᱠᱟᱱ ᱛᱤᱧᱟ, ᱛᱚ ᱩᱥᱟᱹᱨᱟ ᱜᱮ ᱞᱟᱹᱭ ᱛᱟᱵᱚ ᱯᱮ ᱱᱟᱜ, ᱡᱟᱹᱥᱛᱤ ᱜᱷᱟᱹᱲᱤᱡ ᱞᱟᱭᱤᱵᱷ ᱨᱮ ᱟᱨ ᱵᱟᱹᱧ ᱛᱟᱦᱮᱱᱟ᱾ ᱯᱨᱚᱠᱟᱥ ᱥᱚᱨᱮᱱ, ᱡᱚᱦᱟᱨ ᱜᱮ᱾ ᱵᱟᱝᱜᱮ, KM ᱢᱟᱹᱡᱷᱤ, ᱵᱟᱝᱜᱮ, ᱵᱟᱝ ᱡᱚᱢ ᱦᱩᱭ ᱠᱟᱱᱟ᱾ ᱯᱚᱨᱟᱥ, ᱥᱟᱹᱜᱩᱱ ᱫᱟᱨᱟᱢ, ᱡᱚᱦᱟᱨ ᱜᱮ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱵᱷᱤᱢᱟ ᱥᱚᱨᱮᱱ, ᱤᱧ ᱢᱟ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱱᱤᱨᱢᱚᱞ ᱵᱟᱥᱠᱮ, ᱡᱚᱦᱟᱨ ᱜᱮ᱾ ᱟᱨ ᱜᱳᱣᱨᱤ, ᱟᱪᱪᱷᱟ, ᱵᱟᱭ ᱵᱟᱭ ᱜᱳᱣᱨᱤ᱾ ᱟᱨ ᱡᱟᱦᱟᱸ ᱠᱟᱛᱷᱟ ᱵᱤᱱ ᱞᱟᱹᱭ ᱠᱮᱜᱼᱟ, ᱵᱟᱹᱧ ᱵᱩᱡᱷᱟᱹᱣ ᱞᱮᱜᱼᱟ, ᱛᱚᱵᱮ ᱜᱟᱯᱟ ᱱᱟᱜ ᱟᱨᱚ ᱦᱤᱡᱩᱜ ᱛᱟᱵᱚᱱ ᱵᱤᱱ᱾ ᱟᱪᱪᱷᱟ, ᱫᱮᱵᱟᱥᱤᱥ ᱦᱮᱢᱵᱨᱚᱢ, ᱟᱪᱪᱷᱟ, ᱪᱮᱫ ᱵᱤᱱ ᱪᱤᱠᱟᱹᱭ ᱜᱮᱭᱟ? ᱠᱷᱚᱲᱚᱜᱽᱯᱩᱨ ᱠᱷᱚᱱ ᱵᱤᱱ ᱞᱟᱹᱭᱮᱜᱼᱟ᱾ ᱯᱨᱚᱠᱟᱥ ᱥᱚᱨᱮᱱ, ᱪᱮᱫ ᱦᱚᱸ ᱜᱮ ᱵᱟᱝ ᱜᱮ ᱯᱨᱚᱠᱟᱥ, ᱵᱮᱠᱟᱨ ᱜᱤᱭᱟᱹᱧ, ᱱᱤᱛᱚᱜ ᱡᱚᱵ ᱠᱷᱟᱹᱛᱤᱨ ᱠᱟᱹᱴᱤᱡ ᱯᱨᱤᱯᱟᱨᱮᱥᱚᱱ ᱦᱩᱭᱩᱜ ᱠᱟᱱᱟ, ᱟᱨ ᱪᱮᱫ ᱦᱚᱸ ᱵᱟᱝ ᱜᱮ᱾ ᱱᱤᱨᱢᱚᱞ ᱵᱟᱥᱠᱮ, ᱟᱪᱪᱷᱟ, ᱡᱚᱦᱟᱨ ᱜᱮ᱾ ᱨᱚᱵᱤᱱᱫᱨᱚ ᱥᱚᱨᱮᱱ, ᱡᱚᱦᱟᱨ ᱜᱮ᱾ ᱢᱚᱱᱳᱡᱽ ᱦᱮᱢᱵᱨᱚᱢ, ᱡᱚᱦᱟᱨ ᱜᱮ᱾ ᱜᱳᱣᱨᱤ ᱦᱟᱸᱥᱫᱟ, ᱤᱧ ᱫᱚ ᱚᱲᱟᱜ ᱨᱮᱜᱮᱧ ᱛᱟᱦᱮᱱ ᱜᱮᱭᱟ, ᱵᱟᱴ ᱢᱮᱠᱥᱤᱢᱟᱢ ᱴᱟᱭᱤᱢ, ᱟᱨ ᱛᱤᱱ ᱡᱚᱠᱷᱚᱱ ᱢᱤᱫ ᱢᱤᱫ ᱥᱚᱢᱚᱭ ᱠᱟᱹᱴᱤᱡ ᱠᱟᱹᱢᱤ ᱨᱮᱱᱟᱜ ᱪᱟᱯ ᱠᱚ ᱡᱩᱫᱤ ᱛᱟᱦᱮᱱᱟ, ᱠᱟᱹᱴᱤᱡ ᱵᱟᱦᱨᱮ ᱥᱮᱫ ᱨᱮᱜᱮᱧ ᱛᱟᱦᱮᱱᱟ᱾ ᱦᱮᱢᱞᱟᱞ ᱢᱟᱱᱰᱤ, ᱡᱚᱦᱟᱨ ᱜᱮ᱾ ᱮᱢ ᱟᱨ ᱥᱚᱨᱮᱱ, ᱟᱪᱪᱷᱟ, ᱯᱤᱡᱤ ᱯᱷᱟᱭᱱᱟᱞ ᱤᱭᱟᱨ᱾ ᱳᱠᱮ, ᱧᱮᱞ ᱦᱩᱭᱩᱜᱼᱟ ᱱᱟᱜ ᱟᱹᱵᱤᱱ ᱞᱟᱹᱜᱤᱫ ᱦᱚᱸ, ᱮᱢ ᱟᱨ ᱥᱚᱨᱮᱱ, ᱟᱹᱵᱤᱱ ᱞᱟᱹᱜᱤᱫ ᱦᱚᱸ ᱚᱵᱚᱥᱥᱳᱭ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱟᱜᱼᱟ᱾ ᱛᱚ ᱟᱹᱞᱤᱧ ᱞᱤᱧ ᱠᱷᱚᱡᱟ ᱡᱮ ᱠᱟᱹᱴᱤᱡ ᱠᱚᱱᱴᱟᱠᱴ ᱨᱮᱱᱟᱜ ᱵᱤᱱ ᱪᱮᱥᱴᱟᱭᱟ, ᱟᱹᱵᱤᱱ ᱥᱟᱞᱟᱜ ᱪᱮᱫ ᱞᱮᱠᱟᱛᱮ ᱨᱚᱯᱚᱲ ᱦᱩᱭᱩᱜᱼᱟ, ᱡᱮᱦᱮᱛᱩ ᱱᱟᱜ ᱟᱹᱵᱤᱱ ᱵᱤᱱ ᱞᱟᱹᱭᱮᱜᱼᱟ ᱛᱮ ᱡᱮ ᱱᱚᱛᱮ ᱨᱮ ᱟᱹᱵᱤᱱ ᱞᱟᱹᱜᱤᱫ ᱵᱟᱹᱦᱩ ᱠᱚ ᱧᱮᱞ, ᱚᱵᱚᱥᱥᱳᱭ᱾ ᱥᱩᱵᱟᱞ, ᱡᱚᱦᱟᱨ ᱜᱮ᱾ ᱥᱚᱝᱜᱨᱟᱢ ᱠᱤᱥᱠᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱵᱟᱡᱤᱢᱟᱞ ᱴᱩᱰᱩ, ᱡᱚᱦᱟᱨ ᱜᱮ᱾ ᱥᱚᱨᱮᱱ ᱠᱤᱝ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱡ᱾ ᱟᱢ ᱫᱚ ᱚᱠᱟ ᱠᱷᱚᱡ? ᱞᱚᱵᱚ ᱢᱩᱨᱢᱩ, ᱦᱮᱸ, ᱞᱟᱹᱭ ᱢᱮ, ᱪᱮᱫ ᱮᱢ ᱪᱤᱠᱟᱹᱭ ᱜᱮᱭᱟ? ᱵᱟᱢ ᱞᱟᱹᱭ ᱞᱮᱜᱼᱟ᱾ ST official. Lakhiram Soren, I from Jharkhand and I do not know how to speak Santali, but I understand Santali. Thank you, ST official. Thank you, thank you. ᱟᱹᱰᱤ ᱟᱹᱰᱤ ᱥᱟᱨᱦᱟᱣ᱾ ᱵᱟᱴ ᱡᱮᱦᱮᱛᱩ ᱥᱟᱱᱛᱟᱞᱤ ᱛᱮ ᱱᱚᱰᱮ ᱟᱜᱟᱜᱚᱲᱟ ᱠᱷᱚᱡ ᱜᱮ ᱯᱩᱭᱞᱩ ᱠᱷᱚᱱ ᱜᱮ ᱨᱚᱯᱚᱲ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱥᱟᱱᱛᱟᱞᱤ ᱛᱮᱜᱮ ᱨᱚᱯᱚᱲ ᱦᱩᱭᱩᱜ ᱠᱟᱱ ᱛᱟᱦᱮᱸᱫ᱾ ᱟᱹᱵᱤᱱ ᱟᱹᱞᱤᱧᱟᱜ ᱵᱷᱟᱥᱟ ᱵᱤᱱ ᱵᱩᱡᱷᱟᱹᱣ ᱫᱟᱲᱮᱭᱟᱜ ᱠᱟᱱᱟ, ᱚᱱᱟᱜᱮ ᱟᱹᱰᱤ ᱟᱹᱰᱤ ᱥᱟᱨᱦᱟᱣ᱾ ᱟᱪᱪᱷᱟ, ᱞᱚᱠᱠᱷᱤᱨᱟᱢ ᱥᱚᱨᱮᱱ ᱠᱟᱱᱟ ᱵᱤᱱ, ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ? ᱨᱩᱯᱟᱞ ᱴᱩᱰᱩ, ᱟᱪᱪᱷᱟ, ᱨᱩᱯᱟᱞ ᱴᱩᱰᱩ, ᱛᱤᱱᱟᱹᱜ ᱫᱤᱱ ᱫᱷᱚᱨᱮ ᱱᱤᱭᱟᱹ ᱠᱟᱹᱢᱤ ᱵᱤᱱ? ᱦᱳᱭ, ᱥᱟᱜᱮᱱ, ᱦᱳᱭ, ᱤᱧ ᱫᱚ ᱥᱤᱝᱜᱮᱞ ᱜᱤᱭᱟᱹᱧ᱾ ᱪᱮᱫᱟᱜ, ᱢᱮᱨᱮᱡᱽ ᱞᱮᱠᱟᱧ ᱧᱮᱞᱚᱜ ᱠᱟᱱᱟ ᱥᱮ ᱪᱮᱫ, ᱥᱟᱜᱮᱱ? ᱥᱟᱜᱚᱨ ᱢᱟᱱᱰᱤ, ᱡᱚᱦᱟᱨ ᱜᱮ᱾ ᱳᱠᱮ, ᱢᱚᱦᱤᱱᱫᱨᱚᱱᱟᱛᱷ, ᱟᱨᱚ ᱦᱤᱡᱩᱜ ᱛᱟᱵᱚᱱ ᱵᱤᱱ ᱱᱟᱜ ᱱᱚᱝᱠᱟ ᱜᱮ ᱞᱟᱭᱤᱵᱷ ᱨᱮ᱾ ᱯᱨᱚᱠᱟᱥ ᱥᱚᱨᱮᱱ, thank you, thank you, Prakash Soren. Chhotelal ᱴᱩᱰᱩ, ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱱᱟᱯᱟᱭ ᱨᱮᱜᱮ ᱢᱮᱱᱟᱜ ᱞᱤᱧᱟ, ᱞᱚᱵᱚ ᱢᱩᱨᱢᱩ, ᱱᱟᱯᱟᱭ ᱨᱮᱜᱮ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱨᱚᱵᱤᱱᱫᱨᱚᱱᱟᱛᱷ ᱥᱚᱨᱮᱱ, ᱟᱪᱪᱷᱟ, ᱱᱮᱯᱟᱞ ᱠᱷᱚᱱ ᱵᱤᱱ ᱞᱟᱹᱭᱮᱜᱼᱟ, ᱟᱨ ᱤᱧ ᱫᱚ ᱳᱭᱮᱥᱴ ᱵᱮᱝᱜᱚᱞ, ᱱᱮᱯᱟᱞ ᱫᱚ ᱵᱟᱹᱧ ᱪᱟᱞᱟᱣ ᱠᱟᱱᱟ, ᱚᱱᱟ ᱫᱤᱥᱚᱢ ᱫᱚ᱾ ᱳᱠᱮ, ᱜᱩᱰ ᱱᱟᱭᱤᱴ ᱪᱷᱳᱴᱮᱞᱟᱞ, ᱦᱤᱡᱩᱜ ᱵᱤᱱ ᱱᱟ ᱟᱵᱟᱨ ᱥᱚᱢᱟᱭ᱾ ᱟᱪᱪᱷᱟ, ᱥᱚᱢᱟᱭ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? RRS kitchen blog, ᱡᱚᱦᱟᱨ ᱜᱮ, ᱡᱚᱦᱟᱨ ᱜᱮ᱾ RAS kitchen blog, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱥᱟᱱᱛᱟᱞᱤ ᱴᱤᱵᱷᱤ, ᱜᱩᱰ ᱱᱟᱭᱤᱴ, ᱳᱠᱮ᱾ ᱟᱨᱚ ᱦᱤᱡᱩᱜ ᱢᱮᱱᱟᱜ ᱥᱟᱱᱛᱟᱞᱤ ᱴᱤᱵᱷᱤ᱾ ᱥᱟᱜᱚᱨ ᱢᱟᱱᱰᱤ, ᱟᱪᱪᱷᱟ ᱥᱟᱜᱚᱨ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱦᱮᱸ ᱥᱮ? ᱟᱨ ᱟᱢ ᱫᱚ ᱚᱠᱟ ᱠᱷᱚᱱᱮᱢ ᱞᱟᱹᱭᱮᱜᱼᱟ? ᱥᱚᱝᱜᱨᱟᱢ ᱠᱤᱥᱠᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ ᱵᱤᱠᱨᱚᱢ? ᱵᱤᱠᱨᱚᱢ ᱥᱚᱨᱮᱱ, ᱵᱟᱝᱜᱮ, ᱚᱱᱟ ᱠᱚᱫᱚ ᱵᱟᱹᱧ ᱡᱚᱢ ᱜᱮᱭᱟ᱾ ᱡᱟᱦᱟᱸ ᱡᱤᱱᱤᱥᱮᱢ, ᱟᱯᱮ ᱯᱮ ᱡᱚᱢ ᱜᱮᱭᱟ ᱥᱮ ᱪᱮᱫ? ᱨᱟᱢᱮ, ᱡᱚᱦᱟᱨ ᱜᱮ ᱞᱟᱵᱟ ᱢᱩᱨᱢᱩ᱾ ᱢᱚᱱᱳᱡᱽ ᱦᱮᱢᱵᱨᱚᱢ, ᱵᱟᱝᱜᱮ, ᱫᱟᱠᱟ ᱠᱚᱫᱚ ᱵᱟᱞᱮ ᱡᱚᱢ ᱟᱠᱟᱫᱼᱟ, ᱡᱚᱢ ᱦᱩᱭᱩᱜᱼᱟ ᱱᱟᱜ᱾ ᱥᱟᱞᱠᱷᱟᱱ ᱢᱩᱨᱢᱩ, ᱡᱚᱦᱟᱨ ᱜᱮ᱾ ᱥᱩᱨᱚᱡᱤᱛ ᱥᱚᱨᱮᱱ, ᱡᱚᱦᱟᱨ ᱜᱮ᱾ ᱢᱟ ᱱᱟᱯᱟᱭ ᱨᱮᱜᱮ ᱢᱮᱱᱟᱜ ᱞᱮᱭᱟ᱾ ᱥᱟᱜᱟᱨ ᱢᱟᱱᱰᱤ᱾ ᱫᱮᱵᱟᱥᱤᱥ᱾ ᱟᱪᱪᱷᱟ, ᱫᱮᱵᱟᱥᱤᱥ, ᱟᱪᱪᱷᱟ, TC ᱨᱮ ᱵᱟᱝ? ᱛᱤᱱᱟᱹᱜ ᱫᱤᱱ ᱫᱷᱚᱨᱮ ᱱᱚᱣᱟ ᱡᱚᱵ ᱫᱚ ᱠᱟᱹᱢᱤ ᱠᱟᱱᱟ ᱵᱤᱱ? ᱢᱚᱝᱜᱚᱞ, ᱢᱚᱝᱜᱚᱞ, ᱵᱟᱝᱜᱮ, ᱵᱟᱝᱜᱮ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱪᱮᱫ? ᱥᱩᱨᱟᱹᱭ ᱵᱟᱥᱠᱮ, ᱡᱚᱦᱟᱨ ᱜᱮ᱾ ᱟᱪᱪᱷᱟ, ᱥᱟᱜᱮᱱ, ᱚᱵᱚᱥᱥᱳᱭ ᱟᱯᱮ ᱠᱚ ᱞᱟᱹᱜᱤᱫ ᱦᱚᱸ ᱱᱟᱜ ᱧᱮᱞ ᱦᱩᱭᱩᱜᱼᱟ᱾ ᱤᱧᱟᱹᱜ ᱞᱟᱭᱤᱵᱷ ᱨᱮ ᱵᱟ ᱤᱧ ᱥᱟᱞᱟᱜ ᱡᱟᱦᱟᱸᱭ ᱤᱧ ᱨᱮᱱ ᱯᱷᱨᱮᱱᱰ ᱠᱚ ᱢᱮᱱᱟᱜ ᱠᱚᱣᱟ, ᱛᱚ ᱩᱱᱠᱩ ᱥᱟᱞᱟᱜ ᱤᱧ ᱚᱵᱚᱥᱥᱳᱭ ᱨᱚᱯᱚᱲᱟᱹᱧ᱾ ᱛᱚ ᱨᱚᱯᱚᱲ ᱠᱟᱛᱮ ᱟᱯᱮ ᱠᱚ ᱥᱟᱞᱟᱜ ᱱᱟᱜ ᱤᱧ ᱰᱤᱥᱠᱟᱥᱟ, ᱦᱮᱸ ᱥᱮ? ᱫᱮᱵᱮᱱᱫᱨᱚᱱᱟᱛᱷ ᱦᱟᱸᱥᱫᱟ, ᱢᱤᱫ ᱡᱩᱫᱤ ᱫᱟᱲᱮᱭᱟᱜ ᱠᱷᱟᱱ ᱯᱮ ᱯᱷᱟᱱᱥᱚᱱ ᱠᱚᱨᱮ, ᱡᱮᱴᱟ ᱱᱟᱜ ᱟᱞᱮ ᱱᱚᱰᱮ ᱯᱨᱳᱜᱨᱟᱢ ᱠᱚ ᱡᱟᱦᱟᱸ ᱦᱤᱡᱩᱜ ᱠᱟᱱᱟ, ᱚᱱᱟ ᱯᱨᱳᱜᱨᱟᱢ ᱨᱮᱱᱟᱜ ᱮᱴᱮᱱᱰ ᱛᱟᱵᱚ ᱯᱮ, ᱛᱟᱦᱚᱞᱮ ᱠᱷᱟᱱ ᱚᱸᱰᱮ ᱜᱮ ᱱᱟᱜ ᱤᱧ ᱟᱞᱟᱯ ᱟᱨ ᱟᱞᱳᱪᱚᱱᱟ ᱦᱚᱪᱚ ᱯᱮᱭᱟᱹᱧ ᱱᱟᱜ ᱠᱟᱹᱡ᱾ ᱫᱮᱵᱮᱱᱫᱨᱚᱱᱟᱛᱷ ᱦᱟᱸᱥᱫᱟ, thank you. M R Soren, ᱟᱹᱞᱤᱧᱟᱜ ᱱᱚᱣᱟ ᱯᱷᱮᱥᱵᱩᱠ ᱨᱮ, ᱢᱟᱱᱮ, ᱥᱚᱨᱤ, ᱯᱷᱮᱥᱵᱩᱠ ᱨᱤᱧ ᱞᱟᱹᱭᱮᱜᱼᱟ, ᱟᱹᱞᱤᱧᱟᱜ ᱱᱚᱣᱟ ᱤᱭᱩᱴᱤᱭᱩᱵ ᱪᱮᱱᱮᱞ ᱨᱮ ᱯᱷᱮᱥᱵᱩᱠ ᱨᱮᱱᱟᱜ ᱞᱤᱝᱠ ᱞᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱵᱤᱱ᱾ ᱟᱨ ᱥᱟᱨᱜᱟᱢ ᱠᱤᱥᱠᱩ, ᱤᱧ ᱫᱚ ᱳᱭᱮᱥᱴ ᱵᱮᱝᱜᱚᱞ ᱨᱤᱱᱤᱡ ᱠᱟᱹᱱᱟᱹᱧ᱾ ᱮᱠᱤ ᱠᱟᱛᱷᱟ ᱜᱮ, ᱢᱤᱫᱴᱟᱝ ᱠᱟᱛᱷᱟ ᱜᱤᱧ ᱞᱟᱹᱭᱮᱜᱼᱟ᱾ ᱟᱪᱪᱷᱟ, ᱢᱚᱭᱩᱨᱵᱷᱚᱸᱡᱽ ᱠᱷᱚᱱ, ᱦᱳᱭ, ᱚᱱᱟ ᱢᱟ ᱱᱟᱯᱟᱭ ᱠᱟᱛᱷᱟ ᱠᱟᱱᱟ, ᱢᱚᱭᱩᱨᱵᱷᱚᱸᱡᱽ᱾ ᱦᱳᱭ, FB ᱟᱭᱰᱤᱧ ᱮᱢ ᱟᱠᱟᱫᱼᱟ ᱱᱟᱜ, ᱮᱢ ᱟᱨ ᱥᱚᱨᱮᱱ᱾ ᱟᱪᱪᱷᱟ, ᱵᱟᱝ ᱜᱮ᱾ ᱥᱩᱨᱭᱟᱠᱟᱱᱛ ᱢᱩᱨᱢᱩ, ᱩᱲᱤᱥᱥᱟ᱾ ᱟᱪᱪᱷᱟ, ᱥᱳᱦᱚᱱ ᱢᱟᱱᱰᱤ, ᱡᱷᱟᱲᱠᱷᱚᱸᱰ᱾ 3 ᱵᱚᱪᱷᱚᱨ ᱠᱷᱚᱡ ᱠᱟᱹᱢᱤ ᱠᱟᱱᱟ ᱵᱤᱱ, ᱱᱟᱯᱟᱭ ᱠᱟᱛᱷᱟ ᱠᱟᱱᱟ᱾ ᱜᱩᱰ ᱱᱟᱭᱤᱴ, ᱞᱟᱵᱟ ᱢᱩᱨᱢᱩ, ᱟᱨᱚ ᱦᱤᱡᱩᱜ ᱢᱮ ᱱᱟᱜ᱾ Good night, ST Ayush ᱠᱷᱚᱱ ᱟᱣᱩᱴᱥᱟᱭᱤᱰ᱾ ᱟᱪᱪᱷᱟ, ST official, ᱱᱟᱯᱟᱭ ᱠᱟᱛᱷᱟ ᱠᱟᱱᱟ ᱚᱱᱟ ᱦᱚᱸ᱾ ᱥᱤᱝᱵᱷᱩᱢ ᱠᱷᱚᱱ ᱵᱟ, ᱱᱟᱯᱟᱭ ᱠᱟᱛᱷᱟ ᱠᱟᱱᱟ᱾ ᱨᱚᱥᱚᱱ, ᱞᱩᱜᱩᱵᱩᱨᱩ ᱜᱷᱟᱱᱴᱟ ᱵᱟᱲᱤ᱾ ᱦᱮᱸ, ᱞᱩᱜᱩᱵᱩᱨᱩ, ᱥᱟᱜᱮᱱ, ᱞᱩᱜᱩᱵᱩᱨᱩ ᱫᱚ ᱯᱷᱟᱥᱴ ᱴᱟᱭᱤᱢ 2018 ᱨᱤᱧ ᱥᱮᱱ ᱞᱮᱱᱟ ᱟᱨ ᱚᱱᱟᱜᱮ ᱤᱧᱟᱹᱜ ᱞᱟᱭᱤᱯᱷ ᱨᱮᱱᱟᱜ ᱯᱷᱟᱥᱴ ᱡᱟᱨᱱᱤ ᱠᱟᱱ ᱛᱤᱧᱟᱹ, ᱦᱮᱸ ᱥᱮ᱾ ᱡᱚᱦᱟᱨ ᱜᱮ ᱢᱩᱨᱢᱩ, ᱞᱟᱠᱷᱟᱱ ᱢᱩᱨᱢᱩ, ᱟᱥᱟᱢ ᱠᱷᱚᱱᱮᱢ ᱞᱟᱹᱭᱮᱜᱼᱟ ᱢᱩᱨᱢᱩ, ᱡᱚᱦᱟᱨ ᱜᱮ᱾ ᱥᱨᱤᱡᱚᱱ ᱥᱚᱨᱮᱱ, ᱦᱮᱸ᱾ ᱞᱩᱱᱟ ᱢᱩᱨᱢᱩ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱯᱨᱳᱜᱨᱟᱢ ᱫᱚ ᱱᱟᱜ ᱤᱧ ᱞᱟᱹᱭ ᱟᱯᱮᱭᱟ ᱚᱵᱚᱥᱥᱳᱭ, ᱡᱟ ᱦᱤᱡᱩᱜ ᱠᱟᱱᱟ ᱱᱟᱜ ᱯᱷᱟᱥᱴ, ᱨᱟᱛ ᱢᱟ ᱱᱤᱛ ᱦᱚᱸ ᱫᱮᱨᱤ ᱜᱮᱭᱟ ᱱᱟᱜ, ᱛᱚᱵᱮ ᱡᱟᱦᱟᱸ ᱯᱷᱟᱥᱴ ᱡᱩᱞᱟᱭ ᱢᱮᱱᱟᱜᱼᱟ ᱟᱹᱱᱤᱡ, ᱡᱟᱦᱟᱸ 30ᱥᱮ ᱡᱩᱱ, 30ᱥᱮ ᱡᱩᱱ ᱯᱚᱨ ᱡᱮᱴᱟ ᱯᱷᱟᱥᱴ ᱯᱚᱭᱞᱟ, ᱢᱟᱱᱮ 1 ᱛᱟᱹᱨᱤᱠᱷ, ᱯᱚᱭᱞᱟ 1 ᱛᱟᱹᱨᱤᱠᱷ ᱤᱱ ᱦᱤᱞᱳᱜ ᱯᱨᱳᱜᱨᱟᱢ ᱦᱩᱭᱩᱜᱼᱟ᱾ ᱛᱚ ᱤᱱ ᱦᱤᱞᱳᱜ ᱯᱨᱳᱜᱨᱟᱢ ᱨᱮᱱᱟᱜ ᱦᱤᱡᱩᱜ ᱛᱟᱵᱚᱱ ᱯᱮ, ᱡᱚᱛᱚᱴᱩᱠ ᱪᱮᱥᱴᱟᱭᱟᱹᱧ ᱧᱟᱯᱟᱢ ᱨᱮᱱᱟᱜ ᱟᱯᱮ ᱠᱚ ᱥᱟᱞᱟᱜ ᱵᱟ ᱤᱧ ᱨᱮᱱ ᱡᱟᱦᱟᱸᱭ ᱯᱷᱨᱮᱱᱰ ᱠᱚ ᱵᱟ ᱡᱟᱦᱟᱸᱭ ᱠᱚ ᱟᱯᱮ ᱠᱚ ᱡᱩᱫᱤ ᱠᱩᱥᱤᱭᱟᱠᱚᱣᱟ ᱯᱮ, ᱛᱚ ᱞᱟᱹᱭ ᱫᱟᱲᱮᱭᱟᱠᱚᱣᱟ ᱯᱮ, ᱚᱱᱟᱜᱮ, ᱟᱨ ᱪᱮᱫ ᱦᱚᱸ ᱵᱟᱝ ᱜᱮ᱾ ᱟᱞᱟᱯ ᱟᱞᱳᱪᱚᱱᱟ ᱦᱚᱪᱚ ᱫᱟᱲᱮᱭᱟᱯᱮᱭᱟᱹᱧ ᱟᱨᱠᱤ, ᱤᱱᱟᱹᱜᱮ᱾ ᱮᱢ ᱟᱨ ᱥᱚᱨᱮᱱ, thank U. ᱦᱤᱡᱩᱜ ᱵᱤᱱ ᱟᱨᱚ, ᱟᱨ ᱞᱟᱭᱤᱵᱷ ᱚᱠᱛᱚ ᱱᱤᱛᱚᱜ ᱤᱧ ᱢᱟᱱᱮ ᱠᱞᱳᱡᱽ ᱟᱱᱟᱜ ᱴᱟᱭᱤᱢ ᱟᱯᱚᱜ ᱠᱟᱱᱟ᱾ ᱥᱟᱞᱠᱷᱟᱱ ᱢᱩᱨᱢᱩ, ᱡᱚᱦᱟᱨ ᱜᱮ᱾ I hope best for your futures. Thank U, M R Soren. ᱠᱤᱪᱷᱩ ᱱᱤᱝᱠᱟᱱ ᱦᱚᱲ ᱜᱮ, ᱢᱟᱱᱮ ᱠᱤᱪᱷᱩ ᱠᱤᱪᱷᱩ ᱦᱚᱲ ᱢᱮᱱᱟᱜ ᱠᱚᱣᱟ ᱡᱮ ᱞᱟᱭᱤᱵᱷ ᱨᱮ ᱦᱤᱡᱩᱜ ᱜᱮᱭᱟ ᱠᱚ, ᱵᱟᱴ ᱩᱱᱠᱩ ᱫᱚᱧ ᱢᱚᱱᱮ ᱠᱚᱣᱟ ᱡᱮ ᱛᱷᱟᱨᱰ ᱯᱟᱨᱥᱮᱱ ᱠᱟᱱᱟ ᱠᱚ, ᱡᱮᱦᱮᱛᱩ ᱩᱱᱠᱩᱣᱟᱜ ᱠᱟᱹᱢᱤ ᱢᱟ ᱵᱟᱹᱪᱩᱜ ᱛᱟᱠᱚᱣᱟ᱾ ᱟᱨ ᱚᱱᱟ ᱠᱷᱟᱹᱛᱤᱨ ᱛᱚ ᱠᱤᱪᱷᱩ ᱦᱚᱲ ᱢᱮᱱᱟᱜ ᱠᱚᱣᱟ ᱡᱮ ᱞᱟᱭᱤᱵᱷ ᱨᱮ ᱦᱤᱡᱩᱜ ᱟᱠᱚ, ᱢᱤᱫ ᱦᱚᱲ ᱥᱟᱞᱟᱜ ᱨᱚᱯᱚᱲᱟ ᱠᱚ, ᱡᱮ ᱩᱱᱤᱭᱟᱜ ᱥᱚᱢᱵᱚᱱᱫᱷᱮ ᱵᱟᱰᱟᱭᱟᱠᱚ ᱵᱟ ᱚᱠᱟ ᱠᱷᱚᱱᱮ ᱞᱟᱹᱭᱮᱜᱼᱟᱭ, ᱢᱤᱫᱴᱟᱝ ᱱᱟᱯᱟᱭ ᱢᱤᱫᱴᱟᱝ ᱥᱚᱢᱯᱚᱨᱠᱚ ᱛᱟᱦᱮᱱᱟ, ᱤᱱᱟᱹᱜᱮ᱾ ᱟᱨ ᱟᱫᱷᱟᱱ ᱦᱚᱲ ᱫᱚ ᱚᱱᱟ ᱫᱚ ᱵᱟᱠᱚ ᱠᱷᱚᱡᱽ ᱜᱮᱭᱟ ᱠᱚ, ᱵᱟᱴ ᱩᱱᱠᱩ ᱫᱚ ᱪᱮᱫ ᱤᱧ ᱞᱟᱹᱭᱟ, ᱢᱚᱱᱮ ᱜᱮ ᱩᱱᱠᱩ ᱫᱚ ᱛᱷᱟᱨᱰ ᱯᱟᱨᱥᱮᱱ ᱨᱮᱜᱮ ᱠᱚ ᱯᱟᱲᱟᱜ ᱟᱠᱚ᱾ ᱛᱷᱟᱨᱰ ᱯᱟᱨᱥᱮᱱ ᱵᱚᱞᱛᱮ ᱫᱚ ᱵᱩᱡᱷᱟᱹᱣᱮᱫ ᱜᱮᱭᱟ ᱯᱮ ᱱᱟᱜ ᱚᱠᱚᱭ ᱠᱚ ᱟᱨᱠᱤ᱾ ᱳᱭᱮᱥᱴ ᱵᱮᱝᱜᱚᱞ ᱫᱚ ᱚᱱᱟ ᱫᱚ ᱜᱟᱯᱟᱧ ᱞᱟᱹᱭ ᱟᱵᱚᱱᱟ ᱱᱟᱜ᱾ ᱥᱟᱹᱜᱩᱱ ᱧᱤᱫᱟᱹ᱾ ᱳᱠᱮ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱱᱟᱜ ᱢᱩᱨᱢᱩ ᱥᱴᱟᱨ ᱜᱟᱯᱟ ᱦᱤᱡᱩᱜ ᱢᱮ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱦᱤᱡᱩᱜ ᱛᱟᱵᱚ ᱯᱮ᱾ ᱥᱩᱠᱚᱱᱛᱚᱞᱟ ᱫᱮᱵᱤ ᱴᱩᱰᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱮᱠᱤ ᱠᱟᱛᱷᱟ ᱜᱮ ᱵᱟᱨ ᱵᱟᱨᱤᱧ ᱞᱟᱹᱭᱮᱜᱼᱟ ᱱᱟᱜ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱟᱨ ᱠᱤᱪᱷᱩ ᱤᱧᱟᱹᱜ ᱧᱩᱛᱩᱢ, ᱚᱱᱟ ᱫᱚ ᱯᱚᱨᱮ ᱛᱤᱧ ᱞᱟᱹᱭ ᱟᱵᱚᱱᱟ ᱱᱟᱜ, ᱥᱚᱢᱚᱭ ᱟᱨ ᱚᱠᱛᱚ ᱠᱟᱹᱴᱤᱡ ᱤᱧ ᱠᱷᱚᱡᱽ ᱠᱟᱱᱟ᱾ ᱡᱚᱠᱷᱚᱱ ᱥᱚᱢᱚᱭ ᱟᱨ ᱚᱱᱟ ᱚᱠᱛᱚ ᱥᱮᱴᱮᱨᱚᱜ ᱛᱤᱧᱟᱹ, ᱟᱯᱮ ᱠᱚ ᱴᱷᱮᱱ ᱚᱵᱚᱥᱥᱳᱭ ᱱᱚᱣᱟ ᱠᱚ ᱡᱤᱱᱤᱥ ᱫᱚ ᱱᱟᱜ ᱤᱧ ᱥᱮᱭᱟᱨᱟ᱾ ᱟᱨ ᱛᱮᱦᱮᱧᱟᱜ ᱮᱯᱤᱥᱳᱰ ᱫᱚ ᱱᱟᱜ ᱱᱚᱰᱮ ᱜᱮ ᱱᱟᱜ ᱤᱧ ᱢᱩᱪᱟᱹᱫᱮᱜᱼᱟ, ᱡᱮᱦᱮᱛᱩ ᱚᱠᱛᱚ ᱦᱚᱸ ᱪᱟᱵᱟ ᱦᱮᱡ ᱮᱱ ᱛᱤᱧᱟᱹ, ᱦᱮᱸ ᱥᱮ? ᱟᱨ ᱛᱮᱦᱮᱧ ᱡᱟᱦᱟᱸᱭ ᱠᱚᱯᱮ ᱦᱮᱡ ᱟᱠᱟᱱᱟ ᱯᱮ, ᱳᱠᱮ, ᱛᱚ ᱛᱮᱦᱮᱧᱟᱜ thank you, thank you, MR. Be careful. ᱚᱵᱚᱥᱥᱳᱭ, ᱱᱤᱡᱮᱨᱟᱜ ᱥᱮᱯᱴᱤ ᱫᱚ ᱱᱤᱡᱮ ᱛᱮᱜᱮ ᱦᱩᱭᱩᱜᱼᱟ, ᱵᱟᱴ ᱡᱟᱦᱟᱸᱭ, ᱚᱱᱟ ᱠᱟᱛᱷᱟ ᱜᱤᱧ ᱞᱟᱹᱭ ᱠᱮᱜᱼᱟ ᱱᱟᱜ, ᱡᱮ ᱡᱟᱦᱟᱸᱭ ᱞᱟᱭᱤᱵᱷ ᱨᱮᱜᱮ ᱠᱤᱪᱷᱩ ᱢᱮᱱᱟᱜ ᱠᱚᱣᱟ, ᱡᱮᱴᱟ ᱦᱩᱭᱩᱜ ᱠᱟᱱᱟ ᱡᱮ ᱩᱱᱠᱩ ᱫᱚ ᱛᱷᱟᱨᱰ ᱯᱟᱨᱥᱮᱱ ᱨᱮᱜᱮ ᱠᱚ ᱧᱩᱨᱩᱜ ᱠᱟᱱᱟ ᱱᱟᱜ᱾ ᱟᱨ ᱛᱷᱟᱨᱰ ᱯᱟᱨᱥᱮᱱ ᱢᱟᱱᱮ ᱛᱚ ᱵᱩᱡᱷᱟᱹᱣᱮᱫ ᱜᱮᱭᱟ ᱯᱮ, ᱵᱟᱴ ᱱᱤᱡᱮᱨᱟᱜ ᱥᱮᱯᱴᱤ ᱱᱤᱡᱮ ᱜᱮ ᱱᱟᱜ ᱫᱚᱦᱚ ᱦᱩᱭᱩᱜᱼᱟ᱾ ᱠᱤᱪᱷᱩ ᱦᱚᱲ ᱢᱮᱱᱟᱜ ᱠᱚᱣᱟ ᱡᱮ ᱱᱚᱣᱟ ᱫᱚ ᱢᱤᱫᱴᱟᱝ ᱞᱟᱭᱤᱵᱷ ᱵᱷᱤᱰᱤᱭᱳ ᱠᱟᱱᱟ, ᱵᱟᱴ ᱱᱚᱣᱟ ᱛᱮᱦᱮᱧ ᱟᱯᱮ ᱠᱚ ᱥᱟᱞᱟᱜ ᱞᱟᱭᱤᱵᱷ ᱤᱧ ᱠᱚᱨᱟᱣᱮᱫᱼᱟ, ᱛᱮᱦᱮᱧ ᱤᱧ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱛᱚ ᱱᱚᱣᱟ ᱨᱚᱯᱚᱲ ᱫᱚ ᱥᱩᱫᱷᱩ ᱟᱯᱮ ᱠᱚ ᱥᱩᱫᱷᱩ ᱫᱚ ᱵᱟᱝ ᱜᱮ, ᱤᱧ ᱨᱮᱱ ᱡᱟᱦᱟᱸᱭ ᱯᱷᱮᱢᱮᱞᱤ ᱠᱚ ᱢᱮᱱᱟᱜ ᱠᱚᱣᱟ ᱩᱱᱠᱩ ᱠᱚᱦᱚᱸ ᱠᱚ ᱟᱸᱡᱚᱢᱮᱫᱼᱟ, ᱦᱮᱸ ᱥᱮ? ᱛᱚ ᱪᱚᱞᱚ, ᱛᱮᱦᱮᱧᱟᱜ ᱮᱯᱤᱥᱳᱰ ᱫᱚ ᱱᱟᱜ ᱱᱚᱰᱮ ᱜᱮ ᱱᱟᱜ ᱤᱧ ᱢᱩᱪᱟᱹᱫᱮᱜᱼᱟ᱾ ᱦᱳᱭ᱾ ᱨᱟᱜᱟ ᱠᱚ ᱱᱟᱜ, ᱡᱟᱹᱯᱩᱫ ᱫᱤᱱ ᱢᱟ ᱥᱮᱴᱮᱨᱚᱜ ᱠᱟᱱᱟ᱾ ᱟᱞᱮ ᱡᱟᱦᱟᱸ ᱡᱟᱭᱜᱟ ᱨᱮ ᱢᱮᱱᱟᱜ ᱞᱮᱭᱟ, ᱢᱩᱨᱢᱩ, ᱟᱞᱮ ᱡᱟᱦᱟᱸ ᱡᱟᱭᱜᱟ ᱨᱮ ᱱᱤᱛᱚᱜ ᱢᱮᱱᱟᱜ ᱞᱮᱭᱟ, ᱨᱮᱴᱚ ᱠᱚ ᱨᱟᱜ ᱜᱮᱭᱟ ᱠᱚ ᱱᱟᱜ, ᱟᱞᱚᱯᱮ ᱪᱤᱱᱛᱟᱹᱭᱟ᱾ ᱱᱤᱛᱚᱜ ᱢᱟ ᱡᱟᱹᱯᱩᱫ ᱫᱤᱱ ᱦᱚᱸ ᱥᱮᱴᱮᱨᱚᱜ ᱠᱟᱱᱟ ᱱᱟᱜ᱾ ᱛᱚ ᱪᱚᱞᱚ, ᱛᱮᱦᱮᱧᱟᱜ ᱡᱚᱛᱚ ᱦᱚᱲ ᱠᱚᱜᱮ ᱱᱟᱯᱟᱭ ᱨᱮᱜᱮ ᱛᱟᱦᱮᱱ ᱯᱮ ᱟᱨ ᱥᱩᱥᱛᱷᱚ ᱟᱨ ᱥᱟᱥᱛᱷᱚ ᱛᱟᱦᱮᱱ ᱯᱮ᱾ ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫᱮᱜᱼᱟ᱾ ᱛᱚ ᱪᱚᱞᱚ, ᱜᱩᱰ ᱵᱟᱭ, MR Soren. Next episode ᱨᱮ ᱟᱵᱟᱨ ᱟᱯᱮ ᱠᱚ ᱥᱟᱞᱟᱜ ᱤᱧ ᱧᱟᱯᱟᱢ ᱱᱟ᱾